ᱥᱟᱶᱛᱮ ᱠᱷᱚᱵᱚᱨᱤᱧ ᱧᱟᱢ ᱠᱮᱫᱟ ᱡᱮ ᱱᱚᱝᱠᱟ ᱡᱚᱜᱚ ᱯᱟᱨᱜᱟᱱᱟ ᱴᱷᱮᱱ ᱠᱷᱚᱱ, ᱢᱩᱞᱩᱠ ᱨᱤᱱᱤᱡ, ᱡᱮ ᱱᱚᱝᱠᱟ ᱦᱤᱡᱩᱜ ᱠᱟᱱᱟ᱾ ᱚᱱᱟ ᱞᱮᱠᱟᱛᱮ ᱚᱸᱰᱮ ᱪᱟᱞᱟᱣ ᱦᱩᱭ ᱞᱮᱱᱟ᱾ ᱚᱸᱰᱮ ᱠᱷᱚᱱᱟᱜ ᱜᱮ ᱴᱟᱴᱠᱟ ᱯᱷᱳᱱ ᱛᱮ ᱱᱚᱰᱮ ᱡᱟᱱᱟᱣ ᱦᱩᱭᱱᱟ ᱡᱮ ᱱᱚᱝᱠᱟ ᱡᱚᱠᱷᱚᱱ ᱩᱱᱟᱹᱜ ᱥᱟᱺᱜᱤᱧ ᱫᱤᱥᱚᱢ ᱠᱷᱚᱱ ᱦᱮᱡ ᱟᱠᱟᱱᱟᱭ, ᱛᱟᱦᱚᱞᱮ ᱪᱮᱫᱟᱜ, ᱛᱟᱦᱚᱞᱮ ᱟᱵᱚ ᱱᱚᱰᱮ ᱦᱚᱸ ᱡᱩᱫᱤ ᱱᱚᱝᱠᱟ ᱯᱨᱳᱜᱨᱟᱢ ᱠᱚᱨᱟᱣ ᱜᱟᱱᱚᱜᱼᱟ, ᱛᱟᱦᱚᱞᱮ ᱟᱹᱰᱤ ᱜᱮ ᱵᱷᱟᱜᱮ᱾ ᱚᱱᱟ ᱞᱮᱠᱟᱛᱮ ᱛᱟᱨᱟᱥᱤᱧ ᱵᱮᱲᱟ ᱜᱮ ᱯᱷᱳᱱ ᱠᱟᱛᱮ ᱜᱮ ᱡᱟᱦᱟᱸ ᱡᱳᱜᱟᱡᱳᱜᱽ ᱛᱟᱞᱟᱛᱮ ᱯᱷᱳᱱ ᱛᱮ ᱱᱚᱰᱮ ᱥᱟᱯᱲᱟᱣ ᱦᱩᱭᱮᱱᱟ ᱯᱷᱳᱱ ᱛᱟᱞᱟ ᱛᱮᱜᱮ, ᱟᱨ ᱱᱚᱰᱮ ᱱᱤᱛᱚᱜ ᱵᱚᱱ ᱥᱮᱴᱮᱨ ᱟᱠᱟᱱᱟ᱾ ᱟᱫᱚ ᱱᱚᱰᱮ ᱦᱤᱡᱩᱜ ᱨᱮᱭᱟᱜ ᱡᱟᱦᱟᱸᱭᱟᱜ ᱜᱚᱲᱚ ᱱᱚᱰᱮ ᱢᱮᱱᱟᱜ ᱟᱠᱟᱫᱟ, ᱢᱟᱱᱚᱛᱟᱱ ᱟᱵᱚᱭᱤᱡ ᱠᱚᱭᱢᱟ ᱠᱚᱞᱮᱡᱽ ᱨᱤᱱᱤᱡ ᱥᱟᱱᱛᱟᱲᱤ ᱰᱤᱯᱟᱨᱴᱢᱮᱱᱴ ᱨᱤᱱᱤᱡ ᱮᱥᱤᱥᱴᱮᱱᱴ ᱯᱨᱚᱯᱷᱮᱥᱚᱨ ᱢᱟᱱᱚᱛᱟᱱ ᱟᱢᱵᱟ ᱠᱩᱢᱟᱨ ᱦᱮᱢᱵᱨᱚᱢᱟᱜ ᱜᱚᱲᱚ ᱥᱚᱯᱚᱦᱚᱫ ᱛᱟᱞᱟᱛᱮ ᱛᱮᱦᱮᱧ ᱟᱵᱚ ᱯᱚᱥᱪᱤᱢ ᱢᱮᱫᱽᱱᱤᱯᱩᱨ ᱨᱮ ᱦᱮᱡ ᱟᱠᱟᱱ ᱛᱟᱵᱚᱱᱟᱭ ᱢᱟᱱᱚᱛᱟᱱ ᱯᱟᱹᱨᱥᱤ ᱥᱟᱸᱜᱷᱟᱨᱤᱭᱟᱹ ᱱᱚᱨᱮᱱ ᱦᱟᱸᱥᱫᱟ᱾ ᱩᱱᱤᱭᱟᱜ ᱫᱩ ᱫᱮᱞᱟ ᱛᱮᱜᱮ ᱱᱚᱰᱮ ᱟᱵᱚ ᱛᱟᱞᱟᱨᱮ ᱱᱚᱰᱮ ᱥᱚᱦᱚᱨ ᱥᱮᱴᱮᱨ ᱫᱟᱲᱮ ᱠᱟᱣᱫᱟ᱾ ᱚᱱᱟᱛᱮ ᱟᱢᱵᱟ ᱠᱩᱢᱟᱨ ᱦᱮᱢᱵᱨᱚᱢ ᱟᱹᱰᱤ ᱥᱟᱨᱦᱟᱣ᱾ ᱥᱟᱶᱛᱮ ᱱᱚᱰᱮ ᱟᱵᱚᱭᱤᱡ ᱡᱟᱦᱟᱸ ᱯᱟᱹᱨᱥᱤ ᱥᱟᱸᱜᱷᱟᱨᱤᱭᱟᱹ ᱢᱟᱱᱚᱛᱟᱱ ᱱᱚᱨᱮᱱ ᱦᱟᱸᱥᱫᱟ ᱟᱵᱚ ᱛᱟᱞᱟᱨᱮ ᱱᱚᱰᱮ ᱥᱮᱴᱮᱨ ᱟᱠᱟᱱᱟᱭ᱾ ᱟᱨ ᱢᱤᱫ ᱠᱟᱛᱷᱟ ᱛᱮ ᱱᱚᱰᱮ ᱦᱮᱸ ᱠᱮᱫᱟ ᱡᱮ ᱵᱟᱝ ᱪᱟᱞᱟᱜ ᱤᱧ᱾ ᱟᱫᱚ ᱚᱱᱟ ᱠᱷᱟᱹᱛᱤᱨ ᱛᱮ ᱱᱚᱰᱮ ᱥᱮᱴᱮᱨ ᱠᱷᱟᱹᱛᱤᱨ ᱱᱚᱰᱮ ᱥᱟᱹᱨᱤᱜᱮ ᱟᱹᱰᱤ ᱜᱚᱨᱚᱵᱽ ᱞᱮ ᱟᱴᱠᱟᱨ ᱮᱫᱟ᱾ ᱚᱱᱟ ᱠᱷᱟᱹᱛᱤᱨ ᱟᱹᱰᱤ ᱥᱟᱨᱦᱟᱣ ᱟᱵᱚ ᱛᱟᱞᱟᱨᱮ ᱡᱟᱸᱜᱟ ᱡᱟᱯᱟᱲ ᱠᱟᱛᱮ ᱥᱚᱦᱚᱨ ᱥᱮᱴᱮᱨ ᱟᱠᱟᱱᱟ ᱢᱟᱱᱚᱛᱟᱱ ᱯᱟᱹᱨᱥᱤ ᱥᱟᱸᱜᱷᱟᱨᱤᱭᱟᱹ ᱱᱚᱨᱮᱱ ᱦᱟᱸᱥᱫᱟ ᱟᱨ ᱥᱟᱶᱛᱮ ᱟᱡ ᱨᱮᱱ ᱥᱟᱶᱛᱮᱱ ᱠᱚ, ᱩᱱᱠᱩ ᱠᱚᱦᱚᱸ ᱟᱹᱰᱤ ᱥᱟᱨᱦᱟᱣ ᱮᱢ ᱦᱩᱭᱩᱜ ᱠᱟᱱᱟ ᱡᱮ ᱟᱵᱚ ᱛᱟᱞᱟᱨᱮ ᱛᱮᱦᱮᱧ ᱱᱚᱰᱮ ᱠᱚ ᱥᱮᱴᱮᱨ ᱟᱠᱟᱱᱟ᱾ ᱚᱱᱟᱛᱮ ᱩᱱᱠᱩ ᱫᱚ ᱟᱹᱰᱤ ᱟᱹᱰᱤ ᱥᱟᱨᱦᱟᱣ ᱟᱵᱚ ᱵᱚᱠᱥᱟᱠᱩᱲᱤᱭᱟᱹ ᱟᱛᱳ ᱯᱟᱥᱴᱟ ᱠᱷᱚᱱᱟᱜ ᱥᱟᱶᱛᱮ ᱵᱟᱦᱟᱫᱩᱨᱯᱩᱨ ᱵᱷᱚᱸᱡᱽ ᱢᱩᱞᱩᱠ ᱯᱟᱥᱴᱟ ᱠᱷᱚᱱᱟᱜ ᱦᱚᱸ ᱟᱹᱰᱤ ᱥᱟᱨᱦᱟᱣ ᱢᱟᱱᱚᱛᱟᱱ ᱱᱚᱨᱮᱱ ᱦᱟᱸᱥᱫᱟ ᱜᱚᱢᱠᱮ ᱛᱮᱦᱮᱧ ᱟᱵᱚᱣᱟᱜ ᱡᱟᱹᱛ ᱥᱟᱶᱛᱟ ᱦᱟᱨᱟ ᱵᱟᱧᱪᱟᱣ ᱞᱟᱹᱜᱤᱫ, ᱟᱵᱚᱣᱟᱜ ᱯᱟᱹᱨᱥᱤ ᱛᱮ ᱚᱞᱚᱜ ᱯᱟᱲᱦᱟᱣ ᱦᱟᱨᱟ ᱵᱩᱨᱩ ᱞᱟᱹᱜᱤᱫ ᱛᱮᱦᱮᱧ ᱡᱮ ᱟᱵᱚ ᱥᱟᱶᱛᱟ ᱛᱟᱞᱟᱨᱮ ᱱᱚᱜᱼᱚᱭ ᱡᱮ ᱠᱟᱹᱢᱤ ᱠᱟᱱᱟ, ᱱᱚᱣᱟ ᱠᱷᱟᱹᱛᱤᱨ ᱫᱤᱥᱚᱢ ᱫᱤᱥᱚᱢᱮ ᱥᱟᱸᱜᱷᱟᱨ ᱮᱫᱟ, ᱱᱚᱣᱟ ᱠᱷᱟᱹᱛᱤᱨ ᱢᱟᱱᱚᱛᱟᱱ ᱱᱚᱨᱮᱱ ᱦᱟᱸᱥᱫᱟ ᱜᱚᱢᱠᱮ ᱫᱚ ᱟᱹᱰᱤ ᱥᱟᱨᱦᱟᱣ᱾ ᱛᱮᱦᱮᱧ ᱟᱡ ᱡᱟᱦᱟᱸᱭ ᱠᱟᱹᱢᱤ ᱠᱟᱱᱟ, ᱚᱱᱟ ᱫᱚ ᱟᱵᱚ ᱢᱳᱵᱟᱭᱤᱞ ᱨᱮᱵᱚᱱ ᱧᱮᱞ ᱫᱟᱲᱮᱭᱟᱜᱼᱟ, ᱤᱭᱩᱴᱤᱭᱩᱵᱽ ᱪᱮᱱᱮᱞ ᱨᱮ ᱟᱲᱟᱜ ᱟᱠᱟᱫ ᱛᱟᱵᱚᱱᱟ᱾ ᱟᱨ ᱡᱟᱦᱟᱸ ᱞᱮᱠᱟ ᱚᱞᱚᱜ ᱯᱟᱲᱦᱟᱣ ᱯᱨᱚᱪᱟᱨ ᱯᱨᱚᱥᱟᱨ ᱞᱟᱹᱜᱤᱫ ᱡᱟᱦᱟᱸᱭ ᱠᱟᱹᱢᱤ ᱠᱟᱱ ᱛᱟᱵᱚᱱᱟ, ᱚᱱᱟ ᱫᱚ ᱢᱳᱵᱟᱭᱤᱞ ᱨᱮᱦᱚᱸ ᱵᱚᱱ ᱧᱮᱞ ᱫᱟᱲᱮᱭᱟᱜᱼᱟ᱾ ᱟᱨ ᱢᱳᱵᱟᱭᱤᱞ ᱠᱚᱨᱮ ᱱᱩᱭᱟᱜ ᱩᱯᱨᱩᱢ ᱫᱚ ᱟᱹᱰᱤ ᱜᱮ ᱥᱚᱫᱚᱨ ᱟᱠᱟᱱ ᱛᱟᱭᱟ᱾ ᱟᱨ ᱱᱚᱣᱟ ᱛᱟᱞᱟᱛᱮ ᱱᱚᱣᱟ ᱟᱵᱚ ᱵᱷᱟᱨᱚᱛ ᱫᱤᱥᱚᱢ ᱛᱟᱞᱟᱨᱮ ᱛᱮᱦᱮᱧ ᱱᱟᱢ ᱰᱟᱠ ᱠᱟᱱ ᱛᱟᱵᱚᱱᱟᱭ ᱢᱟᱱᱚᱛᱟᱱ ᱱᱚᱨᱮᱱ ᱦᱟᱸᱥᱫᱟ ᱜᱚᱢᱠᱮ᱾ ᱟᱨ ᱩᱱᱤᱜᱮ ᱛᱮᱦᱮᱧ ᱟᱵᱚ ᱛᱟᱞᱟᱨᱮ ᱥᱮᱴᱮᱨ ᱟᱠᱟᱱ ᱛᱟᱵᱚᱱᱟ, ᱩᱱᱤᱭᱟᱜ ᱯᱨᱳᱜᱨᱟᱢ ᱵᱚᱱ ᱟᱸᱡᱚᱢᱟ᱾ ᱟᱨ ᱥᱟᱱᱟᱢ ᱠᱚᱜᱮ ᱦᱤᱡᱩᱜ ᱞᱟᱹᱜᱤᱫ, ᱡᱟᱦᱟᱸᱭ ᱠᱚ ᱱᱤᱛ ᱦᱚᱸ ᱟᱹᱣᱨᱤ ᱯᱮ ᱦᱤᱡᱩᱜ ᱛᱟᱵᱚᱱᱟ, ᱥᱟᱱᱟᱢ ᱠᱚᱜᱮ ᱜᱤᱫᱟᱹᱨ ᱯᱤᱫᱟᱹᱨ ᱥᱳᱛᱳᱜ ᱠᱟᱛᱮ, ᱵᱟᱹᱵᱩ ᱢᱟᱹᱭ ᱛᱟᱠᱚ ᱥᱳᱛᱳᱜ ᱠᱟᱛᱮ ᱫᱮᱞᱟ ᱩᱥᱟᱹᱨᱟ ᱟᱵᱚᱣᱟᱜ ᱱᱚᱣᱟ ᱥᱠᱩᱞ ᱪᱷᱟᱴᱠᱟ ᱛᱮᱯᱮ ᱥᱚᱦᱚᱨ ᱥᱮᱴᱮᱨᱚᱜ ᱛᱟᱵᱚᱱᱟ᱾ ᱟᱫᱚ ᱢᱟ ᱮᱱᱠᱷᱟᱱ ᱢᱟ ᱵᱮᱥᱤ ᱵᱟᱝ ᱨᱚᱲ ᱠᱟᱛᱮ, ᱡᱟᱦᱟᱸ ᱱᱚᱨᱮᱱ ᱦᱟᱸᱥᱫᱟ ᱜᱚᱢᱠᱮᱭ ᱦᱮᱡ ᱥᱮᱴᱮᱨ ᱟᱠᱟᱱ ᱛᱟᱵᱚᱱᱟ, ᱩᱱᱤᱜᱮ ᱱᱚᱣᱟ ᱟᱠᱷᱲᱟ ᱪᱟᱪᱞᱟᱣ ᱞᱟᱹᱜᱤᱫ ᱤᱧ ᱱᱮᱦᱚᱨᱟᱭ ᱠᱟᱱᱟ᱾ ᱫᱮᱞᱟ ᱩᱥᱟᱹᱨᱟ ᱜᱚᱢᱠᱮ, ᱫᱮᱞᱟ᱾ ᱡᱚᱦᱟᱨ ᱜᱮ᱾ ᱟᱫᱚ ᱦᱟᱸᱜ ᱤᱧ ᱠᱷᱚᱱ ᱢᱟᱲᱟᱝ ᱛᱮ ᱱᱩᱭ ᱞᱚᱥᱚᱨᱟᱢ ᱫᱟᱫᱟ ᱟᱹᱰᱤ ᱥᱮᱨᱮᱧ ᱮᱫᱟᱭ ᱦᱟᱸᱜ ᱵᱟᱨᱭᱟ ᱜᱟᱱ, ᱦᱳᱭ᱾ ᱴᱷᱤᱠ ᱟᱪᱷᱮ᱾ ᱡᱚᱦᱟᱨ ᱜᱮ᱾ ᱛᱮᱦᱮᱧ ᱱᱚᱣᱟ ᱥᱤᱸᱜᱟᱲ ᱟᱠᱷᱲᱟ ᱨᱮ ᱥᱮᱴᱮᱨ ᱟᱠᱟᱱ ᱠᱚ, ᱢᱟᱲᱟᱝ ᱛᱮ ᱱᱚᱣᱟ ᱟᱹᱛᱩ ᱨᱤᱱ ᱢᱟᱹᱡᱷᱤ ᱵᱟᱵᱟ, ᱥᱟᱶᱛᱮ ᱢᱟᱹᱡᱷᱤ ᱟᱭᱳ, ᱱᱟᱭᱠᱮ ᱵᱟᱵᱟ, ᱱᱟᱭᱠᱮ ᱟᱭᱳ, ᱯᱟᱨᱟᱱᱤᱠ ᱵᱟᱵᱟ, ᱯᱟᱨᱟᱱᱤᱠ ᱟᱭᱳ, ᱜᱚᱰᱮᱛ ᱵᱟᱵᱟ, ᱜᱚᱰᱮᱛ ᱟᱭᱳ, ᱥᱟᱶᱛᱮ ᱚᱱᱟ ᱟᱹᱛᱩ ᱨᱮᱱ ᱟᱹᱠᱤᱞᱟᱱ, ᱫᱟᱲᱮᱭᱟᱱ, ᱦᱩᱫᱤᱥᱟᱱ ᱜᱟᱹᱠᱷᱩᱲᱤᱭᱟᱹ ᱠᱚ ᱟᱨ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ, ᱟᱞᱮ ᱯᱟᱦᱴᱟ ᱥᱮᱫ ᱠᱷᱚᱱ ᱥᱟᱱᱟᱢ ᱠᱚᱜᱮ ᱢᱟᱱᱚᱛ ᱥᱟᱞᱟᱜ ᱡᱚᱦᱟᱨ᱾ ᱪᱮᱫ ᱠᱟᱛᱮ ᱱᱚᱰᱮ ᱟᱞᱮᱭᱟᱜ ᱡᱟᱦᱟᱸ ᱯᱟᱹᱨᱥᱤ ᱥᱟᱜᱟᱲ ᱨᱮᱭᱟᱜ ᱥᱮᱨᱮᱧ ᱥᱮ ᱱᱚᱣᱟ ᱟᱠᱷᱲᱟ ᱨᱮᱞᱮ ᱟᱯᱮ ᱞᱮ ᱟᱸᱡᱚᱢ ᱟᱯᱮᱭᱟ, ᱱᱚᱣᱟ ᱮᱦᱚᱵ ᱮᱫᱟᱞᱮ᱾ ᱟᱨ ᱪᱮᱫ, ᱱᱤᱛ ᱦᱚᱸ ᱡᱩᱫᱤ ᱵᱟᱝᱯᱮ ᱥᱮᱴᱮᱨ ᱟᱠᱟᱱ ᱛᱟᱵᱚᱱᱟ, ᱠᱤᱫᱩᱵᱚᱜ ᱠᱟᱱᱟ ᱵᱚᱱ ᱥᱮ ᱛᱮᱦᱮᱧ ᱛᱮᱫ ᱫᱚ ᱠᱟᱹᱴᱤᱡ ᱜᱟᱱ ᱛᱟᱭᱚᱢ ᱛᱮᱯᱮ ᱠᱤᱫᱩᱵᱚᱜᱼᱟ, ᱟᱞᱮ ᱟᱹᱰᱤ ᱥᱟᱺᱜᱤᱧ ᱠᱷᱚᱱ ᱞᱮ ᱦᱮᱡ ᱠᱟᱱᱟ, ᱡᱩᱫᱤ ᱯᱮ ᱟᱸᱡᱚᱢᱟ ᱵᱮᱥᱚᱜᱼᱟ᱾ ᱟᱨ ᱵᱮᱥᱤ ᱜᱷᱟᱹᱲᱤᱡ ᱯᱨᱳᱜᱨᱟᱢ ᱵᱟᱝ ᱠᱟᱱᱟ, ᱵᱮᱥᱤ ᱜᱷᱟᱹᱲᱤᱡ ᱨᱮᱭᱟᱜ, ᱚᱱᱟ ᱦᱚᱛᱮ ᱛᱮ ᱟᱯᱮ ᱟᱨ ᱟᱵᱚ ᱟᱭᱳ ᱢᱤᱥᱨᱟ ᱛᱟᱠᱚ ᱥᱩᱨᱩᱜ ᱛᱟᱵᱚᱱ ᱯᱮ᱾ ᱟᱵᱚ ᱟᱹᱛᱩ ᱠᱟᱱᱟ ᱛᱚ, ᱟᱫᱚ ᱯᱷᱟᱨᱟᱠ ᱫᱚ ᱞᱟᱹᱴᱩ ᱥᱴᱮᱡᱽ ᱫᱚ ᱵᱟᱝ ᱠᱟᱱᱟ, ᱟᱵᱚ ᱦᱚᱸ ᱚᱲᱟᱜ ᱥᱩᱢᱩᱝ ᱞᱮᱠᱟ ᱟᱵᱚ ᱜᱮᱵᱚᱱ ᱛᱟᱦᱮᱱᱟ, ᱟᱨ ᱠᱟᱹᱴᱤᱡ ᱥᱩᱨ ᱡᱟᱭᱜᱟ ᱦᱮᱱᱟᱜᱼᱟ, ᱥᱩᱨᱩᱜ ᱛᱟᱵᱚᱱ ᱯᱮ, ᱢᱚᱡᱚᱜᱼᱟ, ᱟᱞᱮ ᱦᱚᱸ ᱥᱮᱨᱮᱧ ᱛᱮ ᱢᱚᱡᱽ ᱞᱮ ᱟᱹᱭᱠᱟᱹᱣᱟ, ᱪᱷᱚᱵᱤ ᱠᱚ ᱨᱟᱠᱟᱵ ᱠᱟᱱᱟ, ᱢᱚᱡᱽ ᱨᱟᱠᱟᱵᱼᱟ, ᱟᱨ ᱱᱩᱭ ᱜᱚᱢᱠᱮ ᱦᱚᱸ ᱢᱮᱱᱛᱮ ᱥᱩᱵᱤᱫᱷᱟᱭ ᱵᱩᱡᱟ, ᱚᱱᱟ ᱦᱚᱛᱮ ᱛᱮ ᱟᱯᱮ ᱠᱟᱹᱴᱤᱡ ᱥᱩᱨ ᱞᱮᱠᱷᱟᱱ ᱵᱷᱟᱹᱜᱤᱜᱼᱟ᱾ ᱟᱪᱪᱷᱟ, ᱟᱯᱮ ᱫᱚ ᱵᱟᱹᱵᱩ, ᱟᱯᱮ ᱡᱟᱦᱟᱸ ᱥᱮᱫ ᱯᱮ ᱚᱸᱰᱮ ᱦᱤᱡᱩᱜ ᱯᱮ, ᱫᱮᱞᱟ᱾ ᱫᱮᱞᱟ, ᱵᱮᱨᱮᱫ ᱯᱮ ᱥᱮ, ᱫᱮᱞᱟ, ᱚᱸᱰᱮ ᱦᱤᱡᱩᱜ ᱯᱮ, ᱫᱮᱞᱟ᱾ ᱚᱸᱰᱮ ᱥᱩᱨ ᱯᱮ᱾ ᱫᱮᱞᱟ, ᱠᱟᱹᱴᱤᱡ ᱛᱤᱸᱜᱩᱱ ᱯᱮ, ᱛᱤᱸᱜᱩᱱ ᱯᱮ, ᱫᱮᱞᱟ᱾ ᱦᱳᱭ, ᱢᱟᱹᱭ, ᱦᱤᱡᱩᱜ ᱯᱮ ᱥᱮ ᱠᱟᱹᱴᱤᱡ᱾ ᱠᱮᱢᱨᱟ ᱵᱮᱱ ᱧᱮᱞᱟ, ᱠᱮᱢᱨᱟ᱾ ᱟᱪᱪᱷᱟ, ᱟᱪᱪᱷᱟ, ᱟᱯᱮ, ᱟᱯᱮ, ᱟᱯᱮ᱾ ᱢᱟ ᱵᱟᱹᱵᱩ, ᱫᱩᱲᱩᱵ ᱦᱩᱭᱩᱜ ᱛᱟᱵᱚᱱ, ᱠᱟᱹᱴᱤᱡ ᱠᱟᱹᱴᱤᱡ ᱢᱟᱹᱭ ᱵᱟᱹᱵᱩ ᱜᱤᱫᱟᱹᱨ ᱛᱟᱵᱚᱱ᱾ ᱢᱟ ᱮᱱᱠᱷᱟᱱ ᱤᱧ ᱱᱚᱰᱮ ᱟᱯᱮ ᱥᱮᱫ ᱥᱮᱨᱮᱧ ᱟᱬᱛᱤᱭᱮᱫ ᱛᱟᱵᱚᱱᱟ, ᱟᱸᱡᱚᱢ ᱟᱯᱮ᱾ ᱦᱳᱭ, ᱠᱟᱹᱴᱤᱡ ᱦᱤᱡᱩᱜ ᱠᱟᱱ ᱛᱟᱦᱮᱱᱟ ᱥᱮ, ᱦᱤᱡᱩᱜ ᱯᱮ, ᱯᱩᱨᱩᱞᱤᱭᱟᱹ ᱡᱮᱞᱟ ᱠᱷᱚᱱᱟᱜ ᱟᱵᱚ ᱱᱚᱰᱮ ᱵᱚᱱ ᱥᱮᱴᱮᱨ ᱟᱠᱟᱱᱟ᱾ ᱛᱮᱦᱮᱧ ᱱᱚᱣᱟ ᱫᱤᱥᱚᱢ ᱨᱮ ᱟᱵᱚ ᱟᱹᱰᱤ ᱢᱩᱦᱤᱢ ᱨᱮᱵᱚᱱ ᱯᱟᱲᱟᱣ ᱟᱠᱟᱱᱟ᱾ ᱚᱱᱟ ᱚᱠᱛᱚ ᱨᱮ ᱟᱞᱮ ᱠᱚᱣᱟᱜ ᱱᱚᱣᱟ ᱥᱮᱨᱮᱧ ᱠᱚ ᱨᱟᱣᱟᱜ ᱠᱟᱱᱟ ᱟᱯᱮ ᱠᱚ ᱛᱟᱞᱟᱨᱮ, ᱢᱮᱱᱠᱷᱟᱱ ᱚᱱᱟᱜᱮ ᱟᱯᱮ ᱟᱸᱡᱚᱢ ᱟᱯᱮ ᱠᱟ ᱞᱟᱹᱜᱤᱫ ᱛᱮ᱾ ᱢᱟ ᱮᱱᱠᱷᱟᱱ ᱥᱟᱱᱟᱢ ᱠᱚᱜᱮ ᱟᱸᱡᱚᱢ ᱛᱟᱵᱚᱱ ᱯᱮ᱾ ᱡᱟᱦᱟᱸ ᱞᱮᱠᱟᱱ ᱤᱭᱟᱹ ᱨᱮᱜᱮ ᱢᱮᱱᱟᱜ ᱯᱮ, ᱫᱮᱞᱟ ᱚᱱᱠᱟ ᱞᱮᱠᱟ ᱨᱮᱜᱮ ᱫᱮᱞᱟ᱾ ᱦᱮᱸ? ᱠᱟᱹᱡ ᱫᱷᱟᱨᱟ ᱵᱚ ᱚᱱᱛᱮ᱾ ᱵᱟᱹᱧ ᱫᱤᱥᱟᱹ ᱞᱮᱫᱟ, ᱤᱧ ᱦᱚᱸ ᱫᱚᱢᱮ ᱠᱟᱹᱡ ᱫᱷᱟᱨᱟ, ᱦᱳᱭ᱾ ᱦᱮᱸ? ᱦᱳᱭ᱾ ᱫᱮᱞᱟ, ᱦᱮᱸ, ᱫᱮᱞᱟ, ᱫᱮᱞᱟ, ᱫᱮᱞᱟ᱾ ᱳᱠᱮ, ᱦᱮᱸ᱾ ᱳᱠᱮ, ᱮᱦᱚᱵ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱫᱮᱞᱟ, ᱢᱟ, ᱫᱮᱞᱟ, ᱦᱮᱸ᱾ ᱢᱟ, ᱡᱟᱦᱟᱸᱭ ᱠᱚ ᱢᱮᱱᱟᱜ ᱠᱚ᱾ ᱪᱮᱫ ᱮᱢ ᱩᱧᱦᱟᱹᱨ ᱫᱟ ᱠᱷᱮᱨᱣᱟᱞ ᱞᱟᱦᱟ ᱛᱟᱭᱚᱢ ᱠᱚ ᱜᱮᱫ ᱠᱟᱛᱮ᱾ ᱪᱮᱫ ᱵᱚᱱ ᱩᱭᱦᱟᱹᱨ ᱫᱟ ᱠᱷᱮᱨᱣᱟᱞ ᱞᱟᱦᱟ ᱛᱟᱭᱚᱢ ᱠᱚᱭᱚᱜ ᱠᱟᱛᱮ᱾ ᱱᱮᱛᱚᱢ ᱠᱚᱭᱮ ᱠᱷᱚᱱ ᱵᱟᱨᱟᱰᱚ ᱮ ᱫᱟᱨᱟᱭ ᱠᱟᱱ ᱡᱟᱹᱛᱤ ᱫᱚ ᱢᱟᱞᱚᱴᱚᱜ ᱞᱟᱹᱜᱤᱫ᱾ ᱮᱛᱚᱢ ᱠᱚᱭᱮ ᱠᱷᱚᱱ ᱵᱟᱨᱟᱰᱚ ᱮ ᱫᱟᱨᱟᱭ ᱠᱟᱱ ᱡᱟᱹᱛᱤ ᱫᱚ ᱢᱟᱞᱚᱴᱚᱜ ᱞᱟᱹᱜᱤᱫ᱾ ᱱᱚᱣᱟ ᱥᱮᱨᱮᱧ ᱠᱚ ᱛᱟᱞᱟᱛᱮ, ᱥᱮᱨᱮᱧ ᱨᱮᱭᱟᱜ ᱨᱟᱦᱟ ᱫᱚ ᱡᱟᱦᱟᱸ ᱞᱮᱠᱟᱱ ᱜᱮ, ᱥᱮᱨᱮᱧ ᱨᱮᱭᱟᱜ ᱢᱮᱱᱮᱛ ᱛᱮᱫ ᱠᱚ ᱟᱯᱮ ᱵᱟᱪᱷᱟᱣ ᱨᱮᱭᱟᱜ ᱠᱩᱨᱩᱢᱩᱴᱩᱭ ᱯᱮ᱾ ᱱᱚᱣᱟ ᱯᱮ ᱵᱟᱪᱷᱟᱣ ᱫᱟᱲᱮᱭᱟᱜ ᱞᱮᱠᱷᱟᱱ, ᱠᱷᱟᱹᱲ ᱫᱟᱲᱮᱭᱟᱜ ᱠᱷᱟᱱ ᱵᱚᱦᱚᱜ ᱨᱮ, ᱟᱞᱮ ᱞᱮ ᱢᱚᱱᱮᱭᱟ ᱟᱞᱮ ᱱᱚᱣᱟ ᱫᱤᱥᱚᱢ ᱥᱟᱸᱜᱷᱟᱨ ᱥᱮ ᱯᱟᱹᱨᱥᱤ ᱥᱟᱸᱜᱷᱟᱨ ᱫᱟᱬᱟᱱ ᱠᱟᱱᱟ ᱞᱮ, ᱱᱚᱣᱟ ᱨᱮᱭᱟᱜ ᱟᱞᱮᱭᱟᱜ ᱥᱟᱨᱛᱷᱚ ᱦᱩᱭᱩᱜ ᱠᱟᱱᱟ ᱢᱮᱱᱛᱮ᱾ ᱟᱨ ᱢᱤᱫᱴᱤᱡ ᱥᱮᱨᱮᱧ ᱟᱸᱡᱚᱢ ᱟᱵᱚᱱ ᱠᱟᱱᱟ, ᱟᱨ ᱱᱚᱣᱟ ᱛᱟᱭᱚᱢ ᱦᱟᱸᱜ ᱱᱚᱨᱮᱱ ᱵᱟᱹᱵᱩ ᱦᱟᱸᱜ ᱥᱮᱨᱮᱧ ᱟᱸᱡᱚᱢ ᱟᱵᱚᱱᱟ᱾ ᱢᱟ ᱮᱱᱠᱷᱟᱱ ᱵᱮᱥ ᱠᱟᱛᱮ ᱟᱸᱡᱚᱢ ᱛᱟᱵᱚᱱ ᱯᱮ᱾ ᱟᱫᱚ ᱟᱨ ᱢᱤᱫᱴᱤᱡ ᱥᱮᱨᱮᱧ ᱟᱸᱡᱚᱢ ᱟᱵᱚᱱ ᱠᱟᱱᱟ ᱦᱟᱸᱜ, ᱢᱟ ᱛᱚᱵᱮ ᱟᱸᱡᱚᱢ ᱛᱟᱵᱚᱱ ᱯᱮ᱾ ᱟᱫᱚ ᱥᱮᱨᱮᱧ ᱫᱚ ᱦᱟᱸᱜ ᱴᱮᱱᱴᱮ᱾ ᱟᱫᱚ ᱴᱮᱱᱴᱮ ᱧᱩᱛᱩᱢᱟᱱᱤᱡ ᱦᱚᱲᱟᱜ ᱠᱟᱛᱷᱟ ᱠᱟᱱᱟ ᱦᱟᱸᱜ᱾ ᱟᱫᱚ ᱢᱟ ᱮᱱᱠᱷᱟᱱ ᱟᱵᱚ ᱦᱚᱸ ᱩᱱᱤ ᱴᱮᱱᱴᱮᱭᱟᱜ ᱠᱟᱛᱷᱟ ᱞᱮᱠᱟᱛᱮ ᱡᱚᱛᱚ ᱠᱚ ᱟᱞᱚᱵᱚᱱ ᱴᱮᱱᱴᱮ᱾ ᱟᱵᱚ ᱡᱚᱛᱚ ᱩᱱᱤ ᱴᱮᱱᱴᱮᱭᱟᱜ ᱠᱟᱛᱷᱟᱧ ᱨᱚᱲ ᱮᱫᱟ ᱱᱟᱦᱟᱜ᱾ ᱟᱫᱚ ᱟᱵᱚ ᱡᱚᱛᱚ ᱦᱚᱲ ᱟᱞᱚᱵᱚᱱ ᱴᱮᱱᱴᱮ᱾ ᱟᱞᱮᱭᱟᱜ ᱨᱚᱲ ᱠᱚ ᱠᱟᱹᱴᱤᱡ ᱦᱟᱱᱛᱮ ᱱᱟᱛᱮ ᱜᱮ ᱯᱩᱨᱩᱞᱤᱭᱟᱹ ᱡᱮᱞᱟ᱾ ᱟᱫᱚ ᱯᱟᱥᱮ ᱱᱟᱦᱟᱜ ᱟᱞᱮᱭᱟᱜ ᱨᱚᱲ ᱠᱚ ᱦᱟᱱᱛᱮ ᱱᱟᱛᱮ ᱜᱮ ᱠᱟᱹᱴᱤᱡ ᱤᱠᱟᱹ ᱞᱮᱭᱟ ᱟᱨ ᱪᱮᱫ, ᱦᱳᱭ᱾ ᱮᱭᱟ ᱴᱮᱱᱴᱮ, ᱮᱭᱟ ᱴᱮᱱᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱮᱭᱟ ᱴᱮᱱᱴᱮ, ᱭᱟ ᱴᱮᱱᱴᱮ, ᱭᱟ, ᱮᱭᱟ ᱮ ᱴᱮᱱᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱯᱟᱹᱣᱨᱟᱹ ᱦᱟᱺᱰᱤ ᱧᱩ ᱛᱮ ᱜᱚᱰᱟ ᱵᱤᱴᱟᱢ ᱪᱟᱵᱟ ᱠᱮᱫ, ᱱᱟᱯᱟᱭ ᱱᱟᱯᱟᱭ ᱦᱚᱲᱢᱚ ᱢᱚᱱᱮ ᱡᱤᱣᱤ ᱨᱚᱭᱮᱢ ᱱᱟᱥᱟᱣ ᱠᱮᱫ᱾ ᱯᱟᱹᱣᱨᱟᱹ ᱦᱟᱺᱰᱤ ᱧᱩ ᱛᱮ ᱜᱚᱰᱟ ᱵᱤᱴᱟᱢ ᱪᱟᱵᱟ ᱠᱮᱫ, ᱱᱟᱯᱟᱭ ᱱᱟᱯᱟᱭ ᱦᱚᱲᱢᱚ ᱢᱚᱱᱮ ᱡᱤᱣᱤ ᱦᱚᱭᱮᱢ ᱱᱟᱥᱟᱣ ᱠᱮᱫ᱾ ᱵᱚᱨ ᱡᱩᱣᱟᱹᱱ ᱠᱚᱲᱟ ᱨᱮᱜᱮ ᱟᱡᱟᱨ ᱡᱩᱴᱟᱣ ᱟᱨ ᱢᱮᱭᱟ ᱴᱮᱱᱴᱮ, ᱭᱟ ᱴᱮᱱᱴᱮ, ᱭᱟ ᱮ ᱴᱮᱱᱴᱮ᱾ ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ, ᱮᱭᱟ ᱴᱮᱱᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱨᱟᱵᱟᱝ ᱨᱮ᱾ ᱥᱟᱸᱜᱮ ᱜᱤᱫᱟᱹᱨ ᱡᱚᱢᱟ ᱵᱟᱝᱛᱮ ᱛᱟᱦᱮᱱ ᱠᱟᱱ ᱴᱚᱨᱮ ᱜᱟᱡᱟᱲ ᱨᱮ᱾ ᱜᱮᱸᱫᱟ ᱠᱷᱟᱹᱰᱩᱣᱟᱹ ᱵᱟᱝᱛᱮ ᱫᱚ ᱥᱩᱭᱩᱲ ᱥᱩᱭᱩᱲ ᱨᱟᱵᱟᱝ ᱨᱮ᱾ ᱵᱟᱹᱦᱩ ᱫᱚᱭᱟ ᱪᱮᱨᱮ ᱪᱤᱠᱟᱹᱭᱟ ᱫᱤᱱ ᱨᱮᱜᱮ ᱨᱟᱺᱰᱤᱭᱮᱱ ᱮᱭᱟ ᱴᱮᱱ ᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱮᱭᱟ ᱴᱮᱱ ᱴᱮ, ᱭᱟ ᱴᱮᱱ ᱴᱮ, ᱭᱟ ᱮᱭᱟ ᱮ ᱴᱮᱱ ᱴᱮ, ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱯᱟᱹᱣᱨᱟᱹ ᱦᱟᱺᱰᱤ ᱧᱩ ᱛᱮ ᱜᱚᱰᱟ ᱯᱤᱴᱷᱟᱹᱢ ᱪᱟᱵᱟ ᱠᱮᱫ, ᱱᱟᱯᱟᱭ ᱱᱟᱯᱟᱭ ᱦᱚᱲᱢᱚ ᱢᱚᱱᱮ ᱡᱤᱣᱤ ᱦᱚᱸᱭᱮᱢ ᱱᱟᱥᱟᱣ ᱠᱮᱫ᱾ ᱯᱟᱹᱣᱨᱟᱹ ᱦᱟᱺᱰᱤ ᱧᱩ ᱛᱮ ᱜᱚᱰᱟ ᱯᱤᱴᱷᱟᱹᱢ ᱪᱟᱵᱟ ᱠᱮᱫ, ᱱᱟᱯᱟᱭ ᱱᱟᱯᱟᱭ ᱦᱚᱲᱢᱚ ᱢᱚᱱᱮ ᱡᱤᱣᱤ ᱦᱚᱸᱭᱮᱢ ᱱᱟᱥᱟᱣ ᱠᱮᱫ᱾ ᱵᱚᱨᱤ ᱡᱩᱣᱟᱹᱱ ᱠᱚᱲᱟ ᱨᱮᱜᱮ ᱟᱡᱟᱨ ᱡᱩᱴᱟᱣᱟᱫ ᱢᱮ, ᱫᱮ ᱵᱟᱹᱜᱤ ᱢᱮ᱾ ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱮᱭᱟ ᱴᱮᱱ ᱴᱮ, ᱭᱟ ᱴᱮᱱ ᱴᱮ, ᱭᱟ ᱮᱭᱟ ᱮ ᱴᱮᱱ ᱴᱮ᱾ ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱯᱟᱹᱣᱨᱟᱹ ᱦᱟᱺᱰᱤ ᱧᱩ ᱫᱚ ᱫᱮ ᱵᱟᱹᱜᱤ ᱢᱮ᱾ ᱢᱟ ᱮᱱᱠᱷᱟᱱ ᱞᱟᱹᱭ ᱠᱟᱫᱟ ᱴᱮᱱ ᱴᱮ, ᱟᱯᱮ ᱟᱞᱚᱯᱮ ᱴᱮᱱ ᱴᱮᱜᱼᱟ᱾ ᱱᱤᱭᱟᱹ ᱜᱮ ᱟᱯᱮ ᱴᱷᱮᱱ ᱱᱮᱦᱚᱨ ᱛᱟᱦᱮᱱ ᱛᱤᱧᱟ᱾ ᱡᱳᱨ ᱟᱸᱡᱚᱢᱚᱜ ᱠᱟᱱᱟ ᱥᱮ ᱪᱮᱫ? ᱞᱟᱹᱭᱟᱯᱮ ᱥᱟᱣᱩᱱᱰ ᱠᱚ᱾ ᱦᱳᱭ, ᱵᱟᱠᱷᱟᱡ ᱵᱮᱥ ᱵᱟᱯᱮ ᱟᱸᱡᱚᱢᱟ᱾ ᱚᱱᱟ ᱠᱚᱯᱮ ᱢᱮᱱᱟ ᱡᱮ ᱥᱟᱣᱩᱱᱰ ᱠᱚᱢ ᱵᱮᱥ᱾ ᱥᱚᱦᱚᱨ ᱥᱮᱴᱮᱨ ᱟᱠᱟᱱ ᱱᱚᱣᱟ ᱟᱛᱳ ᱨᱮᱱ ᱜᱚᱜᱚ ᱵᱟᱵᱟ, ᱫᱟᱹᱭ ᱫᱟᱫᱟ, ᱵᱚᱭᱦᱟ ᱠᱚ, ᱦᱩᱰᱤᱧ ᱦᱩᱰᱤᱧ ᱜᱤᱫᱽᱨᱟᱹ ᱠᱚ, ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ, ᱱᱟᱯᱟᱭ ᱵᱟᱰᱟᱭ ᱦᱚᱪᱚ ᱠᱟᱛᱮ, ᱱᱚᱣᱟ ᱟᱛᱳ ᱨᱮᱱ ᱢᱟᱹᱡᱷᱤ ᱵᱟᱵᱟ ᱡᱚᱦᱟᱨ, ᱱᱟᱭᱠᱮ ᱵᱟᱵᱟ ᱡᱚᱦᱟᱨ, ᱜᱚᱰᱮᱛ ᱵᱟᱵᱟ ᱡᱚᱦᱟᱨ, ᱯᱟᱨᱟᱱᱤᱠ ᱵᱟᱵᱟ ᱡᱚᱦᱟᱨ, ᱢᱚᱬᱮ ᱠᱚ, ᱢᱚᱬᱮ ᱦᱚᱲ ᱠᱚ, ᱥᱟᱱᱟᱢ ᱠᱚ ᱡᱚᱦᱟᱨ, ᱫᱩᱞᱟᱹᱲ᱾ ᱟᱵᱚᱣᱟᱜ ᱫᱤᱥᱚᱢ ᱞᱟᱹᱜᱤᱫ ᱡᱟᱦᱟᱸᱭ ᱠᱚ ᱢᱟᱭᱟᱝ ᱠᱚ ᱞᱤᱸᱜᱤ ᱞᱮᱫᱟ, ᱵᱤᱨ ᱵᱟᱭᱟᱨ, ᱵᱤᱨ ᱵᱟᱱᱴᱟ ᱠᱚ, ᱥᱤᱫᱩ ᱢᱩᱨᱢᱩ, ᱠᱟᱹᱱᱩ ᱢᱩᱨᱢᱩ, ᱵᱟᱵᱟ ᱛᱤᱞᱠᱟᱹ ᱢᱩᱨᱢᱩ ᱛᱮᱠᱚ, ᱡᱟᱦᱟᱸ ᱛᱤᱱᱟᱹᱜ ᱵᱤᱨ ᱵᱟᱭᱟᱨ, ᱵᱤᱨ ᱵᱟᱱᱴᱟ ᱠᱚ ᱢᱮᱱᱟᱜ ᱠᱚᱣᱟ, ᱥᱟᱱᱟᱢ ᱠᱚᱣᱟᱜ ᱟᱵᱚᱣᱟᱜ ᱡᱤᱭᱚᱱ ᱛᱟᱞᱟᱨᱮ ᱡᱟᱭᱡᱩᱜᱽ ᱩᱱᱠᱩ ᱡᱤᱭᱟᱹᱲ ᱠᱚ ᱛᱟᱦᱮᱱ ᱢᱟ᱾ ᱡᱚᱦᱟᱨ᱾ ᱟᱵᱚᱨᱮᱱ ᱥᱟᱱᱟᱢ ᱵᱚᱸᱜᱟ ᱵᱩᱨᱩ ᱠᱚ ᱡᱚᱦᱟᱨ᱾ ᱟᱞᱮ ᱫᱚ ᱦᱤᱡᱩᱜ ᱠᱟᱱᱟᱞᱮ ᱯᱩᱨᱩᱞᱤᱭᱟᱹ ᱡᱤᱞᱟᱹ, ᱟᱡᱚᱫᱤᱭᱟᱹ ᱵᱩᱨᱩ ᱡᱟᱯᱟᱜ, ᱟᱲᱥᱟ ᱛᱷᱟᱱᱟ, ᱵᱷᱟᱞᱤᱰᱩᱝᱨᱤ, ᱥᱤᱫᱩ ᱠᱟᱹᱱᱩ ᱢᱤᱥᱚᱱ ᱥᱠᱩᱞ ᱠᱷᱚᱱ᱾ ᱴᱷᱤᱠ ᱟᱪᱷᱮ? ᱤᱧᱟᱹᱜ ᱧᱩᱛᱩᱢ ᱦᱩᱭᱩᱜ ᱠᱟᱱᱟ ᱱᱚᱨᱮᱱ ᱦᱟᱸᱥᱫᱟ, ᱞᱚᱥᱚᱨᱟᱢ ᱴᱩᱰᱩ, ᱢᱩᱪᱤᱨᱟᱢ ᱦᱮᱢᱵᱨᱚᱢ, ᱥᱟᱶᱛᱮ ᱟᱨᱚ ᱟᱭᱢᱟ ᱦᱟᱸᱰᱮ ᱱᱟᱰᱮ ᱨᱮᱱ ᱠᱚᱲᱟ ᱠᱚ ᱢᱮᱱᱟᱜ ᱠᱚᱣᱟ ᱟᱹᱰᱤ ᱜᱚᱲᱚ ᱥᱚᱯᱚᱦᱚᱫ ᱨᱮ᱾ ᱟᱫᱚ ᱱᱩᱠᱩ ᱠᱚᱲᱟ ᱠᱚᱦᱚᱸ ᱟᱞᱮ ᱯᱟᱦᱴᱟ ᱥᱮᱫ ᱠᱷᱚᱱ ᱟᱹᱰᱤ ᱟᱹᱰᱤ ᱥᱟᱨᱦᱟᱣ᱾ ᱟᱫᱚ ᱵᱤᱥᱚᱭ ᱫᱚ ᱦᱩᱭᱩᱜ ᱠᱟᱱᱟ, ᱟᱞᱮ ᱫᱚ ᱠᱟᱱᱟᱞᱮ ᱫᱤᱥᱚᱢ ᱥᱟᱸᱜᱷᱟᱨ ᱯᱟᱹᱨᱥᱤ ᱥᱟᱜᱟᱲ᱾ ᱫᱤᱥᱚᱢ ᱥᱟᱸᱜᱷᱟᱨ ᱯᱟᱹᱨᱥᱤ ᱥᱟᱜᱟᱲ, ᱱᱚᱜᱼᱚᱭ ᱡᱮ ᱢᱤᱫᱴᱟᱜ, ᱱᱚᱜᱼᱚᱭ ᱡᱮ ᱚᱞ ᱯᱮ ᱧᱮᱞ ᱫᱟ ᱦᱟᱸᱜ, ᱦᱚᱭᱛᱳ ᱥᱟᱱᱟᱢ ᱠᱚ ᱵᱟᱯᱮ ᱵᱩᱡᱽ ᱫᱟᱲᱮᱭᱟᱜᱼᱟ᱾ ᱱᱚᱣᱟ ᱫᱚ ᱨᱟᱥᱴᱨᱚᱯᱩᱧᱡᱚ ᱨᱮᱭᱟᱜ ᱠᱟᱛᱷᱟ, ᱤᱭᱩᱱᱮᱥᱠᱳᱣᱟᱜ ᱠᱟᱛᱷᱟ᱾ ᱱᱚᱣᱟ ᱜᱚᱴᱟ ᱫᱤᱥᱚᱢ, ᱜᱚᱴᱟ ᱫᱤᱥᱚᱢ ᱢᱤᱞᱮᱛᱮ ᱢᱤᱫᱴᱟᱜ ᱠᱚ ᱢᱤᱴᱤᱝ ᱵᱟ ᱢᱤᱴᱤᱝ ᱠᱟᱛᱮ ᱢᱤᱫᱴᱟᱜ ᱜᱨᱩᱯ ᱢᱮᱱᱟᱜᱼᱟ, ᱵᱟ ᱢᱤᱫᱴᱟᱜ, ᱚᱱᱟ ᱫᱚ ᱪᱮᱫ ᱤᱧ ᱢᱮᱱᱟ, ᱩᱱᱠᱩᱣᱟᱜ ᱢᱤᱫᱴᱟᱜ ᱠᱚᱢᱤᱴᱤ ᱢᱮᱱᱟᱜᱼᱟ ᱚᱱᱠᱟᱱᱟᱜ᱾ ᱩᱱᱠᱩ ᱦᱚᱲ ᱠᱚ ᱧᱮᱞ ᱟᱠᱟᱫᱟ, ᱧᱮᱞ ᱫᱟᱠᱚ ᱡᱮ ᱱᱚᱣᱟ ᱨᱮᱭᱟᱜ ᱫᱩᱯᱲᱩᱵ ᱫᱚ ᱦᱩᱭ ᱟᱠᱟᱱᱟ 2016, 19ᱥᱮ ᱰᱤᱥᱮᱢᱵᱚᱨ ᱨᱮ᱾ ᱟᱫᱚ ᱚᱱᱟᱜᱮ ᱱᱤᱛᱚᱜ ᱟᱱᱛᱚᱨᱡᱟᱛᱤᱠ ᱟᱹᱫᱤᱵᱟᱹᱥᱤ ᱵᱷᱟᱥᱟ ᱵᱚᱨᱥᱚ 2019 ᱩᱯᱚᱞᱚᱠᱠᱷᱮ ᱱᱚᱣᱟ ᱠᱚ ᱢᱟᱱᱟᱣ ᱮᱫᱟ, ᱢᱟᱱᱟᱣ ᱮᱫᱟ ᱵᱚᱱ᱾ ᱢᱟᱱᱟᱣ ᱢᱟᱱᱮ ᱪᱮᱫ? ᱢᱟᱱᱟᱣ ᱫᱚ ᱵᱟᱝ, ᱱᱚᱣᱟ ᱢᱤᱫᱴᱟᱝ ᱠᱟᱛᱷᱟ ᱢᱮᱱ ᱦᱩᱭᱩᱜ ᱠᱟᱱᱟ ᱡᱮ ᱱᱚᱣᱟ ᱫᱚ ᱵᱟᱧᱪᱟᱜ ᱠᱟᱛᱷᱟ ᱞᱟᱞᱟᱭ ᱦᱩᱭᱩᱜ ᱠᱟᱱᱟ᱾ ᱩᱱᱠᱩ ᱠᱚ ᱢᱮᱱ ᱟᱠᱟᱫᱟ, ᱤᱭᱩᱱᱮᱥᱠᱳ, ᱩᱱᱠᱩ ᱠᱚᱢᱤᱴᱤ ᱠᱚ ᱢᱮᱱ ᱟᱠᱟᱫᱟ ᱡᱮ ᱟᱭᱢᱟ ᱡᱟᱹᱛᱤ ᱦᱟᱸᱜ ᱵᱚᱱ ᱟᱫᱚᱜᱼᱟ, ᱟᱫ ᱪᱟᱵᱟᱜ ᱟᱵᱚᱱ, ᱪᱷᱤᱛᱤᱨ ᱵᱤᱛᱤᱨᱚᱜ ᱟᱵᱚᱱ, ᱪᱟᱵᱟᱜ ᱟᱵᱚᱱ᱾ ᱟᱫ ᱢᱟᱱᱮ ᱜᱮ ᱜᱚᱡᱚᱜ ᱟᱵᱚᱱ᱾ ᱟᱫᱚ ᱜᱚᱡᱚᱜ ᱢᱮᱱᱟ, ᱚᱠᱟ ᱞᱮᱠᱟ ᱵᱟᱹᱵᱩ ᱞᱮ ᱜᱚᱡᱚᱜᱼᱟ? ᱱᱚᱜᱼᱚᱭ ᱛᱚ ᱢᱚᱡᱽ ᱜᱮ ᱢᱮᱱᱟᱜ ᱞᱮ, ᱢᱚᱡᱽ ᱜᱮᱞᱮ ᱠᱟᱹᱢᱤᱭᱮᱫᱟ, ᱦᱟᱸᱰᱮ ᱱᱟᱰᱮ ᱢᱚᱡᱽ ᱜᱮᱞᱮ ᱦᱟᱺᱰᱤ ᱯᱟᱹᱣᱨᱟᱹᱜ ᱠᱟᱱᱟ, ᱢᱚᱡᱽ ᱜᱮ᱾ ᱚᱠᱟ ᱞᱮᱠᱟ ᱞᱮ ᱜᱚᱡᱚᱜᱼᱟ? ᱱᱚᱜᱼᱚᱭ ᱛᱚ ᱢᱚᱡᱽ ᱜᱮ ᱪᱟᱞᱟᱜ ᱠᱟᱱᱟ, ᱵᱤᱱᱫᱟᱥ, ᱠᱳᱱᱳ ᱵᱮᱯᱟᱨ ᱵᱟᱝ᱾ ᱜᱩᱡᱩᱜ ᱟᱵᱚᱱ᱾ ᱛᱚ ᱚᱱᱟ ᱞᱟᱹᱜᱤᱫ ᱡᱚᱛᱚ ᱠᱚ ᱥᱟᱵᱫᱷᱟᱱ ᱦᱩᱭᱩᱜ ᱠᱟᱱᱟ, ᱡᱮ ᱟᱯᱟᱱ ᱟᱹᱯᱤᱱ ᱡᱟᱹᱛᱤ ᱠᱚ, ᱟᱯᱟᱱ ᱟᱹᱯᱤᱱ ᱥᱚᱢᱟᱡᱽ ᱫᱷᱚᱨᱚᱢ ᱦᱚᱲ ᱠᱚᱣᱟᱜ᱾ ᱤᱧ ᱫᱚ ᱤᱧᱟᱹᱜ ᱫᱷᱚᱨᱚᱢ, ᱯᱚᱱᱰᱤᱛ ᱨᱚᱜᱷᱩᱱᱟᱛᱷ ᱢᱩᱨᱢᱩᱭ ᱢᱮᱱ ᱟᱠᱟᱫᱟ, "ᱟᱢᱟᱝ ᱚᱲᱟᱜ, ᱟᱢᱟᱝ ᱫᱩᱣᱟᱨ, ᱟᱢᱟᱝ ᱡᱟᱹᱛᱤ, ᱟᱢᱟᱝ ᱫᱷᱚᱨᱚᱢ, ᱡᱟᱦᱟᱸᱭ ᱫᱚ ᱵᱟᱭ ᱧᱮᱞ, ᱟᱢ ᱜᱮᱢ ᱧᱮᱞᱟ᱾" ᱥᱮᱭ ᱨᱚᱠᱚᱢ ᱤᱧᱟᱹᱜ ᱫᱷᱚᱨᱚᱢ, ᱟᱵᱚᱣᱟᱜ ᱫᱷᱚᱨᱚᱢ, ᱟᱵᱚᱣᱟᱜ ᱡᱟᱹᱛᱤ, ᱟᱵᱚᱣᱟᱜ ᱞᱟᱭᱼᱞᱟᱠᱪᱟᱨ, ᱟᱵᱚᱣᱟᱜ ᱥᱚᱢᱟᱡᱽ ᱟᱵᱚ ᱜᱮᱵᱚᱱ ᱧᱮᱞᱟ᱾ ᱚᱠᱚᱭ ᱧᱮᱞᱟ? ᱮᱴᱟᱜ ᱦᱚᱲ ᱠᱚ ᱧᱮᱞᱟ? ᱵᱟᱝ, ᱟᱵᱚ ᱜᱮ ᱧᱮᱞᱟ᱾ ᱚᱱᱟᱛᱮ ᱩᱱᱠᱩ ᱠᱚ ᱢᱮᱱ ᱟᱠᱟᱫᱟ ᱡᱮ 1900 ᱠᱷᱚᱱ 2000 ᱥᱟᱞ ᱦᱟᱹᱵᱤᱡ ᱛᱮ, ᱛᱤᱦᱤᱧ ᱦᱟᱹᱵᱤᱡ ᱛᱮ 600 ᱵᱷᱟᱥᱟ ᱟᱫ ᱟᱠᱟᱱᱟ᱾ ᱱᱚᱣᱟ ᱫᱤᱥᱚᱢ ᱨᱮ 7000 ᱨᱮ ᱵᱮᱥᱤ ᱵᱷᱟᱥᱟ ᱢᱮᱱᱟᱜᱼᱟ᱾ ᱟᱨ ᱟᱵᱚ ᱟᱹᱫᱤᱵᱟᱹᱥᱤ ᱦᱚᱲ ᱟᱭᱢᱟ ᱦᱚᱲ ᱢᱮᱱᱟᱜ ᱵᱚᱱᱟ, ᱟᱭᱢᱟ ᱫᱤᱥᱚᱢ ᱨᱮ ᱢᱮᱱᱟᱜ ᱵᱚᱱᱟ᱾ ᱟᱵᱚᱣᱟᱜ ᱟᱞᱟᱫᱟ ᱟᱞᱟᱫᱟ ᱥᱚᱝᱥᱠᱨᱤᱛᱤ 5000 ᱢᱮᱱᱟᱜᱼᱟ, ᱟᱞᱟᱫᱟ ᱟᱞᱟᱫᱟ᱾ ᱛᱚ ᱩᱱᱠᱩ ᱠᱚ ᱢᱮᱱᱫᱟ ᱟᱨᱚ 100 ᱵᱚᱪᱷᱚᱨ ᱢᱩᱪᱟᱹᱫᱚᱜ ᱛᱮᱫᱚ ᱢᱮᱱ ᱫᱟᱠᱚ ᱦᱟᱸᱜ ᱟᱭᱢᱟ ᱡᱟᱹᱛᱤ ᱠᱚ ᱪᱟᱵᱟᱜᱼᱟ, ᱟᱫ ᱪᱟᱵᱟᱜᱼᱟ᱾ ᱩᱱᱠᱩ ᱠᱚ ᱢᱮᱱᱫᱟ 15 ᱫᱤᱱ ᱨᱮ ᱢᱤᱫᱴᱟᱝ ᱵᱷᱟᱥᱟ ᱟᱫᱚᱜ ᱠᱟᱱᱟ, ᱩᱱᱠᱩ ᱤᱭᱩᱱᱮᱥᱠᱳ ᱠᱚ ᱢᱮᱱᱫᱟ᱾ ᱛᱚ ᱢᱟ ᱦᱟᱸᱜ ᱚᱠᱚᱭ ᱠᱚᱵᱚᱱ ᱟᱫ ᱪᱟᱵᱟᱜᱼᱟ? ᱛᱚ ᱟᱵᱚ ᱡᱩᱫᱤ ᱚᱠᱚᱭ ᱠᱚ ᱟᱫᱚᱜᱼᱟ, ᱡᱟᱦᱟᱸᱭ ᱜᱮ ᱱᱤᱡᱮᱨᱟᱜ ᱵᱷᱟᱥᱟ ᱛᱮ ᱵᱟᱭ ᱨᱚᱲᱟ, ᱱᱤᱡᱮᱨᱟᱜ ᱵᱷᱟᱥᱟ ᱛᱮ ᱵᱟᱭ ᱚᱞᱚᱜ ᱯᱟᱲᱦᱟᱜᱼᱟ, ᱱᱤᱡᱮᱨᱟᱜ ᱟᱹᱨᱤᱪᱟᱹᱞᱤ ᱞᱟᱭᱼᱞᱟᱠᱪᱟᱨ ᱵᱟᱭ ᱠᱩᱥᱤᱭᱟᱜᱼᱟ, ᱫᱚᱝ, ᱞᱟᱜᱽᱲᱮ, ᱵᱟᱦᱟ, ᱥᱚᱦᱨᱟᱭ, ᱮᱱᱮᱡ ᱥᱮᱨᱮᱧ, ᱵᱟᱯᱞᱟ, ᱥᱟᱹᱜᱩᱱ ᱵᱟᱯᱞᱟ, ᱪᱷᱟᱢᱰᱟ ᱢᱟᱰᱣᱟ ᱵᱟᱭ ᱠᱩᱥᱤᱭᱟᱜᱼᱟ, ᱩᱱᱤᱜᱮ ᱪᱟᱵᱟᱜᱼᱟᱭ᱾ ᱱᱤᱛᱚᱜ ᱛᱚ ᱟᱭᱢᱟ ᱠᱚᱲᱟ ᱠᱩᱲᱤ ᱟᱯᱟᱱ ᱟᱹᱯᱤᱱ ᱠᱚ ᱵᱟᱯᱞᱟᱜ ᱠᱟᱱᱟ, ᱠᱳᱱᱳ ᱡᱷᱟᱢᱮᱞᱟ ᱜᱮ ᱵᱟᱝ, ᱢᱚᱱᱫᱤᱨ ᱢᱚᱥᱡᱤᱫ ᱨᱮ ᱥᱤᱸᱫᱩᱨ ᱠᱚ ᱜᱷᱟᱥᱟᱜ ᱠᱟᱱᱟ, ᱢᱟᱱᱮ ᱢᱟᱱᱮ ᱛᱮ ᱟᱠᱚ ᱜᱮ, ᱠᱳᱱᱳ ᱢᱟᱹᱡᱷᱤ ᱵᱟᱝ, ᱫᱤᱥᱚᱢ ᱯᱮᱲᱟ ᱵᱟᱝ, ᱯᱟᱨᱜᱟᱱᱟ ᱵᱟᱝ, ᱪᱤᱞᱤ ᱜᱮ ᱵᱟᱝ᱾ ᱱᱤᱛᱚᱜ ᱠᱚᱲᱟ ᱠᱩᱲᱤᱢ ᱧᱮᱞᱮᱫ ᱠᱚᱣᱟ ᱥᱮ, ᱩᱵ ᱦᱚᱸ ᱪᱮᱫ ᱞᱮᱠᱟ ᱠᱚ ᱜᱮᱫ ᱮᱫᱟ, ᱮᱠᱫᱚᱢ ᱰᱤᱡᱮ ᱠᱟᱴᱤᱝ ᱱᱚᱝᱠᱟ, ᱟᱫᱚ ᱵᱤᱨᱟᱴ ᱵᱮᱯᱟᱨ᱾ ᱠᱩᱲᱤ ᱠᱚᱦᱚᱸ ᱢᱮᱫ ᱩᱵ ᱠᱚᱠᱚ ᱦᱚᱭᱚᱜ ᱠᱟᱱᱟ, ᱱᱚᱛᱮᱱᱟᱜ ᱠᱷᱟᱢᱪᱟ ᱠᱷᱟᱢᱪᱤ ᱛᱷᱚᱲᱟ ᱜᱟᱱ ᱩᱵ ᱠᱚ ᱜᱮᱫᱚᱜ ᱠᱟᱱᱟ᱾ ᱩᱱᱠᱩ ᱵᱟᱠᱚ ᱠᱩᱥᱤᱭᱟᱜ ᱠᱟᱱᱟ ᱞᱟᱭᱼᱞᱟᱠᱪᱟᱨ, ᱥᱟᱹᱜᱩᱱ ᱵᱟᱯᱞᱟ ᱪᱷᱟᱢᱰᱟ ᱵᱟᱠᱚ ᱠᱩᱥᱤᱭᱟᱜ ᱠᱟᱱᱟ᱾ ᱚᱠᱚᱭ ᱛᱤᱱᱟᱹᱜ ᱫᱚᱝ ᱮᱱᱮᱡ ᱟᱭ ᱥᱮ ᱥᱮᱨᱮᱧᱟᱭ ᱥᱮ ᱞᱟᱜᱽᱲᱮ ᱥᱮ ᱫᱟᱜ ᱥᱟᱦᱟᱭ ᱥᱮ ᱪᱷᱟᱢᱰᱟ ᱢᱟᱰᱣᱟ, ᱥᱚᱡᱷᱮ ᱥᱚᱡᱷᱮ ᱫᱟᱞᱟᱱ ᱦᱟᱸᱰᱮ ᱰᱤᱡᱮ ᱵᱚᱠᱥ᱾ ᱮᱱᱮᱡ ᱥᱮᱨᱮᱧ ᱦᱚᱸ ᱵᱟᱠᱚ ᱮᱱᱮᱡ ᱥᱮᱨᱮᱧ ᱠᱟᱱᱟ, ᱰᱤᱡᱮ ᱵᱚᱠᱥ ᱠᱚ ᱞᱟᱜᱟᱣ ᱠᱟᱜ ᱠᱟᱱᱟ, ᱛᱤᱡᱩ ᱞᱮᱠᱟ ᱯᱤᱰᱤᱜ ᱯᱤᱰᱤᱜ ᱠᱚ ᱫᱚᱱ ᱫᱟ ᱠᱚᱲᱟ ᱠᱩᱲᱤ ᱜᱤᱫᱟᱹᱨ, ᱮᱢᱚᱱ ᱯᱮᱱᱴᱩᱞ ᱠᱚ ᱦᱚᱨᱚᱜ ᱠᱟᱜ ᱠᱟᱱᱟ, ᱠᱳᱱᱳ ᱵᱮᱯᱟᱨ ᱜᱮ ᱵᱟᱝ᱾ ᱛᱚ ᱛᱟᱦᱞᱮ ᱪᱤᱠᱟᱹ ᱛᱮᱵᱚᱱ ᱵᱟᱧᱪᱟᱜᱼᱟ? ᱡᱟᱭᱦᱳᱠ, ᱟᱞᱮ ᱞᱮ ᱦᱤᱡᱩᱜ ᱠᱟᱱᱟ ᱯᱩᱨᱩᱞᱤᱭᱟᱹ ᱡᱮᱞᱟ ᱟᱲᱥᱟ ᱵᱞᱚᱠ ᱥᱤᱫᱩ ᱠᱟᱹᱱᱦᱩ ᱢᱤᱥᱚᱱ ᱥᱠᱩᱞ ᱠᱷᱚᱱ᱾ ᱟᱞᱮ ᱥᱤᱫᱩ ᱠᱟᱹᱱᱦᱩ ᱢᱤᱥᱚᱱ ᱥᱠᱩᱞ ᱞᱮ ᱪᱟᱞᱟᱜᱼᱟ, ᱚᱸᱰᱮ ᱦᱚᱭᱛᱳ ᱧᱮᱞᱟᱯᱮ ᱢᱳᱵᱟᱭᱤᱞ ᱠᱚᱨᱮ ᱯᱮ ᱧᱮᱞᱟ, ᱟᱭᱢᱟ ᱟᱭᱢᱟ ᱚᱸᱰᱮ ᱜᱤᱫᱟᱹᱨ ᱢᱮᱱᱟᱜ ᱠᱚᱣᱟ᱾ ᱚᱸᱰᱮ ᱠᱷᱚᱱ ᱟᱨᱚ ᱯᱮᱭᱟ ᱯᱩᱱᱭᱟ ᱥᱮᱱᱴᱟᱨ ᱵᱮᱱᱟᱣ ᱦᱩᱭ ᱟᱠᱟᱱᱟ᱾ ᱚᱸᱰᱮ ᱩᱱᱠᱩ ᱜᱤᱫᱽᱨᱟᱹ ᱢᱮᱱᱟᱜ ᱠᱚᱣᱟ, ᱡᱟᱦᱟᱸᱭ ᱨᱮᱱ ᱟᱭᱳ ᱵᱟᱵᱟ ᱵᱟᱝ, ᱪᱤᱞᱤ ᱦᱚᱸ ᱵᱟᱝ, ᱚᱱᱠᱟᱱ ᱜᱤᱫᱟᱹᱨ ᱚᱸᱰᱮ ᱵᱚᱱ ᱫᱚᱦᱚ ᱟᱠᱟᱫ ᱠᱚᱣᱟ᱾ ᱚᱱᱠᱟᱱ ᱜᱤᱫᱟᱹᱨ ᱤᱧ ᱥᱮᱨᱮᱧ ᱠᱟᱛᱮ ᱩᱱᱠᱩ ᱡᱚᱢᱟᱜ ᱤᱧ ᱮᱢᱟ ᱠᱚᱣᱟ, ᱡᱚᱢᱟᱜ ᱤᱧ ᱡᱚᱜᱟᱲ ᱟᱠᱚᱣᱟ᱾ ᱟᱯᱮ ᱦᱚᱸ ᱱᱚᱛᱮᱧ ᱢᱮᱛᱟ ᱯᱮ, ᱟᱯᱮ ᱦᱚᱸ ᱚᱱᱠᱟ ᱠᱩᱨᱩᱢᱩᱴᱩᱭ ᱛᱟᱵᱚᱱ ᱯᱮ᱾ ᱟᱵᱚᱨᱮᱱ ᱦᱚᱲ ᱟᱵᱚ ᱥᱩᱥᱟᱹᱨ ᱠᱚᱯᱮ, ᱟᱵᱚᱨᱮᱱ ᱦᱚᱲ ᱟᱵᱚ ᱵᱚᱱ ᱵᱟᱧᱪᱟᱣ ᱠᱚᱣᱟ᱾ ᱟᱵᱚ ᱫᱚ ᱟᱵᱚ ᱦᱚᱲ ᱥᱩᱥᱟᱹᱨ ᱵᱟᱵᱚᱱ ᱵᱟᱲᱟᱭᱟ, ᱟᱵᱚ ᱫᱟᱱ ᱦᱟᱛᱟᱣ ᱦᱚᱸ ᱵᱟᱵᱚᱱ ᱵᱟᱲᱟᱭᱟ, ᱫᱟᱱ ᱮᱢᱚᱜ ᱦᱚᱸ ᱵᱟᱵᱚᱱ ᱵᱟᱲᱟᱭᱟ᱾ ᱱᱚᱣᱟ ᱜᱮᱛᱚ ᱵᱷᱩᱞ ᱛᱟᱵᱚᱱ᱾ ᱟᱵᱚ ᱥᱨᱚᱫᱷᱟ ᱵᱷᱚᱠᱛᱤ ᱥᱚᱱᱢᱟᱱ ᱵᱟᱵᱚᱱ ᱵᱟᱲᱟᱭᱟ, ᱟᱵᱚᱨᱮᱱ ᱦᱚᱲ ᱟᱵᱚ ᱥᱚᱱᱢᱟᱱ ᱵᱟᱵᱚᱱ ᱮᱢᱟ ᱠᱚᱣᱟ, ᱛᱟᱦᱚᱞᱮ ᱵᱚᱱ ᱦᱟᱨᱟ ᱵᱩᱨᱩᱜᱼᱟ? ᱵᱟᱵᱚᱱ ᱦᱟᱨᱟ ᱵᱩᱨᱩᱜᱼᱟ, ᱵᱟᱵᱚᱱ ᱵᱩᱫᱽᱫᱷᱤ᱾ ᱛᱚ ᱚᱱᱟ ᱥᱤᱫᱩ ᱠᱟᱹᱱᱦᱩ ᱢᱤᱥᱚᱱ ᱨᱮ ᱟᱭᱢᱟ ᱜᱤᱫᱽᱨᱟᱹ ᱢᱮᱱᱟᱜ ᱠᱚᱣᱟ, ᱩᱱᱠᱩ ᱠᱚ ᱯᱟᱲᱦᱟᱣ ᱦᱟᱨᱟ ᱵᱩᱨᱩᱭᱮᱫ ᱠᱚᱣᱟ ᱵᱚᱱ, ᱵᱮᱱᱟᱣ ᱠᱚᱣᱟ ᱵᱚᱱ, ᱵᱮᱥ ᱠᱟᱛᱮ ᱵᱚᱱ ᱵᱮᱱᱟᱣ ᱠᱚᱣᱟ, ᱥᱟᱱᱛᱟᱲ ᱥᱟᱦᱮᱵ ᱵᱚᱱ ᱵᱮᱱᱟᱣ ᱠᱚᱣᱟ᱾ ᱛᱚ ᱱᱚᱜᱼᱚ ᱱᱚᱝᱠᱟᱱᱟᱜ ᱢᱤᱫᱴᱮᱱ ᱩᱭᱦᱟᱹᱨ ᱫᱷᱟᱨᱟ᱾ ᱤᱧ ᱡᱮ ᱱᱚᱜᱼᱚᱭ ᱡᱮᱧ ᱥᱮᱨᱮᱧᱟ, ᱥᱮᱨᱮᱧ ᱫᱚ ᱢᱤᱫᱴᱮᱱ ᱠᱟᱛᱷᱟ ᱠᱟᱱᱟ, ᱱᱚᱣᱟ ᱠᱟᱛᱷᱟ ᱫᱚ ᱵᱩᱡᱽ ᱨᱮᱭᱟᱜ ᱯᱮ ᱪᱮᱥᱴᱟᱭ ᱛᱟᱵᱚᱱᱟ, ᱴᱷᱤᱠ ᱟᱪᱷᱮ? ᱜᱤᱫᱽᱨᱟᱹ ᱤᱫᱤ ᱠᱟᱛᱮ ᱱᱚᱣᱟᱧ ᱩᱪᱷᱟᱹᱱ ᱮᱫᱟ, ᱜᱤᱫᱽᱨᱟᱹ ᱤᱫᱤ ᱠᱟᱛᱮᱧ ᱩᱭᱦᱟᱹᱨ ᱮᱫᱟ, ᱜᱤᱫᱽᱨᱟᱹ ᱤᱫᱤ ᱠᱟᱛᱮ ᱜᱤᱫᱽᱨᱟᱹ ᱥᱤᱠᱷᱱᱟᱹᱛ ᱨᱮᱭᱟᱜ ᱠᱟᱛᱷᱟ, ᱟᱵᱚ ᱥᱚᱢᱟᱡᱽ ᱥᱤᱠᱠᱷᱟ, ᱟᱵᱚᱣᱟᱜ ᱟᱹᱨᱤᱪᱟᱹᱞᱤ ᱞᱟᱭᱼᱞᱟᱠᱪᱟᱨ ᱵᱟᱧᱪᱟᱜ ᱨᱮᱭᱟᱜ ᱠᱟᱛᱷᱟᱧ ᱢᱮᱱᱫᱟ, ᱵᱩᱡᱽ ᱫᱟᱯᱮ? ᱚᱱᱟᱛᱮ ᱤᱧ ᱢᱤᱫᱴᱮᱡ ᱠᱟᱛᱷᱟ ᱢᱮᱱᱟᱹᱧ ᱡᱮ ᱵᱩᱲᱦᱟ ᱠᱚᱣᱟᱭ ᱯᱳᱥ ᱢᱟᱱᱮ ᱱᱟ, ᱢᱟᱱᱮ ᱦᱟᱲᱟᱢ ᱠᱚᱫᱚ ᱟᱫᱚ ᱵᱟᱠᱚ ᱵᱩᱡᱽ ᱛᱟᱵᱚᱱᱟ, ᱟᱵᱚ ᱞᱮᱠᱟᱱ ᱦᱟᱲᱟᱢ ᱠᱚᱫᱚ ᱵᱟᱠᱚ ᱵᱩᱡᱟ᱾ ᱵᱩᱡᱷᱟᱹᱣ ᱦᱩᱭᱩᱜᱼᱟ ᱜᱤᱫᱽᱨᱟᱹ ᱢᱚᱡᱽ ᱜᱮ᱾ ᱱᱩᱭ ᱜᱤᱫᱽᱨᱟᱹ ᱡᱮᱢᱚᱱ ᱱᱤᱛᱚᱜ ᱮᱢ ᱵᱮᱱᱟᱣᱮᱭᱟ ᱚᱱᱠᱟ ᱜᱮ ᱵᱮᱱᱟᱜ ᱛᱟᱢᱟ᱾ ᱱᱩᱭ ᱫᱚ ᱦᱩᱭᱩᱜ ᱠᱟᱱᱟᱭ ᱦᱟᱥᱟ, ᱱᱤᱛᱚᱜ ᱫᱚ ᱵᱮᱨᱮᱞ ᱦᱟᱥᱟ᱾ ᱱᱩᱭ ᱡᱟᱦᱟᱸ ᱞᱮᱠᱟᱢ ᱵᱮᱱᱟᱣᱮᱭᱟ ᱚᱱᱠᱟ ᱜᱮ ᱵᱮᱱᱟᱜᱼᱟᱭ, ᱴᱷᱤᱠ ᱟᱪᱷᱮ? ᱟᱨ ᱡᱩᱫᱤ ᱟᱢ ᱞᱮᱠᱟᱢ ᱢᱚᱱᱮᱭᱟ ᱦᱟᱺᱰᱤ ᱯᱟᱹᱣᱨᱟᱹ ᱧᱩ ᱠᱟᱛᱮ ᱞᱟᱲᱟ ᱞᱟᱯᱯᱟ, ᱚᱱᱠᱟ ᱜᱮ ᱵᱮᱱᱟᱜ ᱛᱟᱢᱟ᱾ ᱦᱟᱺᱰᱤ ᱯᱟᱹᱣᱨᱟᱹ ᱧᱩ ᱠᱟᱛᱮ ᱞᱟᱲᱟᱭ ᱫᱟᱞ ᱫᱟᱯᱟᱞ, ᱚᱲᱟᱜ ᱨᱮᱵᱮᱱ ᱞᱟᱲᱟᱭ ᱠᱷᱟᱯᱟᱨᱤᱜᱼᱟ ᱫᱚᱢᱮ, ᱚᱱᱠᱟ ᱜᱮ ᱟᱵᱮᱱ ᱜᱤᱫᱽᱨᱟᱹᱭ ᱪᱮᱫᱟ᱾ ᱡᱟᱦᱟᱸ ᱞᱮᱠᱟ ᱜᱮᱵᱮᱱ ᱜᱟᱞ ᱵᱷᱟᱥᱚᱱᱟ, ᱚᱱᱠᱟ ᱜᱮ ᱪᱮᱫᱟ᱾ ᱟᱨ ᱡᱩᱫᱤ ᱟᱵᱮᱱ ᱢᱚᱡᱽ ᱠᱟᱛᱷᱟ ᱵᱮᱱ ᱨᱚᱲᱟ, ᱱᱟᱯᱟᱭ ᱠᱟᱛᱷᱟ ᱵᱮᱱ ᱨᱚᱲᱟ, ᱥᱩᱵᱷᱚ ᱠᱟᱛᱷᱟ ᱵᱮᱱ ᱨᱚᱲᱟ, ᱛᱟᱦᱚᱞᱮ ᱟᱵᱮᱱ ᱜᱤᱫᱟᱹᱨ ᱪᱮᱫᱟ᱾ ᱱᱚᱣᱟ ᱜᱮᱛᱚ ᱥᱠᱩᱞ᱾ ᱥᱠᱩᱞ ᱨᱮ ᱢᱟᱥᱴᱟᱨ ᱴᱷᱮᱱ ᱜᱤᱫᱽᱨᱟᱹ 2 ᱜᱷᱚᱱᱴᱟᱭ ᱛᱟᱦᱮᱱᱟ, ᱟᱵᱮᱱ ᱴᱷᱮᱱ ᱛᱟᱦᱮᱱᱟ 22 ᱜᱷᱚᱱᱴᱟ᱾ ᱟᱵᱮᱱ ᱜᱮᱛᱚ ᱟᱥᱚᱞ ᱢᱟᱥᱴᱟᱨ᱾ ᱟᱵᱮᱱ ᱜᱮ ᱡᱩᱫᱤ ᱱᱚᱣᱟ ᱢᱚᱪᱟ ᱠᱷᱚᱱ ᱠᱷᱟᱨᱟᱯ ᱠᱷᱟᱨᱟᱯ ᱠᱟᱛᱷᱟ ᱵᱷᱟᱥᱟ ᱵᱮᱱ ᱨᱚᱲᱟ, ᱦᱟᱺᱰᱤ ᱯᱟᱹᱣᱨᱟᱹ ᱧᱩ ᱠᱟᱛᱮ ᱚᱠᱚᱵ ᱰᱚᱵᱚᱜ, ᱜᱤᱫᱽᱨᱟᱹ ᱜᱮ ᱪᱮᱫᱟᱭ ᱩᱱᱤ ᱚᱱᱠᱟ᱾ ᱱᱚᱣᱟ ᱜᱮᱛᱚ ᱵᱮᱯᱟᱨ ᱫᱚ᱾ ᱴᱷᱤᱠ ᱟᱪᱷᱮ, ᱢᱤᱫᱴᱮᱡ ᱤᱧ ᱥᱮᱨᱮᱧ ᱮᱫᱟ᱾ ᱢᱟᱜ ᱥᱮᱨᱮᱧ, ᱟᱹᱰᱤ ᱦᱟᱢᱟᱞ ᱥᱮᱨᱮᱧ ᱠᱟᱱᱟ, ᱠᱷᱩᱵ ᱳᱡᱚᱱ ᱢᱮᱱᱟᱜᱼᱟ ᱱᱚᱣᱟ ᱥᱮᱨᱮᱧ ᱨᱮ᱾ ᱵᱟᱨ ᱞᱟᱭᱤᱱ ᱜᱤᱧ ᱥᱮᱨᱮᱧ ᱮᱫᱟ, ᱚᱱᱟ ᱥᱮᱨᱮᱧ ᱟᱯᱮ ᱢᱚᱱᱮ ᱢᱚᱱᱮ ᱛᱮ, ᱢᱚᱱᱮ ᱢᱚᱱᱮ ᱛᱮᱯᱮ ᱵᱟᱸᱠᱷᱮᱲᱟ᱾ ᱴᱷᱤᱠ ᱟᱪᱷᱮ? ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ᱾ ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ᱾ ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱵᱩᱡᱽ ᱫᱟᱯᱮ? ᱢᱟᱨᱟᱝ ᱵᱩᱨᱩ ᱠᱟᱱᱟ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ᱾ ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ᱾ ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚᱜᱚ ᱛᱩᱨᱩᱭ ᱠᱚ᱾ ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱲ ᱧᱩᱛᱩᱢ ᱟᱵᱚ᱾ ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱵᱟᱸᱠᱷᱮᱲ ᱫᱟᱯᱮ? ᱵᱟᱹᱵᱩ, ᱵᱟᱸᱠᱷᱮᱲ ᱫᱟᱯᱮ ᱢᱚᱱᱮ ᱢᱚᱱᱮ ᱛᱮ? ᱜᱚᱜᱚ ᱛᱟᱠᱚᱧ ᱢᱮᱛᱟ ᱠᱚᱣᱟ, ᱜᱚᱜᱚ ᱛᱟᱠᱚ, ᱵᱤᱴᱤ ᱛᱟᱠᱚ, ᱵᱟᱸᱠᱷᱮᱲ ᱫᱟᱯᱮ? ᱧᱮᱞ ᱯᱮ, ᱱᱚᱣᱟ ᱫᱚ ᱠᱤᱱᱛᱩ ᱵᱚᱸᱜᱟ ᱵᱩᱨᱩ ᱨᱮᱭᱟᱜ ᱠᱟᱛᱷᱟ᱾ ᱤᱧ ᱫᱚ ᱟᱹᱫᱤᱵᱟᱹᱥᱤ ᱥᱟᱱᱛᱟᱲ ᱦᱚᱲ ᱠᱟᱹᱱᱟᱹᱧ᱾ ᱱᱚᱰᱮ ᱫᱚ ᱠᱤᱱᱛᱩ ᱠᱳᱱᱳ ᱨᱟᱡᱽᱱᱳᱭᱛᱤᱠ ᱜᱚᱞᱯᱷᱚ ᱵᱟᱹᱱᱩᱜᱼᱟ᱾ ᱱᱚᱰᱮ ᱫᱚ ᱠᱤᱱᱛᱩ ᱠᱳᱱᱳ ᱪᱟᱣᱟ ᱯᱟᱣᱟ ᱨᱮᱭᱟᱜ ᱜᱚᱞᱯᱷᱚ ᱵᱟᱹᱱᱩᱜᱼᱟ᱾ ᱱᱚᱰᱮ ᱠᱤᱱᱛᱩ ᱨᱟᱱ ᱟᱹᱠᱷᱨᱤᱧ, ᱚᱥᱩᱫᱷ ᱵᱤᱠᱟ, ᱢᱟᱫᱽᱞᱤ ᱵᱮᱠᱟ, ᱡᱟᱫᱩ ᱠᱷᱮᱞ, ᱥᱟᱯ ᱠᱷᱮᱞ ᱵᱟᱝ ᱠᱟᱱᱟ᱾ ᱴᱷᱤᱠ ᱟᱪᱷᱮ? ᱵᱩᱡᱽ ᱫᱟᱲᱮᱭᱟᱜ ᱠᱟᱱᱟ ᱯᱮ ᱪᱮᱫ ᱤᱧ ᱢᱮᱱᱫᱟ? ᱤᱧ ᱫᱚ ᱥᱟᱱᱛᱟᱲ ᱦᱚᱲ ᱠᱟᱹᱱᱟᱹᱧ, ᱤᱧ ᱫᱚ ᱢᱟᱨᱟᱝ ᱵᱩᱨᱩ ᱡᱟᱦᱮᱨ ᱵᱚᱸᱜᱟ ᱵᱩᱨᱩ ᱦᱚᱲ ᱠᱟᱹᱱᱟᱹᱧ᱾ ᱢᱟᱨᱟᱝ ᱵᱩᱨᱩ ᱡᱟᱦᱮᱨ ᱟᱭᱳᱧ ᱧᱩᱢ ᱧᱩᱛᱩᱢ ᱠᱤᱱᱤᱧ᱾ ᱥᱤᱫᱩ ᱠᱟᱹᱱᱦᱩ ᱢᱤᱥᱚᱱ ᱨᱮ ᱱᱩᱠᱩ ᱥᱠᱩᱞ ᱨᱮ ᱜᱤᱫᱽᱨᱟᱹ ᱥᱟᱨᱟ ᱜᱷᱟᱹᱲᱤᱡ ᱱᱚᱣᱟ ᱠᱟᱛᱷᱟ ᱠᱚ ᱢᱮᱱᱟ᱾ ᱪᱮᱫ ᱞᱮᱠᱟ ᱥᱟᱨᱟ ᱜᱷᱟᱹᱲᱤᱡ ᱥᱮᱛᱟᱜ ᱦᱚᱸ ᱵᱮᱨᱮᱫ ᱛᱚᱨᱟ ᱱᱚᱣᱟ ᱠᱟᱛᱷᱟ ᱠᱚ ᱢᱮᱱᱟ᱾ ᱫᱟᱠᱟ ᱡᱚᱢ ᱜᱷᱟᱹᱲᱤᱡ ᱦᱚᱸ ᱢᱤᱫ ᱥᱟᱶᱛᱮ ᱡᱚᱛᱚ ᱠᱚ ᱫᱟᱠᱟ ᱛᱷᱟᱹᱨᱤ ᱨᱮᱠᱚ ᱧᱟᱢ ᱠᱮᱫᱟ, ᱵᱟᱸᱠᱷᱮᱲᱟᱠᱚ ᱢᱤᱫᱴᱟᱝ, ᱱᱚᱣᱟ ᱜᱮ ᱢᱟᱱᱛᱟᱨ ᱢᱮᱱᱟᱜᱼᱟ, ᱱᱚᱣᱟ ᱜᱮ ᱵᱮᱱᱟᱣ ᱦᱩᱭ ᱟᱠᱟᱱᱟ, ᱱᱚᱣᱟ ᱧᱩᱛᱩᱢ ᱢᱮᱱᱟᱠᱚ, ᱡᱚᱢᱟ᱾ ᱯᱟᱲᱦᱟᱜ ᱥᱚᱢᱚᱭ ᱦᱚᱸ ᱚᱱᱠᱟ, ᱟᱹᱭᱩᱵ ᱦᱚᱸ ᱡᱟᱹᱯᱤᱫ ᱥᱚᱢᱚᱭ ᱦᱚᱸ ᱚᱱᱠᱟ᱾ ᱵᱩᱡᱽ ᱫᱟᱲᱮᱭᱟᱜ ᱠᱟᱱᱟ ᱯᱮ? ᱱᱚᱜᱼᱚᱭ ᱡᱮ ᱢᱟᱨᱟᱝ ᱵᱩᱨᱩ ᱠᱟᱛᱷᱟ, ᱱᱚᱣᱟ ᱫᱚ ᱥᱩᱵᱷᱚ ᱠᱟᱛᱷᱟ ᱠᱟᱱᱟ, ᱱᱟᱯᱟᱭ ᱠᱟᱛᱷᱟ ᱠᱟᱱᱟ, ᱫᱷᱚᱨᱢᱚ ᱠᱟᱛᱷᱟ ᱠᱟᱱᱟ, ᱵᱟᱧᱪᱟᱜ ᱨᱮᱭᱟᱜ ᱠᱟᱛᱷᱟ᱾ ᱫᱤᱠᱩ ᱧᱮᱞ ᱠᱚᱯᱮ, ᱫᱤᱠᱩ ᱧᱮᱞ ᱠᱚᱯᱮ, ᱥᱮᱛᱟᱜ ᱟᱹᱭᱩᱵ ᱢᱚᱡᱽ ᱜᱮ ᱫᱷᱩᱯ ᱫᱷᱩᱲᱟᱭ ᱫᱟᱠᱚ, ᱢᱚᱡᱽ ᱜᱮ ᱯᱩᱡᱟᱹ ᱯᱟᱥᱟᱭ ᱫᱟᱠᱚ, ᱮᱠᱫᱚᱢ ᱨᱚᱢ ᱡᱷᱚᱢ, ᱪᱮᱫ ᱞᱮᱠᱟ ᱥᱮᱱᱴ, ᱮᱠᱫᱚᱢ ᱫᱷᱩᱯ ᱫᱷᱩᱲᱟ ᱜᱚᱢ ᱜᱚᱢᱟ ᱦᱚᱪᱚᱭ ᱫᱟᱠᱚ᱾ ᱪᱮᱫᱟᱜ ᱵᱟᱠᱚ ᱵᱩᱫᱽᱫᱷᱤ? ᱟᱵᱚ ᱫᱚ ᱥᱮᱛᱟᱜ ᱟᱠᱟᱱ ᱥᱮ ᱟᱲᱫᱟᱝ ᱩᱲᱫᱩᱝ, ᱢᱚᱪᱟ ᱟᱹᱵᱩᱠ ᱵᱟᱝ, ᱛᱤ ᱡᱟᱸᱜᱟ ᱟᱹᱵᱩᱠ ᱵᱟᱝ, ᱫᱟᱠᱟ ᱴᱩᱠᱩᱡ ᱪᱚᱸᱫᱟ ᱠᱮᱫᱟᱭ, ᱫᱮᱞᱟᱝ ᱫᱮᱞᱟᱝ ᱠᱟᱹᱢᱤ ᱵᱚᱱ ᱪᱟᱞᱟᱜᱼᱟ, ᱫᱮᱞᱟᱝ ᱫᱮᱞᱟᱝ ᱴᱤᱯᱤᱱ ᱫᱟᱠᱟ ᱥᱟᱵ ᱠᱟᱛᱮ᱾ ᱟᱵᱟᱨ ᱚᱱᱛᱮ ᱠᱚ ᱦᱮᱡ ᱮᱱᱟ, ᱡᱟᱦᱟᱸ ᱞᱮᱠᱟ ᱜᱮ ᱞᱚᱥᱚᱜ ᱢᱚᱥᱚᱜ, ᱚᱫᱚᱨ ᱛᱷᱚᱯᱚᱨ, ᱛᱤ ᱡᱟᱸᱜᱟ ᱟᱹᱵᱩᱠ ᱵᱟᱝ, ᱪᱮᱫ ᱵᱟᱝ, ᱫᱮᱞᱟᱝ᱾ ᱜᱤᱫᱽᱨᱟᱹ ᱚᱠᱟᱨᱮ ᱟᱲᱫᱟᱝ ᱩᱲᱫᱩᱝ ᱡᱚᱢᱮᱫ ᱪᱚᱭ ᱵᱟᱝ ᱪᱚ, ᱪᱮᱫ ᱪᱚ ᱪᱷᱤᱛᱤᱨ ᱵᱤᱛᱤᱨ, ᱟᱨᱦᱚᱸ ᱵᱟᱪᱷᱟ ᱜᱮ, ᱟᱨᱦᱚᱸ ᱟᱭᱩᱵ ᱚᱱᱠᱟ ᱜᱮ, ᱚᱱᱠᱟ ᱜᱮ ᱡᱟᱹᱯᱤᱫ ᱮᱢᱟᱱ᱾ ᱟᱨ ᱜᱤᱫᱽᱨᱟᱹ ᱟᱯᱟᱛ ᱛᱮᱫ ᱫᱚ ᱡᱟᱦᱟᱸ ᱥᱮᱫ ᱠᱷᱚᱱ ᱯᱟᱹᱣᱨᱟᱹᱭ ᱴᱷᱚᱠᱟᱣ ᱟᱹᱜᱩᱣᱟᱜ ᱜᱮ, ᱡᱩᱫᱤ ᱩᱛᱩ ᱫᱟᱠᱟ ᱵᱟᱝ ᱥᱤᱵᱤᱞ ᱠᱮᱫᱮᱭᱟ ᱛᱚ ᱮᱨᱟ ᱛᱮᱫ ᱠᱚᱨᱚᱜ ᱠᱚᱨᱚᱜ ᱮ ᱴᱷᱚᱠᱟᱣ ᱠᱮᱫᱮ ᱜᱮ, ᱞᱟᱲᱟᱭ ᱫᱟᱞ ᱫᱟᱯᱟᱞ ᱱᱟᱱᱟ ᱠᱟᱱᱰᱚ᱾ ᱱᱚᱜᱼᱚᱭ ᱛᱟᱵᱚᱱ ᱡᱤᱵᱚᱱ ᱡᱟᱯᱚᱱ᱾ ᱛᱚ ᱦᱩᱭᱩᱜᱼᱟ ᱱᱚᱝᱠᱟ ᱨᱮ ᱵᱩᱫᱽᱫᱷᱤ? ᱟᱵᱚᱨᱮᱱ ᱵᱤᱨ ᱵᱟᱭᱟᱨ, ᱵᱤᱨ ᱵᱟᱱᱴᱟ ᱠᱚ ᱟᱵᱚ ᱞᱟᱹᱜᱤᱫ ᱡᱟᱦᱟᱸᱭ ᱢᱟᱭᱟᱝ ᱠᱚ ᱞᱤᱸᱜᱤ ᱟᱠᱟᱫᱟ, ᱩᱱᱠᱩᱣᱟᱜ ᱢᱤᱫ ᱫᱤᱱ ᱦᱚᱸᱵᱚᱱ ᱧᱩᱢ ᱧᱩᱛᱩᱢ ᱮᱫᱟ? ᱢᱤᱫ ᱫᱤᱱ ᱦᱚᱸ ᱢᱟᱨᱟᱝ ᱵᱩᱨᱩ ᱡᱟᱦᱮᱨ ᱮᱨᱟ ᱵᱚᱱ ᱧᱩᱢ ᱧᱩᱛᱩᱢ ᱮᱫᱟ? ᱵᱟᱝ᱾ ᱛᱟᱦᱞᱮ ᱦᱩᱭᱩᱜᱼᱟ ᱵᱩᱫᱽᱫᱷᱤ? ᱤᱧ ᱫᱚ ᱢᱤᱫᱴᱮᱱ ᱠᱩᱠᱞᱤᱧ ᱫᱚᱦᱚᱭᱟ, ᱟᱹᱫᱤ ᱨᱮᱱ ᱟᱹᱫᱤᱵᱟᱹᱥᱤ, ᱥᱮᱫᱟᱭ ᱢᱟᱨᱮ ᱡᱟᱹᱛᱤ ᱦᱚᱲ, ᱱᱤᱛ ᱨᱮᱦᱚᱸ ᱪᱤᱠᱟᱹ ᱛᱮᱵᱚᱱ ᱛᱟᱭᱱᱚᱢ ᱟᱠᱟᱱᱟ? ᱟᱨ ᱩᱱᱠᱩ ᱩᱫᱵᱟᱥᱛᱩ ᱦᱚᱲ, ᱪᱷᱟᱹᱛᱤᱠ ᱡᱟᱹᱛᱤ ᱠᱚᱫᱚ ᱠᱚ ᱞᱟᱦᱟᱜ ᱠᱟᱱ ᱡᱮ? ᱟᱵᱚ ᱫᱚ ᱪᱮᱫ ᱱᱚᱣᱟ ᱫᱤᱥᱚᱢ ᱨᱮ ᱠᱟᱹᱢᱤᱭᱟᱹ ᱦᱚᱲ ᱠᱟᱱᱟ ᱵᱚᱱ? ᱠᱩᱞᱤ ᱠᱟᱵᱟᱲᱤ ᱦᱚᱲ? ᱟᱵᱚ ᱜᱮ ᱜᱟᱹᱰᱤ ᱠᱟᱹᱢᱤ, ᱵᱟᱡᱟᱨ ᱠᱟᱹᱢᱤ, ᱱᱟᱢᱟᱞ ᱠᱟᱹᱢᱤ, ᱠᱤᱥᱟᱹᱬ ᱠᱟᱹᱢᱤ, ᱦᱟᱺᱰᱤ ᱯᱟᱹᱣᱨᱟᱹ ᱟᱹᱠᱷᱨᱤᱧ᱾ ᱟᱵᱚ ᱫᱚ ᱪᱮᱫ ᱱᱚᱣᱟ ᱠᱚᱫᱚ ᱨᱤᱡᱟᱨᱵᱷ ᱥᱤᱴ ᱠᱟᱹᱢᱤ ᱠᱟᱱ ᱛᱟᱵᱚᱱ? ᱧᱮᱞ ᱯᱮ, ᱟᱯᱮ ᱴᱷᱮᱱ ᱫᱚ ᱯᱟᱲᱦᱟᱣ ᱞᱟᱹᱜᱤᱫ ᱵᱟᱹᱧ ᱦᱮᱡ ᱟᱠᱟᱱᱟ, ᱤᱧ ᱢᱟᱥᱴᱟᱨ ᱵᱟᱝ ᱠᱟᱹᱱᱟᱹᱧ, ᱵᱚᱠᱟ ᱥᱚᱠᱟ ᱦᱚᱲ ᱠᱟᱹᱱᱟᱹᱧ, ᱠᱤᱱᱛᱩ ᱢᱤᱫᱴᱟᱝ ᱡᱩᱠᱛᱤ ᱨᱮᱱᱟᱜ ᱠᱟᱛᱷᱟ᱾ ᱤᱧ ᱛᱚ ᱜᱟᱭᱟ ᱞᱟᱜᱟᱣᱤᱧᱟ, ᱥᱟᱞᱟ ᱟᱞᱮ ᱨᱮᱱ ᱦᱚᱲ ᱫᱚ ᱱᱚᱝᱠᱟ ᱜᱮ, ᱱᱤᱛ ᱨᱮᱦᱚᱸ ᱥᱟᱞᱟ ᱪᱷᱤᱛᱤᱨ ᱵᱤᱛᱤᱨ ᱜᱮ, ᱡᱟᱦᱟᱸ ᱨᱮᱢ ᱪᱟᱞᱟᱜ ᱚᱸᱰᱮ ᱜᱮᱢ ᱧᱮᱞ ᱠᱚᱣᱟ ᱱᱚᱝᱠᱟ ᱜᱮ ᱠᱟᱵᱟᱞ ᱠᱟᱵᱟᱞ᱾ ᱪᱤᱞᱤ ᱟᱞᱮ ᱫᱚ? ᱪᱤᱞᱤ ᱠᱟᱱᱟᱞᱮ? ᱢᱟᱹᱱᱢᱤ ᱛᱚ ᱵᱟᱝ ᱠᱟᱱᱟᱞᱮ ᱵᱟᱹᱵᱩ᱾ ᱢᱟᱹᱱᱢᱤ ᱠᱷᱟᱡ ᱫᱚ ᱢᱚᱡᱽ ᱜᱮᱞᱮ ᱛᱟᱦᱮᱸ ᱠᱚᱜ ᱠᱮ᱾ ᱛᱚ ᱚᱱᱟᱛᱮ ᱟᱵᱚᱣᱟᱜ ᱵᱷᱩᱞ ᱢᱮᱱᱟᱜ᱾ ᱟᱵᱚᱨᱮᱱ ᱢᱟᱨᱟᱝ ᱵᱩᱨᱩ ᱢᱮᱱᱟᱭ, ᱱᱤᱛ ᱨᱮᱦᱚᱸ ᱡᱤᱣᱮᱫ ᱵᱚᱸᱜᱟ ᱢᱮᱱᱟᱜ ᱠᱚᱣᱟ, ᱟᱵᱚ ᱵᱟᱵᱚᱱ ᱧᱩᱢ ᱧᱩᱛᱩᱢᱮᱫ ᱠᱚᱣᱟ᱾ ᱟᱡ ᱛᱮᱠᱚ ᱟᱛᱟᱝ ᱫᱟᱨᱟᱢ ᱵᱚᱱᱟ, ᱟᱡ ᱛᱮᱜᱮ ᱵᱩᱫᱽᱫᱷᱤ ᱦᱩᱭᱩᱜᱼᱟ ᱜᱤᱫᱽᱨᱟᱹ ᱨᱮ᱾ ᱚᱱᱟᱛᱮ ᱤᱧ ᱜᱤᱫᱽᱨᱟᱹᱧ ᱢᱮᱛᱟ ᱠᱚᱣᱟ, ᱥᱤᱫᱩ ᱠᱟᱹᱱᱦᱩ ᱢᱤᱥᱚᱱ ᱨᱮ ᱜᱤᱫᱽᱨᱟᱹ ᱠᱚ ᱧᱩᱢ ᱧᱩᱛᱩᱢᱟ ᱵᱚᱸᱜᱟ ᱵᱩᱨᱩ ᱨᱮ᱾ ᱥᱟᱱᱟᱢ ᱠᱚᱯᱮ ᱢᱮᱱᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱵᱚᱸᱜᱟ ᱵᱩᱨᱩ ᱧᱩᱛᱩᱢᱟᱵᱚᱱ, ᱥᱮᱛᱟᱜ ᱥᱤᱸᱜᱟᱹᱲ ᱧᱩᱛᱩᱢᱟᱵᱚᱱ, ᱡᱟᱱᱟᱢ ᱫᱤᱥᱚᱢ ᱥᱩᱠᱷᱤ ᱥᱟᱱᱛᱤ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱟᱯᱮ ᱮᱱ ᱨᱮᱦᱚᱸᱧ ᱧᱮᱞᱮᱫ ᱠᱚᱣᱟ ᱜᱚᱜᱚ ᱛᱟᱠᱚ, ᱢᱟᱹᱭ ᱛᱟᱠᱚ ᱵᱟᱯᱮ ᱢᱮᱱ ᱫᱟᱲᱮᱭᱟᱜ ᱠᱟᱱᱟ ᱢᱚᱱᱮ ᱢᱚᱱᱮ᱾ ᱩᱪᱪᱟᱨᱚᱱ ᱫᱚ ᱵᱟᱹᱧ ᱢᱮᱱ ᱟᱠᱟᱫ ᱯᱮ, ᱢᱚᱱᱮ ᱢᱚᱱᱮ ᱛᱮ ᱵᱟᱯᱮ ᱢᱮᱱ ᱫᱟᱲᱮᱭᱟᱜ ᱠᱟᱱᱟ, ᱤᱧ ᱵᱩᱡᱽ ᱫᱟᱲᱮᱭᱟᱯᱮ ᱠᱟᱱᱟ᱾ ᱮ ᱵᱟᱹᱵᱩ, ᱵᱩᱡᱽ ᱫᱟᱯᱮ ᱛᱚ, ᱟᱞᱚᱯᱮ ᱡᱟᱹᱯᱤᱫᱟ, ᱦᱮᱸ? ᱟᱯᱮᱭᱟᱜ ᱠᱟᱹᱢᱤ ᱢᱮᱱᱟᱜᱼᱟ ᱦᱟᱸᱜ, ᱤᱧ ᱠᱟᱹᱢᱤ ᱦᱚᱪᱚᱭᱮᱫ ᱯᱮᱭᱟ ᱤᱧ, ᱴᱷᱤᱠ ᱟᱪᱷᱮ? ᱡᱚᱛᱚ ᱦᱟᱸᱜ, ᱡᱚᱛᱚᱧ ᱠᱟᱹᱢᱤ ᱦᱚᱪᱚᱭᱮᱫ ᱯᱮᱭᱟ, ᱟᱨ ᱞᱟᱡᱟᱜ ᱟᱞᱚᱯᱮ ᱞᱟᱡᱟᱜᱼᱟ᱾ ᱛᱚ ᱧᱮᱞ ᱯᱮ, ᱢᱟᱨᱟᱝ ᱵᱩᱨᱩ ᱡᱟᱦᱮᱨ ᱟᱭᱳ ᱮᱢᱚᱱ ᱠᱟᱛᱷᱟ ᱠᱟᱱᱟ, ᱟᱹᱰᱤ ᱳᱡᱚᱱ ᱠᱟᱛᱷᱟ, ᱩᱪᱪᱟᱨᱚᱱ ᱜᱮ ᱵᱟᱝ ᱦᱩᱭᱩᱜᱼᱟ᱾ ᱢᱤᱫᱴᱮᱡ ᱜᱟᱞᱢᱟᱨᱟᱣ ᱤᱧ ᱢᱮᱱᱫᱟ, ᱢᱤᱫᱴᱮᱡ ᱵᱩᱰᱷᱤ ᱜᱚᱜᱚ ᱫᱚᱢᱮ ᱨᱟᱜ ᱮᱫᱟᱭ, ᱫᱚᱢᱮ ᱨᱟᱜ ᱮᱫᱟ᱾ ᱵᱩᱰᱷᱤ ᱜᱚᱜᱚ ᱨᱮ ᱵᱚᱭᱮᱥ ᱦᱩᱭ ᱟᱠᱟᱱ ᱛᱟᱭᱟ 80 ᱵᱚᱪᱷᱚᱨ ᱜᱟᱱ᱾ ᱟᱫᱚ ᱟᱡᱨᱮᱱ ᱦᱚᱯᱚᱱ ᱛᱮ ᱢᱮᱛᱟᱭ ᱠᱟᱱᱟ, "ᱮᱛᱮ ᱜᱚ, ᱪᱮᱫᱟᱜ ᱮᱢ ᱨᱟᱜ ᱮᱫᱟ ᱩᱱᱟᱹᱜ?" "ᱮ ᱵᱮᱴᱟ, ᱜᱩᱡᱩᱜ ᱟᱹᱧ, ᱟᱫᱚ ᱵᱟᱹᱧ ᱵᱟᱧᱪᱟᱜᱼᱟ᱾ ᱱᱚᱜᱼᱚᱭ ᱡᱮ ᱡᱟᱭ ᱠᱚᱲᱟ, ᱤᱱᱟᱹ ᱤᱱᱟᱹ ᱚᱲᱟᱜ ᱫᱩᱣᱟᱹᱨ ᱛᱟᱦᱮᱱᱟ, ᱮ ᱵᱟᱵᱟ, ᱱᱚᱣᱟ ᱠᱚᱧ ᱫᱤᱥᱟᱹᱭᱮᱫᱟ᱾" ᱢᱮᱱᱫᱟ, "ᱚᱱᱟᱛᱤᱧ ᱨᱟᱜ ᱮᱫᱟ᱾" ᱛᱚ ᱟᱡ ᱜᱚᱜᱚ, ᱟᱡ ᱦᱚᱯᱚᱱ ᱛᱮ ᱢᱮᱱᱫᱟ, "ᱮᱛᱮ ᱜᱚ, ᱩᱱᱟᱹᱜ ᱵᱟᱠᱷᱮᱲ ᱵᱟᱠᱷᱮᱲ ᱛᱮᱢ ᱨᱟᱜ ᱮᱫᱟ, ᱟᱞᱚᱢ ᱨᱟᱜᱟ᱾ ᱜᱚᱡ ᱛᱚ ᱦᱩᱭᱩᱜ ᱜᱮᱭᱟ, ᱜᱩᱡᱩᱜ ᱟᱵᱚᱱ, ᱢᱤᱫ ᱫᱷᱟᱣ ᱢᱟᱨᱟᱝ ᱵᱩᱨᱩ ᱡᱟᱦᱮᱨ ᱟᱭᱳ ᱨᱮ ᱧᱩᱢ ᱧᱩᱛᱩᱢ ᱢᱮ᱾" ᱛᱚ ᱟᱡ ᱜᱚᱜᱚᱭ ᱢᱮᱱᱫᱟᱭ, "ᱮ ᱵᱮᱴᱟ, ᱟᱞᱚ ᱥᱮᱨᱮᱢ ᱵᱟᱠᱷᱮᱲ ᱦᱚᱪᱚᱧᱟ ᱨᱮ, ᱛᱩᱢᱤᱱ ᱫᱤᱱ ᱵᱟᱹᱧ ᱵᱟᱠᱷᱮᱲ ᱟᱠᱟᱫ᱾" ᱦᱚᱯᱚᱱ ᱛᱮ ᱢᱮᱱᱫᱟᱭ, "ᱮ ᱜᱚ, ᱩᱱᱟᱹᱜ ᱠᱤᱪᱷᱩ ᱫᱚ ᱟᱞᱚᱢ ᱵᱟᱠᱷᱮᱲᱟ, ᱟᱢ ᱫᱚ ᱢᱤᱫ ᱠᱟᱹᱴᱤᱡ ᱢᱮᱱ ᱢᱮ ᱢᱟᱨᱟᱝ ᱵᱩᱨᱩ ᱡᱟᱦᱮᱨ ᱟᱭᱳ ᱠᱟᱛᱷᱟ᱾ ᱠᱟᱨᱚᱱ ᱱᱚᱣᱟ ᱡᱩᱫᱤ ᱧᱩᱛᱩᱢ ᱧᱩᱛᱩᱢ ᱛᱮ ᱡᱩᱫᱤᱢ ᱜᱩᱡᱩᱜᱼᱟ, ᱛᱚ ᱦᱟᱱᱟ ᱯᱩᱨᱤ ᱨᱮᱦᱚᱸ ᱥᱟᱱᱛᱤᱢ ᱧᱟᱢᱟ, ᱟᱞᱮ ᱦᱚᱸ ᱱᱚᱰᱮ ᱯᱚᱨᱤᱛᱨᱟᱱ ᱥᱩᱠ ᱥᱟᱱᱛᱤ ᱦᱩᱭᱩᱜ ᱛᱟᱞᱮ᱾" ᱛᱚ ᱟᱡ ᱜᱚᱜᱚ ᱢᱮᱱᱫᱟᱭ, "ᱟᱞᱚ ᱥᱮ ᱵᱮᱴᱟ ᱨᱮᱢ ᱡᱚᱵᱚᱨ ᱡᱚᱥᱛᱤ᱾" ᱠᱟᱨᱚᱱ ᱚᱱᱮ ᱡᱮ ᱚᱵᱵᱷᱟᱥ ᱵᱟᱝ ᱛᱟᱭ ᱢᱟᱨᱟᱝ ᱵᱩᱨᱩ ᱡᱟᱦᱮᱨ ᱟᱭᱳ ᱧᱩᱛᱩᱢ ᱢᱮᱱ ᱨᱮᱭᱟᱜ, ᱚᱱᱟᱛᱮ ᱩᱪᱪᱟᱨᱚᱱ ᱜᱮ ᱵᱟᱭ ᱫᱟᱲᱮᱭᱟᱜ ᱠᱟᱱᱟ᱾ ᱛᱚ ᱚᱵᱵᱷᱟᱥ ᱦᱩᱭᱩᱜᱼᱟ᱾ ᱡᱩᱫᱤ ᱧᱩᱛᱩᱢᱮᱢ ᱢᱮᱱ ᱫᱟᱲᱮᱭᱟᱜᱼᱟ, ᱛᱚᱵᱮ ᱛᱚ ᱥᱟᱱᱛᱤ ᱜᱮᱢ ᱧᱟᱢᱟ, ᱛᱚᱵᱮ ᱛᱚ ᱯᱚᱨᱤᱛᱨᱟᱱ ᱜᱮ ᱦᱩᱭᱩᱜᱼᱟ, ᱛᱚᱵᱮ ᱛᱚ ᱥᱩᱠ ᱥᱟᱱᱛᱤ ᱜᱮ ᱦᱩᱭᱩᱜᱼᱟ᱾ ᱠᱤᱱᱛᱩ ᱵᱟᱢ ᱢᱮᱱ ᱫᱟᱲᱮᱭᱟᱜᱼᱟ, ᱚᱵᱵᱷᱟᱥ ᱵᱟᱹᱱᱩᱜᱼᱟ, ᱢᱤᱫ ᱫᱤᱱ ᱦᱚᱸ ᱵᱟᱢ ᱵᱟᱠᱷᱮᱲ ᱟᱠᱟᱫᱟ᱾ ᱚᱱᱟᱛᱮ ᱥᱟᱱᱟᱢ ᱠᱚᱧ ᱢᱮᱱᱟ ᱢᱚᱱᱮ ᱢᱚᱱᱮᱛᱮ, ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ, ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ, ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱹᱲ ᱧᱩᱛᱩᱢ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱢᱟᱨᱟᱝ ᱵᱩᱨᱩ ᱡᱟᱦᱮᱨ ᱟᱭᱳ ᱢᱚᱬᱮ ᱠᱚ ᱛᱩᱨᱩᱭ ᱠᱚ, ᱢᱟᱨᱟᱝ ᱵᱩᱨᱩ ᱡᱟᱦᱮᱨ ᱟᱭᱳ, ᱵᱚᱸᱜᱟ ᱵᱩᱨᱩ ᱧᱩᱛᱩᱢ ᱟᱵᱚ, ᱥᱮᱛᱟᱜ ᱥᱤᱸᱜᱟᱹᱲ ᱧᱩᱛᱩᱢ ᱟᱵᱚ, ᱡᱟᱱᱟᱢ ᱫᱤᱥᱚᱢ ᱥᱩᱠᱷᱤ ᱥᱟᱱᱛᱤ ᱟᱵᱚ᱾ ᱟᱪᱪᱷᱟ ᱵᱟᱹᱵᱩ, ᱵᱟᱹᱵᱩ ᱛᱟᱠᱚ, ᱢᱟᱹᱭ ᱛᱟᱠᱚ, ᱜᱚᱜᱚ ᱛᱟᱠᱚ, ᱵᱷᱟᱞᱤ ᱯᱮ ᱵᱩᱡᱽ ᱫᱟ ᱛᱚ? ᱟᱹᱲᱤᱥ ᱵᱟᱯᱮ ᱵᱩᱡᱽ ᱫᱟ ᱛᱚ? ᱧᱮᱞ ᱯᱮ, ᱡᱩᱫᱤ ᱵᱷᱟᱞᱤ ᱵᱟᱯᱮ ᱵᱩᱡᱟ, ᱵᱟᱹᱧ ᱥᱮᱨᱮᱧᱟ᱾ ᱠᱤᱥᱟᱹᱬ ᱠᱚᱣᱟᱜ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ, ᱩᱭᱦᱟᱹᱨ ᱢᱮᱥᱮ, ᱦᱚᱦᱚ ᱫᱤᱥᱤ ᱢᱮᱥᱮ ᱨᱮ, ᱥᱟᱱᱛᱟᱲ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ, ᱦᱚᱦᱚ ᱫᱤᱥᱤ ᱢᱮᱥᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱟᱵᱚ ᱫᱚ ᱱᱤᱛ ᱨᱮᱦᱚᱸ ᱵᱟᱵᱚᱱ ᱵᱩᱡᱽ ᱫᱟᱲᱮᱭᱟᱜ ᱠᱟᱱᱟ᱾ ᱟᱵᱚ ᱵᱩᱡᱽ ᱵᱟᱡᱽ ᱨᱮᱭᱟᱜ ᱠᱤᱪᱷᱩ ᱜᱷᱟᱴᱛᱤ ᱢᱮᱱᱟᱜᱼᱟ᱾ ᱚᱱᱟᱛᱮ ᱟᱞᱮ ᱫᱤᱥᱚᱢ ᱡᱩᱲᱮ ᱞᱮ ᱯᱨᱚᱪᱟᱨ ᱮᱫᱟ᱾ ᱜᱚᱴᱟ ᱫᱤᱥᱚᱢ ᱡᱩᱲᱮ ᱱᱚᱣᱟ ᱯᱨᱚᱪᱟᱨ ᱦᱩᱭᱩᱜ ᱠᱟᱱᱟ᱾ ᱟᱵᱚ ᱫᱚ, ᱟᱵᱚ ᱵᱚᱱ ᱥᱚᱪᱮᱛᱚᱱᱚᱜ ᱢᱟ, ᱵᱟᱧᱪᱟᱣ ᱞᱮᱠᱟ ᱵᱟᱧᱪᱟᱣ ᱛᱟᱦᱮᱱ ᱢᱟᱵᱚᱱ ᱱᱚᱣᱟ ᱫᱤᱥᱚᱢ ᱨᱮ, ᱵᱟᱠᱷᱟᱡ ᱠᱤᱱᱛᱩ ᱵᱟᱧᱪᱟᱣ ᱛᱟᱦᱮᱸ ᱵᱟᱵᱚᱱ ᱫᱟᱲᱮᱭᱟᱜᱼᱟ᱾ ᱠᱟᱨᱚᱱ ᱫᱤᱥᱚᱢ ᱨᱮᱧ ᱧᱮᱞ ᱮᱫᱟ, ᱟᱵᱚ ᱪᱮᱛᱟᱱ ᱨᱮᱜᱮ ᱪᱷᱟᱹᱛᱤᱠ ᱠᱚᱠᱚ ᱪᱷᱤᱱᱤᱢᱤᱱᱤᱭᱮᱫᱟ, ᱟᱵᱚ ᱤᱫᱤ ᱠᱟᱛᱮ ᱜᱮ ᱯᱷᱟᱭᱫᱟ ᱠᱚ ᱞᱩᱴᱟᱹᱣ ᱮᱫᱟ᱾ ᱟᱵᱚ ᱠᱚ ᱵᱩᱡᱽ ᱟᱠᱟᱫ ᱵᱚᱱᱟ, এরা এই সান্তাড় মানুষগুলা, এগুলা জংলি মানুষ বটে, এগুলা কাড়া গরু মানুষ বটে, এরাকে যেমন করব তেমনি হবে, কোনো ব্যাপার না, এরাকে বিকা কিনা যাবে। বেশি কিছু কেউ যদি বক বক করবে, একটু মদ আর একটু ডাংরি জিল চাখনা খাওয়াইন দে, একদম কোনো ব্যাপার হইব। ᱡᱚᱦᱟᱨ ᱵᱩᱡᱽ ᱜᱚᱢᱠᱮ, ᱱᱚᱣᱟ ᱫᱚ ᱥᱟᱹᱨᱤ ᱠᱟᱛᱷᱟ ᱠᱟᱱᱟ᱾ ᱛᱚ ᱱᱚᱜᱼᱚᱭ ᱮᱱᱟᱝ ᱵᱤᱥᱚᱭ᱾ ᱤᱧ ᱚᱱᱟᱛᱮ ᱢᱤᱫᱴᱮᱡ ᱠᱟᱛᱷᱟᱧ ᱢᱮᱱ ᱟᱠᱟᱫᱟ ᱡᱮ ᱵᱩᱲᱦᱟ ᱠᱚᱣᱟᱭ ᱯᱳᱥ ᱢᱟᱱᱮᱱᱟ᱾ ᱦᱟᱲᱟᱢ ᱠᱚᱫᱚ, ᱟᱞᱮ ᱞᱮᱠᱟᱱ ᱦᱟᱲᱟᱢ ᱠᱚᱫᱚ ᱟᱫᱚ ᱵᱟᱝ ᱠᱚᱞᱮ ᱵᱩᱫᱽᱫᱷᱤᱭᱟ᱾ ᱦᱩᱰᱤᱧ ᱦᱩᱰᱤᱧ ᱜᱤᱫᱽᱨᱟᱹ ᱠᱚ ᱵᱩᱫᱽᱫᱷᱤ ᱠᱚᱯᱮ᱾ ᱠᱟᱨᱚᱱ ᱜᱤᱫᱽᱨᱟᱹ ᱨᱮᱱ ᱟᱥᱚᱞ ᱢᱟᱥᱴᱟᱨ ᱦᱩᱭᱩᱜ ᱠᱟᱱᱟ ᱟᱭᱳ ᱟᱨ ᱵᱟᱵᱟ᱾ ᱱᱚᱣᱟ ᱜᱮ ᱵᱷᱟᱹᱜᱤ ᱠᱟᱛᱷᱟ ᱠᱟᱱᱟ᱾ ᱡᱚᱦᱟᱨ ᱜᱮ᱾ ᱚᱱᱟ ᱨᱮᱱᱟᱜ, ᱱᱚᱣᱟ ᱨᱮᱱᱟᱜ ᱢᱤᱫᱴᱟᱝ ᱠᱤᱥᱟᱹᱬ ᱠᱚᱣᱟᱜ ᱱᱟᱦᱟᱪᱟᱨ ᱱᱟᱪᱟᱨ ᱢᱟᱹᱱᱢᱤ ᱪᱮᱛᱟᱱ ᱨᱮ, ᱩᱭᱦᱟᱹᱨ ᱢᱮᱥᱮ, ᱦᱩᱫᱤᱥ ᱢᱮᱥᱮ, ᱥᱟᱱᱛᱟᱲ ᱡᱟᱹᱛᱤ ᱢᱮᱱᱟᱢ ᱛᱟᱭᱚᱢ ᱨᱮ᱾ ᱟᱫᱚ ᱛᱤᱥᱮᱢ ᱩᱭᱦᱟᱹᱨᱟ? ᱱᱚᱣᱟ ᱯᱷᱩᱨᱜᱟᱹᱞ ᱟᱠᱟᱱ ᱫᱤᱥᱚᱢ ᱨᱮ ᱱᱤᱛᱚᱜ ᱦᱚᱸ ᱡᱩᱫᱤ ᱵᱟᱢ ᱮᱵᱷᱮᱱᱚᱜᱼᱟ, ᱟᱨ ᱫᱚ ᱛᱤᱥᱮᱢ ᱮᱵᱷᱮᱱᱚᱜᱼᱟ? ᱥᱟᱱᱟᱢ ᱦᱚᱲ ᱠᱚ ᱢᱟᱲᱟᱝ ᱮᱱᱟ, ᱪᱷᱟᱹᱛᱤᱠ ᱠᱚ᱾ ᱧᱮᱞ ᱠᱚᱯᱮ, ᱥᱩᱨ ᱨᱮᱜᱮ ᱵᱟᱡᱟᱨ ᱴᱟᱣᱩᱱ ᱢᱮᱱᱟᱜ ᱢᱮᱫᱽᱱᱤᱯᱩᱨ᱾ ᱫᱤᱠᱩ ᱠᱚᱫᱚ ᱢᱚᱡᱽ ᱜᱮ, ᱚᱲᱟᱜ ᱫᱩᱣᱟᱹᱨ, ᱯᱚᱨᱤᱵᱟᱨ ᱯᱚᱨᱤᱵᱮᱥ, ᱢᱟᱭᱟ ᱪᱷᱟᱭᱞᱟ, ᱯᱷᱤᱴ ᱯᱷᱟᱴ, ᱮᱠᱫᱚᱢ ᱨᱚᱲ ᱛᱮ, ᱜᱟᱞᱢᱟᱨᱟᱣ ᱛᱮ, ᱜᱟᱹᱰᱤ ᱛᱮ, ᱜᱷᱚᱲᱟ ᱛᱮ, ᱚᱞᱚᱜ ᱛᱮ, ᱯᱟᱲᱦᱟᱜ ᱛᱮ, ᱡᱚᱛᱚ ᱛᱮ ᱮᱠᱫᱚᱢ ᱪᱚᱨᱚᱠ ᱪᱤᱠᱟᱹᱲ᱾ ᱟᱨ ᱟᱵᱚ ᱢᱟᱥᱮ ᱧᱮᱞ ᱯᱮ, ᱟᱵᱚ ᱠᱚ, ᱟᱵᱚᱣᱟᱜ ᱪᱮᱦᱨᱟ ᱠᱚᱦᱚᱸ ᱚᱠᱟ ᱞᱮᱠᱟ, ᱠᱷᱮᱵᱲᱟ ᱠᱷᱮᱵᱲᱤ, ᱛᱷᱮᱵᱞᱟ ᱛᱷᱮᱵᱞᱤ, ᱜᱤᱫᱟᱹᱨ ᱠᱚᱦᱚᱸ ᱟᱲᱫᱟᱝ ᱩᱲᱫᱩᱝ᱾ ᱛᱟᱵᱚ ᱫᱚ ᱪᱤᱞᱤ ᱠᱟᱱᱟ ᱵᱚᱱ? ᱪᱤᱱᱛᱟᱹ ᱨᱮᱭᱟᱜ ᱵᱤᱥᱚᱭ ᱠᱟᱱᱟ, ᱠᱷᱩᱵ ᱪᱤᱱᱛᱟᱹ ᱨᱮᱭᱟᱜ ᱵᱤᱥᱚᱭ᱾ ᱟᱵᱚ ᱠᱤ ᱴᱟᱠᱟ ᱯᱚᱭᱥᱟ ᱵᱟᱵᱚᱱ ᱨᱳᱡᱽᱜᱟᱨ? ᱨᱳᱡᱽᱜᱟᱨ ᱫᱟᱵᱚᱱ, ᱠᱤᱱᱛᱩ ᱟᱵᱚ ᱵᱟᱵᱚᱱ ᱵᱩᱡᱽ ᱫᱟᱲᱮᱭᱟᱜ ᱠᱟᱱᱟ᱾ ᱩᱱᱠᱩ ᱠᱚ ᱵᱩᱡᱽ ᱟᱠᱟᱫᱟ, ᱮᱨᱟ ᱡᱟᱱᱣᱟᱨ ᱞᱳᱠ ᱵᱚᱴᱷᱮ, ᱮᱨᱟ ᱜᱮ ᱠᱷᱟᱴᱟᱣ ᱡᱮᱢᱚᱱ ᱯᱟᱭᱨᱟ᱾ ᱩᱭᱦᱟᱹᱨ ᱢᱮᱥᱮ, ᱦᱩᱫᱤᱥ ᱢᱮᱥᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱩᱭᱦᱟᱹᱨ ᱢᱮᱥᱮ ᱨᱮ, ᱦᱩᱫᱤᱥ ᱢᱮᱥᱮ ᱨᱮ, ᱠᱷᱮᱨᱣᱟᱞ ᱡᱟᱹᱛᱤ ᱢᱮᱱᱟᱢ ᱛᱟᱭᱚᱢ ᱨᱮ᱾ ᱟᱯᱮ ᱫᱟᱫᱟ, ᱟᱯᱮ, ᱟᱢ ᱮᱠᱟᱭ ᱨᱟᱹᱥᱠᱟᱹ ᱞᱮᱠᱷᱟᱡ ᱦᱩᱭᱩᱜ ᱛᱟᱢᱟ, ᱟᱢ ᱦᱟᱲᱟᱢ ᱦᱚᱲ? ᱩᱱᱠᱩ ᱜᱤᱫᱽᱨᱟᱹ ᱠᱚ ᱩᱱᱠᱩ ᱧᱮᱞ ᱠᱚᱢᱮ, ᱩᱱᱠᱩ ᱩᱥᱩᱠ ᱯᱩᱥᱩᱠᱚᱜ ᱠᱟᱱᱟ ᱠᱚ, ᱪᱮᱫ ᱦᱚᱸ ᱵᱟᱢ ᱢᱮᱛᱟ᱾ ᱡᱟᱦᱟᱸ ᱞᱮᱠᱟ ᱥᱟᱱᱛᱟᱲ ᱜᱤᱫᱽᱨᱟᱹ ᱠᱚ ᱨᱩᱥᱤᱠᱟ ᱜᱤᱫᱽᱨᱟᱹ ᱠᱟᱱᱟ ᱠᱚ, ᱠᱟᱹᱴᱤᱡ ᱦᱤᱝᱥᱟᱹ ᱠᱚ ᱫᱟᱲᱮᱭᱟᱜᱼᱟ᱾ ᱥᱟᱱᱛᱟᱲ ᱡᱚᱛᱚ ᱠᱚ ᱢᱤᱞᱮ ᱨᱟᱹᱥᱠᱟᱹ ᱦᱩᱭᱩᱜᱼᱟ, ᱨᱚᱥᱤᱠ ᱦᱩᱭᱩᱜᱼᱟ, ᱛᱚᱵᱮ ᱥᱮ ᱦᱩᱭᱩᱜᱼᱟ᱾ ᱡᱚᱛᱚ ᱠᱚᱣᱟᱜ ᱜᱚᱲᱚ ᱥᱚᱯᱚᱦᱚᱫ ᱪᱟᱭ᱾ ᱥᱮ ᱫᱚ ᱩᱱᱠᱩ ᱫᱚ ᱩᱱᱠᱩ ᱯᱮᱪᱷᱟᱲ ᱩᱭᱩ ᱠᱟᱛᱮ ᱠᱚ ᱛᱷᱤᱨ ᱛᱷᱟᱨ ᱟᱠᱟᱱᱟ ᱪᱩᱯᱪᱟᱯ᱾ ᱡᱟᱦᱟᱱᱟᱜ ᱯᱮ ᱫᱚᱥ ᱟᱠᱟᱫᱟ? ᱵᱟᱝ᱾ ᱥᱮᱨᱮᱧ ᱤᱫᱤ ᱨᱟᱹᱥᱠᱟᱹ ᱛᱮ᱾ ᱮ ᱵᱟᱹᱵᱩ, ᱞᱟᱸᱫᱟ ᱢᱚᱪᱟ ᱛᱮ, ᱞᱟᱸᱫᱟ ᱢᱚᱪᱟ, ᱰᱟᱴᱟ ᱠᱚ ᱩᱫᱩᱜ ᱯᱮ᱾ ᱟᱨ ᱜᱚᱜᱚ ᱵᱤᱴᱤ, ᱢᱟᱭ ᱵᱤᱴᱤ ᱛᱮ ᱰᱟᱴᱟ ᱠᱚ ᱩᱫᱩᱜ ᱯᱮ, ᱵᱟᱠᱷᱟᱡ ᱥᱮᱨᱮᱧ ᱵᱟᱝ ᱡᱩᱢᱟ᱾ ᱚᱱᱠᱟ ᱛᱷᱤᱨ ᱛᱷᱟᱨ ᱛᱟᱦᱮᱱ ᱠᱷᱟᱡ ᱵᱟᱝ ᱦᱩᱭᱩᱜᱼᱟ᱾ ᱛᱤ ᱠᱚ ᱩᱰᱩᱠ ᱯᱮ, ᱛᱤ ᱠᱚ ᱩᱰᱩᱠ ᱯᱮ, ᱤᱧ ᱥᱟᱶᱛᱮ ᱛᱤ ᱛᱷᱟᱭᱚᱭ ᱯᱮ ᱠᱟᱹᱴᱤᱡ᱾ ᱛᱤ ᱠᱚ ᱩᱰᱩᱠ ᱯᱮ, ᱥᱮ ᱜᱩᱲᱩ ᱢᱩᱲᱩ ᱟᱠᱟᱱᱟ ᱠᱚ᱾ ᱡᱚᱛᱚ, ᱡᱚᱛᱚ ᱠᱚ, ᱡᱚᱛᱚ ᱠᱚ, ᱜᱚᱜᱚ, ᱵᱟᱵᱟ, ᱫᱟᱫᱟ, ᱫᱤᱫᱤ, ᱡᱚᱛᱚ ᱠᱚ ᱛᱤ ᱛᱷᱟᱭᱚᱭ ᱯᱮ᱾ ᱤᱧ ᱥᱟᱶᱛᱮ ᱛᱟᱞ ᱮᱢᱟᱜ ᱯᱮ, ᱛᱟᱞ ᱮᱢᱟᱜ ᱯᱮ, ᱢᱤᱫ ᱫᱷᱟᱣ ᱴᱨᱮᱱᱤᱝ ᱦᱩᱭᱩᱜᱼᱟ᱾ ᱪᱚᱞᱚ, ᱚᱱᱠᱟ ᱫᱚ ᱵᱟᱝ, 1, 2, 3, 4 ᱤᱧ ᱢᱮᱱᱟ, ᱱᱚᱜᱼᱚᱭ ᱡᱮ ᱛᱟᱞ ᱨᱮ ᱱᱚᱜᱼᱚᱭ ᱪᱮᱫ ᱞᱮᱠᱟ ᱥᱟᱰᱮ ᱠᱟᱱ ᱛᱤᱧᱟ, ᱱᱚᱜᱼᱚᱭ 1, 2, 3, 4, 1, ᱱᱚᱜᱼᱚᱭ ᱱᱚᱝᱠᱟ᱾ ᱦᱳᱭ, ᱟᱱᱠᱤᱱ ᱠᱤᱱ ᱢᱤᱫ ᱫᱷᱟᱣ ᱵᱚᱱ ᱴᱨᱮᱱᱤᱝᱟ, ᱴᱨᱮᱱᱤᱝ ᱟᱵᱚᱱ ᱢᱤᱫ ᱫᱷᱟᱣ᱾ ᱧᱮᱞ ᱯᱮ, ᱥᱤᱫᱩ ᱠᱟᱹᱱᱦᱩ ᱢᱤᱥᱚᱱ ᱨᱮ ᱛᱤᱱᱟᱹᱜ ᱦᱟᱡᱟᱨ ᱦᱟᱡᱟᱨ ᱜᱤᱫᱽᱨᱟᱹ ᱠᱚ ᱛᱤ ᱠᱚ ᱛᱷᱟᱭᱚᱭᱮᱫᱟ ᱢᱤᱫ ᱥᱟᱶᱛᱮ᱾ ᱧᱮᱞ ᱟᱯᱮ ᱦᱟᱸᱜ ᱪᱷᱚᱵᱤ ᱨᱮ᱾ ᱪᱚᱞᱚ, ᱟᱵᱚ ᱵᱚᱱ ᱴᱨᱮᱱᱤᱝᱟ, ᱢᱤᱫ ᱫᱷᱟᱣ ᱴᱨᱮᱱᱤᱝ ᱟᱵᱚᱱ, ᱦᱮᱸ? 1, 2, 3, ᱥᱴᱟᱨᱴᱤᱝ ᱢᱮᱱᱟ ᱩᱱᱠᱩ᱾ 1, 2, 3, ᱥᱴᱟᱨᱴ᱾ ᱦᱮᱸ, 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 ᱦᱩᱭ ᱠᱟᱱᱟ, ᱦᱩᱭ ᱠᱟᱱᱟ᱾ ᱴᱨᱮᱱᱤᱝ ᱨᱮᱯᱮ ᱯᱮ ᱯᱟᱥ ᱟᱠᱟᱫᱟ ᱡᱚᱛᱚ ᱠᱚ, ᱫᱟᱨᱩᱱ᱾ ᱢᱟ ᱡᱳᱨ ᱛᱮ ᱛᱤ ᱛᱷᱟᱭᱚ ᱯᱮ ᱵᱟᱹᱵᱩ ᱠᱚ, ᱡᱳᱨ ᱛᱮ, ᱡᱳᱨ᱾ ᱟᱹᱰᱤ ᱟᱹᱰᱤ ᱥᱟᱨᱦᱟᱣ, ᱢᱟᱨᱟᱝ ᱠᱚ ᱡᱚᱦᱟᱨ᱾ ᱴᱷᱤᱠ ᱟᱪᱷᱮ, ᱱᱤᱭᱟᱹ ᱵᱟᱨ ᱥᱮᱨᱮᱧ ᱨᱤᱧ ᱪᱟᱞᱟᱜ ᱠᱟᱱᱟ ᱡᱚᱛᱚ ᱠᱚᱛᱮ, ᱦᱮᱸ? ᱪᱚᱞᱚ ᱫᱟᱫᱟ, 1, 2, 3, ᱥᱴᱟᱨᱴ᱾ ᱡᱳᱨ ᱛᱮ ᱛᱤ ᱛᱷᱟᱭᱚ ᱯᱮ, ᱪᱚᱞᱚ, ᱡᱳᱨ ᱛᱮ᱾ ᱟᱹᱰᱤ ᱟᱹᱰᱤ ᱥᱟᱨᱦᱟᱣ, ᱢᱟᱨᱟᱝ ᱠᱚ ᱡᱚᱦᱟᱨ᱾ ᱱᱚᱜᱼᱚᱭ ᱡᱮ ᱛᱤ ᱯᱮ ᱛᱷᱟᱭᱚ ᱠᱮᱫᱟ, ᱵᱟᱲᱟᱭᱟᱯᱮ ᱱᱚᱣᱟ ᱨᱮ ᱢᱟᱱᱮ? ᱡᱟᱦᱟᱸᱭ ᱯᱮ ᱵᱟᱲᱟᱭᱟ ᱢᱮᱱ ᱯᱮ, ᱛᱤ ᱯᱮ ᱛᱷᱟᱭᱚ ᱠᱮᱫᱟ ᱢᱟᱱᱮ ᱤᱧ ᱯᱮ ᱥᱟᱨᱦᱟᱣ ᱠᱮᱫᱤᱧᱟ᱾ ᱴᱷᱤᱠ ᱟᱪᱷᱮ? ᱢᱟᱱᱮ ᱩᱛᱥᱟᱦᱚ ᱯᱮ ᱮᱢᱟᱹᱧ ᱠᱟᱱᱟ ᱡᱮ ᱫᱟᱫᱟ ᱟᱨᱚ ᱱᱟᱯᱟᱭ ᱥᱮᱨᱮᱧ ᱢᱮ, ᱟᱨᱚ ᱞᱟᱦᱟᱜ ᱢᱮ, ᱱᱚᱣᱟ ᱯᱮ ᱢᱮᱱᱫᱟ ᱛᱤ ᱛᱷᱟᱭᱚ ᱛᱮ᱾ ᱛᱚ ᱡᱟᱦᱟᱸᱭ ᱜᱮ ᱵᱷᱟᱞᱤ ᱥᱮᱨᱮᱧᱟᱭ, ᱵᱷᱟᱞᱤ ᱚᱞᱚᱜ ᱯᱟᱲᱦᱟᱜᱼᱟᱭ, ᱵᱷᱟᱞᱤ ᱠᱟᱹᱢᱤᱭᱟᱭ, ᱩᱱᱤ ᱠᱚ ᱥᱟᱨᱦᱟᱣᱮᱭᱟ᱾ ᱛᱟᱨᱯᱚᱨ ᱫᱚᱧ ᱧᱮᱞ ᱟᱠᱟᱫᱟ ᱟᱹᱰᱤ ᱦᱚᱲ ᱥᱟᱱᱛᱟᱲ ᱦᱤᱸᱥᱟᱭᱟᱵᱚᱱ, ᱦᱤᱸᱥᱟ ᱥᱩᱭᱟᱹᱜ ᱟᱵᱚᱱ, ᱵᱟᱝ᱾ ᱡᱟᱦᱟᱸᱭ ᱵᱷᱟᱞᱤ ᱠᱟᱹᱢᱤᱭᱟ, ᱵᱷᱟᱞᱤ ᱠᱚ ᱥᱟᱨᱦᱟᱣᱮᱭᱟ, ᱡᱟᱦᱟᱸᱭ ᱵᱟᱹᱲᱤᱡ ᱠᱟᱹᱢᱤᱭᱟ, ᱩᱱᱤ ᱫᱚ ᱯᱨᱚᱛᱤᱵᱟᱫ ᱦᱩᱭᱩᱜᱼᱟ᱾ ᱵᱩᱡᱽ ᱫᱟᱯᱮ? ᱵᱷᱟᱞᱤ, ᱱᱚᱣᱟ ᱡᱮ ᱥᱟᱨᱦᱟᱣᱤᱧ ᱠᱟᱱᱟ ᱯᱮ, ᱱᱚᱣᱟ ᱜᱮ ᱫᱷᱚᱨᱢᱚ, ᱱᱚᱣᱟ ᱜᱮ ᱦᱩᱭᱩᱜ ᱠᱟᱱᱟ᱾ ᱟᱨ ᱦᱤᱸᱥᱟ ᱥᱩᱭᱟ, ᱱᱚᱣᱟ ᱜᱮ ᱦᱩᱭᱩᱜ ᱠᱟᱱᱟ ᱯᱟᱯ᱾ ᱴᱷᱤᱠ? ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱯᱮ ᱵᱟᱹᱜᱤᱭᱮᱫᱟ᱾ ᱵᱚᱸᱜᱟ ᱵᱩᱨᱩ ᱵᱟᱹᱜᱤ ᱞᱮᱠᱷᱟᱱ ᱫᱩᱠ ᱫᱚ ᱫᱟᱨᱟᱭᱟ᱾ ᱵᱚᱸᱜᱟ ᱵᱩᱨᱩ ᱦᱤᱲᱤᱧ ᱞᱮᱠᱷᱟᱱ ᱢᱟᱞᱚᱴ ᱦᱤᱡᱩᱜᱼᱟ᱾ ᱵᱩᱡᱽ ᱫᱟᱲᱮ ᱠᱟᱱᱟ ᱯᱮ ᱪᱮᱫ ᱠᱟᱛᱷᱟᱧ ᱢᱮᱱᱫᱟ? ᱱᱚᱣᱟ ᱠᱚᱯᱮ ᱵᱩᱡᱟ, ᱥᱮᱨᱮᱧ ᱫᱚ ᱢᱤᱫᱴᱟᱝ, ᱱᱚᱣᱟ ᱫᱚ ᱠᱟᱛᱷᱟ ᱠᱟᱱᱟ, ᱱᱚᱣᱟ ᱫᱚ ᱢᱮᱥᱮᱡᱽ᱾ ᱱᱚᱣᱟ ᱡᱩᱫᱤ ᱱᱤᱝᱠᱟᱹ ᱛᱤᱧ ᱢᱮᱱᱟ, ᱚᱠᱚᱭ ᱦᱚᱸ ᱵᱟᱯᱮ ᱟᱸᱡᱚᱢᱟ᱾ ᱱᱚᱣᱟ ᱨᱮ ᱨᱟᱦᱟᱧ ᱮᱢᱟᱜ ᱠᱟᱱᱟ᱾ ᱠᱟᱨᱚᱱ ᱛᱤᱦᱤᱧ ᱟᱵᱚ ᱱᱚᱜᱼᱚ ᱱᱟ ᱡᱚᱱᱱᱮ ᱟᱵᱚᱣᱟᱜ ᱫᱩᱨᱫᱚᱥᱟ ᱠᱷᱟᱨᱟᱯᱚᱜ ᱠᱟᱱᱟ᱾ ᱵᱟᱦᱟ ᱥᱚᱦᱨᱟᱭ ᱵᱚᱸᱜᱟ ᱵᱩᱨᱩ ᱱᱟᱦᱟᱜ ᱫᱚᱯᱮ ᱵᱟᱹᱜᱤᱭᱮᱫᱟ᱾ ᱵᱚᱸᱜᱟ ᱵᱩᱨᱩ ᱵᱟᱹᱜᱤ ᱞᱮᱠᱷᱟᱱ ᱫᱩᱠ ᱫᱚ ᱫᱟᱨᱟᱭᱟ᱾ ᱵᱚᱸᱜᱟ ᱵᱩᱨᱩ ᱦᱤᱲᱤᱧ ᱞᱮᱠᱷᱟᱱ ᱢᱟᱞᱚᱴ ᱦᱤᱡᱩᱜᱼᱟ᱾ ᱥᱮᱞᱤᱵᱨᱤᱴᱤ ᱠᱚ ᱢᱮᱱ ᱟᱠᱟᱫᱟ, ᱢᱟᱛᱨᱤ ᱵᱷᱟᱥᱟ ᱢᱟᱛᱨᱤ ᱵᱷᱩᱢᱤ ᱡᱟᱱᱟᱢ ᱱᱟᱭᱚ ᱛᱚᱣᱟ ᱥᱚᱢᱟᱱ᱾ ᱡᱟᱱᱟᱢ ᱯᱟᱹᱨᱥᱤ ᱵᱟᱹᱜᱤ ᱠᱟᱛᱮ ᱱᱟᱞᱚᱢ ᱵᱷᱮᱜᱟᱨᱚᱜ᱾ ᱮ ᱡᱟᱱᱟᱢ ᱱᱟᱭᱚ ᱵᱟᱹᱜᱤ ᱠᱟᱛᱮ ᱱᱟᱞᱚᱢ ᱵᱷᱮᱜᱟᱨᱚᱜ᱾ ᱡᱟᱱᱟᱢ ᱫᱤᱥᱚᱢ ᱵᱟᱹᱜᱤ ᱠᱟᱛᱮ ᱱᱟᱞᱚᱢ ᱵᱷᱮᱜᱟᱨᱚᱜ᱾ ᱛᱤᱦᱤᱧ ᱜᱤᱫᱽᱨᱟᱹᱧ ᱢᱮᱛᱟ ᱠᱚᱣᱟ, ᱟᱵᱚᱣᱟᱜ ᱵᱷᱟᱥᱟ ᱛᱮ ᱚᱞᱚᱜ ᱯᱟᱲᱦᱟᱜ ᱯᱮ ᱥᱮᱬᱟᱭᱟ, ᱟᱵᱚᱣᱟᱜ ᱞᱟᱭᱼᱞᱟᱠᱪᱟᱨ ᱟᱹᱨᱤᱪᱟᱹᱞᱤ ᱟᱞᱚᱯᱮ ᱵᱟᱹᱜᱤᱭᱟ᱾ ᱱᱚᱣᱟ ᱥᱟᱵ ᱠᱟᱛᱮ ᱚᱱᱱᱟᱱᱱᱚ ᱯᱟᱲᱦᱟᱜ ᱯᱮ, ᱵᱟᱝᱞᱟ, ᱤᱝᱨᱮᱡᱤ, ᱦᱤᱱᱫᱤ, ᱡᱟ ᱠᱤᱪᱷᱩ ᱯᱮ ᱯᱟᱲᱦᱟᱜᱼᱟ᱾ ᱠᱤᱱᱛᱩ ᱟᱵᱚ ᱜᱮ ᱱᱚᱝᱠᱟ, ᱟᱵᱚᱣᱟᱜ ᱵᱮᱞᱟ ᱨᱮᱜᱮ ᱢᱮᱱᱟ ᱥᱟᱱᱛᱟᱲᱤ ᱛᱮ ᱯᱟᱲᱦᱟᱣ ᱠᱟᱛᱮ ᱜᱮ ᱪᱟᱹᱠᱨᱤ ᱦᱩᱭᱩᱜᱼᱟ, ᱚᱱᱟ ᱛᱮᱜᱮ ᱦᱩᱭᱩᱜᱼᱟ, ᱮᱴᱟᱜ ᱛᱮᱫᱚ ᱵᱟᱝ ᱦᱩᱭᱩᱜᱼᱟ᱾ ᱱᱚᱣᱟ ᱠᱚ ᱵᱩᱡᱽ ᱦᱩᱭᱩᱜᱼᱟ᱾ ᱱᱚᱣᱟ ᱥᱚᱝᱥᱠᱨᱤᱛ ᱠᱷᱚᱱ ᱡᱩᱫᱤ ᱵᱚᱱ ᱪᱷᱟᱲᱟᱜᱼᱟ, ᱛᱟᱦᱚᱞᱮ ᱵᱚᱱ ᱜᱚᱡᱚᱜᱼᱟ, ᱮᱠᱵᱟᱨᱮ ᱵᱚᱱ ᱜᱚᱡᱚᱜᱼᱟ᱾ ᱵᱚᱠᱟ ᱛᱷᱚᱛᱷᱟ ᱵᱚᱱ ᱵᱮᱱᱟᱜᱼᱟ, ᱪᱷᱟᱹᱛᱤᱠ ᱠᱚ ᱯᱷᱟᱭᱫᱟ ᱠᱚ ᱞᱩᱴᱟᱣ ᱵᱚᱱᱟ᱾ ᱱᱤᱡᱮᱨᱟᱜ ᱥᱚᱝᱥᱠᱨᱤᱛ ᱠᱷᱚᱱ ᱟᱞᱚᱯᱮ ᱪᱷᱟᱰᱟᱜᱼᱟ᱾ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ, ᱦᱟᱨᱮ ᱛᱟᱦᱟᱨᱤ ᱛᱟᱱᱟᱱᱟ ᱛᱟᱱᱟ ᱛᱟᱦᱟᱨᱤ ᱛᱟᱨᱮ, ᱛᱟᱦᱟᱨᱤ ᱛᱟᱱᱟᱱᱟ ᱛᱟᱱᱟ ᱛᱟᱱᱟ ᱨᱮ᱾ ᱛᱟᱦᱞᱮ ᱱᱚᱜᱼᱚᱭ ᱱᱚᱣᱟ ᱵᱤᱥᱚᱭ, ᱱᱚᱣᱟ ᱠᱚᱯᱮ ᱵᱩᱡᱽ ᱛᱟᱵᱚᱱᱟ᱾ ᱤᱧ ᱫᱚ ᱮᱠᱷᱮᱱ ᱥᱮᱨᱮᱧ ᱫᱚ ᱵᱟᱝ, ᱤᱧ ᱫᱚ ᱥᱮᱨᱮᱧ ᱟᱨᱴᱤᱥᱴ ᱠᱟᱹᱱᱟᱹᱧ᱾ ᱦᱳᱭᱛᱳ ᱟᱯᱮ ᱵᱟᱯᱮ ᱵᱩᱡᱽ ᱟᱠᱟᱫᱤᱧᱟ, ᱢᱟᱨᱟᱝ ᱢᱟᱨᱟᱝ ᱥᱴᱮᱡᱽ ᱨᱤᱧ ᱯᱨᱳᱜᱨᱟᱢᱟ, ᱠᱤᱱᱛᱩ ᱤᱧ ᱫᱤᱥᱚᱢ ᱫᱩᱱᱤᱭᱟᱹ ᱫᱟᱬᱟ ᱠᱟᱛᱮ ᱢᱤᱫᱴᱮᱡ ᱡᱤᱱᱤᱥᱤᱧ ᱵᱩᱡᱽ ᱟᱠᱟᱫᱟ, ᱤᱧ ᱱᱚᱣᱟ ᱢᱟᱨᱟᱝ ᱢᱟᱨᱟᱝ ᱥᱴᱮᱡᱽ ᱨᱮ ᱥᱮᱨᱮᱧ ᱠᱟᱛᱮ ᱟᱨ ᱴᱟᱠᱟ ᱨᱳᱡᱽᱜᱟᱨ ᱠᱟᱛᱮ ᱠᱳᱱᱳ ᱫᱟᱢ ᱵᱟᱭ ᱮᱢᱟ, ᱵᱩᱡᱽ ᱫᱟᱲᱮᱭᱟᱜ ᱠᱟᱱᱟ᱾ ᱚᱱᱟ ᱠᱚ ᱵᱩᱡᱽ ᱵᱟᱡᱽ ᱠᱟᱛᱮ ᱜᱮ ᱱᱚᱜᱼᱚᱭ ᱛᱮᱦᱮᱧ ᱫᱤᱥᱚᱢᱤᱧ ᱥᱟᱸᱜᱷᱟᱨ ᱮᱫᱟ᱾ ᱟᱛᱳ ᱟᱛᱳ ᱚᱲᱟᱜ ᱤᱧ ᱫᱟᱬᱟᱱ ᱠᱟᱱᱟ, ᱮᱠᱫᱚᱢ ᱟᱛᱳ ᱚᱲᱟᱜ ᱨᱮ ᱛᱤᱸᱜᱩ ᱠᱟᱛᱮ ᱱᱚᱜᱼᱚ ᱱᱚᱝᱠᱟ ᱥᱚᱦᱚᱨ ᱨᱮ ᱨᱟᱥᱛᱟ ᱨᱮ ᱛᱤᱸᱜᱩ ᱠᱟᱛᱮ ᱤᱧ ᱥᱮᱨᱮᱧᱟ ᱟᱨᱤᱧ ᱡᱚᱜᱟᱲᱟ, ᱟᱨ ᱱᱚᱣᱟ ᱡᱚᱜᱟᱲ ᱠᱟᱛᱮ ᱢᱤᱫᱴᱮᱡ ᱡᱟᱭᱜᱟ ᱨᱤᱧ ᱫᱟᱱᱟ᱾ ᱥᱩᱫᱷᱩ ᱥᱤᱫᱩ ᱠᱟᱹᱱᱦᱩ ᱢᱤᱥᱚᱱ ᱥᱠᱩᱞ ᱨᱮᱫᱚ ᱵᱟᱝ, ᱟᱨᱚ ᱟᱭᱢᱟ ᱟᱭᱢᱟ ᱡᱟᱭᱜᱟ ᱨᱤᱧ ᱫᱟᱱᱟ, ᱡᱟᱦᱟᱸ ᱴᱷᱮᱡ ᱤᱧᱟᱹᱜ ᱢᱚᱱᱮ ᱦᱩᱭᱩᱜ ᱚᱸᱰᱮ ᱜᱤᱧ ᱮᱢᱟ᱾ ᱱᱚᱝᱠᱟᱱᱟᱜ ᱤᱧᱟᱹᱜ ᱩᱭᱦᱟᱹᱨ ᱫᱷᱟᱨᱟ᱾ ᱠᱤᱱᱛᱩ ᱤᱧ ᱢᱤᱫᱴᱮᱡ ᱡᱤᱱᱤᱥᱤᱧ ᱵᱩᱡᱽ ᱟᱠᱟᱫᱟ, ᱟᱵᱚ ᱵᱚᱱ ᱮᱠᱫᱚᱢ ᱜᱚᱴᱟ ᱫᱤᱥᱚᱢ ᱨᱮᱱ ᱜᱤᱫᱽᱨᱟᱹ ᱵᱚᱱ ᱯᱟᱲᱦᱟᱣ ᱠᱚᱣᱟ, ᱡᱚᱛᱚ ᱦᱚᱲ ᱵᱚᱱ ᱯᱟᱲᱦᱟᱜᱼᱟ, ᱡᱚᱛᱚ ᱵᱚᱱ ᱵᱩᱡᱟ᱾ ᱥᱟᱱᱟᱢ ᱚᱱᱱᱟᱱᱱᱚ ᱪᱷᱟᱹᱛᱤᱠ ᱡᱟᱹᱛᱤ ᱠᱚ ᱞᱟᱦᱟᱭᱮᱱᱟ, ᱟᱵᱚ ᱫᱚᱵᱚᱱ ᱛᱟᱭᱱᱚᱢᱚᱜ ᱠᱟᱱᱟ᱾ ᱵᱟᱝ, ᱟᱵᱚ ᱵᱚᱱ ᱞᱟᱦᱟᱜᱼᱟ, ᱮᱠᱫᱚᱢ ᱥᱚᱦᱚᱡ ᱛᱮᱜᱮ ᱵᱚᱱ ᱞᱟᱦᱟᱜᱼᱟ᱾ ᱛᱚ ᱢᱤᱫ ᱠᱟᱹᱴᱤᱡ ᱡᱚᱛᱚ ᱠᱚᱧ ᱢᱮᱱᱟ, ᱡᱚᱛᱚ ᱠᱚᱧ ᱢᱮᱛᱟ ᱯᱮ, ᱜᱚᱲᱚᱜ ᱛᱟᱵᱚᱱ ᱯᱮ, ᱡᱚᱛᱚ ᱠᱚᱵᱚᱱ ᱜᱚᱲᱚᱜᱼᱟ᱾ ᱵᱩᱡᱽ ᱫᱟᱯᱮ? ᱟᱨ ᱤᱧ ᱢᱤᱫᱴᱟᱝ ᱡᱤᱱᱤᱥᱤᱧ ᱢᱮᱛᱟ ᱯᱮ ᱠᱟᱱᱟ ᱡᱮ ᱱᱚᱜᱼᱚᱭ ᱡᱮ ᱜᱚᱜᱚ ᱛᱟᱠᱚ, ᱢᱟᱹᱭ ᱵᱤᱴᱤ, ᱜᱚᱜᱚ ᱛᱟᱠᱚᱣᱟᱜ ᱥᱚᱢᱟᱡᱽ ᱟᱯᱮᱭᱟᱜ ᱠᱤᱱᱛᱩ ᱵᱷᱟᱞᱤ ᱥᱚᱢᱟᱡᱽ ᱠᱟᱱᱟ, ᱟᱨ ᱵᱟᱵᱟ ᱫᱟᱫᱟ ᱛᱟᱠᱚᱣᱟᱜ ᱥᱚᱢᱟᱡᱽ ᱫᱚ ᱪᱟᱵᱟᱣ ᱠᱟᱱᱟ᱾ ᱯᱟᱹᱣᱨᱟᱹ ᱧᱩ ᱛᱮ ᱠᱨᱮᱠ ᱟᱠᱟᱱᱟ ᱵᱚᱦᱚᱜ ᱴᱟᱜ, ᱵᱩᱡᱽ ᱫᱟᱯᱮ? ᱪᱮᱫ ᱦᱚᱸ ᱚᱱᱟ ᱵᱚᱦᱚᱜ ᱨᱮ ᱵᱟᱭ ᱠᱟᱡᱽ ᱮᱫᱟ᱾ ᱠᱷᱟᱹᱞᱤ ᱦᱟᱸᱜ ᱪᱟᱞᱟᱜ ᱩᱛᱩ ᱫᱟᱠᱟ ᱡᱩᱫᱤ ᱵᱟᱝ ᱥᱤᱵᱤᱞᱟ ᱛᱚ ᱴᱷᱚᱠᱟ ᱴᱷᱚᱠᱤ ᱦᱟᱸᱜ ᱯᱮ ᱡᱚᱢᱟ᱾ ᱱᱚᱜᱼᱚ ᱱᱟ ᱦᱩᱭᱩᱜ ᱠᱟᱱᱟ ᱵᱤᱥᱚᱭ᱾ ᱟᱯᱮ ᱡᱩᱫᱤ ᱜᱚᱜᱚ ᱛᱟᱠᱚ, ᱢᱟᱹᱭ ᱵᱤᱴᱤ ᱛᱟᱠᱚ ᱡᱩᱫᱤ ᱡᱟᱦᱟᱸ ᱯᱮ ᱢᱚᱱᱮᱭᱟ ᱛᱟᱦᱟᱸ ᱯᱮ ᱫᱟᱲᱮᱭᱟᱜᱼᱟ, ᱠᱟᱨᱚᱱ ᱟᱯᱮ ᱫᱚ ᱵᱟᱯᱮ ᱱᱮᱥᱟᱭᱟ᱾ ᱟᱯᱮ ᱫᱚ ᱚᱲᱟᱜ ᱫᱩᱣᱟᱹᱨ ᱯᱚᱨᱤᱵᱮᱥ ᱨᱮ ᱡᱚᱛᱚᱣᱟᱜ ᱯᱮ ᱠᱟᱹᱢᱤᱭᱟ᱾ ᱟᱯᱮ ᱜᱤᱫᱟᱹᱨ ᱯᱤᱫᱟᱹᱨ ᱥᱩᱥᱟᱹᱨ ᱠᱟᱛᱮ ᱜᱤᱫᱽᱨᱟᱹ ᱥᱠᱩᱞ ᱯᱮ ᱠᱩᱞᱮᱫ ᱠᱚᱣᱟ, ᱚᱛᱷᱚᱪᱚ ᱟᱯᱮ ᱥᱳᱞᱳ ᱟᱱᱟ ᱡᱚᱛᱚᱣᱟᱜ ᱯᱮ ᱠᱟᱹᱢᱤᱭᱟ᱾ ᱟᱯᱮ ᱢᱤᱫ ᱠᱟᱛᱮ ᱠᱮᱴᱮᱡᱚᱜ ᱯᱮ, ᱟᱯᱮ ᱦᱟᱸᱜ ᱠᱮᱴᱮᱡᱚᱜ ᱯᱮ ᱟᱨ ᱟᱯᱮ ᱜᱚᱲᱚ ᱮᱢᱚᱜ ᱯᱮ ᱫᱤᱥᱚᱢ ᱨᱮ᱾ ᱧᱮᱞ ᱯᱮ, ᱡᱚᱛᱚᱣᱟᱜ ᱦᱩᱭᱩᱜᱼᱟ, ᱡᱚᱛᱚ ᱠᱤᱪᱷᱩ ᱦᱩᱭᱩᱜᱼᱟ, ᱠᱳᱱᱳ ᱚᱥᱩᱵᱤᱫᱷᱟ ᱨᱮ ᱵᱟᱹᱱᱩᱜ᱾ ᱟᱨ ᱧᱩᱢ ᱟᱯᱮ ᱢᱟᱨᱟᱝ ᱵᱩᱨᱩ ᱡᱟᱦᱮᱨ ᱟᱭᱳ ᱥᱮᱛᱟᱜ ᱧᱮᱞ ᱯᱮ᱾ ᱟᱵᱚᱨᱮᱱ ᱵᱚᱸᱜᱟ ᱵᱟᱲᱟᱭᱟᱯᱮ, ᱥᱮᱨᱮᱧ ᱨᱮ ᱟᱸᱡᱚᱢ ᱟᱠᱟᱫᱟ ᱯᱮ, ᱥᱟᱶᱛᱟᱞ ᱜᱟᱱᱮ ᱱᱟᱭ ᱵᱷᱮᱪᱮ ᱵᱷᱚᱜᱚᱵᱟᱱ᱾ ᱥᱟᱱᱛᱟᱲ ᱮᱱᱮᱡ ᱨᱮᱜᱮ ᱱᱤᱛ ᱨᱮᱦᱚᱸ ᱡᱩᱫᱤ ᱱᱟᱯᱟᱭ ᱛᱮ ᱰᱟᱺᱜᱩᱣᱟᱹ ᱠᱚᱲᱟ ᱠᱩᱲᱤ ᱜᱤᱫᱽᱨᱟᱹ ᱡᱩᱫᱤ ᱱᱤᱭᱚᱢᱤᱛᱚ ᱠᱚ ᱮᱱᱮᱡ ᱥᱮᱨᱮᱧᱟ, ᱱᱤᱛ ᱨᱮᱦᱚᱸ ᱵᱚᱸᱜᱟ ᱠᱚ ᱟᱬᱜᱚᱜᱼᱟ᱾ ᱠᱤᱱᱛᱩ ᱚᱠᱚᱭ ᱵᱟᱛᱟᱭ? ᱱᱤᱡᱮᱨᱟᱜ ᱫᱷᱚᱨᱚᱢ ᱵᱟᱹᱜᱤᱭᱟᱛᱮ ᱮᱴᱟᱜ ᱫᱷᱚᱨᱚᱢ ᱨᱮ ᱛᱮᱦᱮᱧ ᱵᱚᱱ ᱜᱚᱭᱚᱱᱚᱜ ᱠᱟᱱᱟ᱾ ᱵᱚᱞᱮ ᱛᱮᱦᱮᱧ ᱰᱟᱹᱱ ᱮᱨᱟ ᱠᱚ ᱡᱚᱢᱮᱫ ᱵᱚᱱᱟ᱾ ᱫᱩᱠ ᱦᱩᱭᱩᱜ ᱠᱟᱱᱟ᱾ ᱰᱟᱹᱱ ᱮᱨᱟ ᱫᱚ ᱚᱠᱚᱭ? ᱡᱟᱦᱮᱨ ᱟᱭᱳ ᱠᱟᱱᱟᱭ᱾ ᱥᱮᱫᱟᱭ ᱢᱟᱨᱮ ᱥᱮᱨᱮᱧ ᱠᱤᱫᱤᱧ ᱫᱚ ᱥᱮᱫᱟᱭ ᱟᱵᱚ ᱵᱚᱱ ᱯᱨᱚᱛᱤᱥᱴᱷᱟᱱ ᱟᱠᱟᱫᱟ ᱱᱚᱣᱟ ᱫᱤᱥᱚᱢ ᱨᱮ, ᱢᱟᱨᱮ ᱡᱟᱹᱛᱤ ᱦᱚᱲ ᱠᱟᱱᱟ, ᱡᱟᱦᱮᱨ ᱵᱚᱱ ᱯᱨᱚᱛᱤᱥᱴᱷᱟᱱ ᱟᱠᱟᱫᱟ᱾ ᱛᱚ ᱟᱢ ᱵᱟᱹᱜᱤᱭᱟᱛᱮ ᱮᱴᱟᱜ ᱡᱟᱭᱜᱟᱢ ᱪᱟᱞᱟᱜ ᱛᱚ ᱩᱱᱤ ᱜᱮᱛᱚ ᱰᱟᱹᱱ ᱮᱨᱟ ᱡᱚᱢ ᱢᱮᱭᱟᱭ᱾ ᱵᱩᱡᱽ ᱨᱮᱭᱟᱜ ᱢᱤᱫᱴᱟᱝ ᱵᱮᱯᱟᱨ ᱢᱮᱱᱟᱜᱼᱟ᱾ ᱡᱟᱱᱟᱢ ᱫᱤᱥᱚᱢ ᱨᱮ ᱪᱮᱫᱟᱜ ᱟᱹᱫᱤᱵᱟᱹᱥᱤᱢ ᱨᱟᱨᱟᱜ ᱠᱟᱱᱟᱢ? ᱪᱮᱫᱟᱜ ᱥᱟᱱᱛᱟᱲ ᱡᱟᱹᱛᱤᱢ ᱨᱟᱨᱟᱜ ᱠᱟᱱᱟᱢ? ᱨᱟᱜᱽ ᱵᱟᱝᱠᱷᱟᱱ ᱫᱚᱧ ᱪᱤᱠᱟᱹᱭᱟ? ᱦᱟᱭᱨᱮ ᱡᱟᱱᱟᱢ ᱫᱤᱥᱚᱢ ᱫᱤᱠᱩ ᱜᱮ ᱨᱟᱡᱽ, ᱦᱟᱭᱨᱮ ᱡᱟᱱᱟᱢ ᱫᱤᱥᱚᱢ ᱪᱤᱠᱟᱹᱭᱟᱧ? ᱱᱤᱱᱟᱹᱜ ᱜᱟᱱ ᱱᱚᱣᱟ ᱯᱚᱥᱪᱤᱢ ᱵᱟᱝᱞᱟ ᱨᱮ ᱥᱟᱱᱛᱟᱲ ᱢᱮᱱᱟᱜ ᱵᱚᱱᱟ ᱡᱚᱛᱚ ᱠᱷᱚᱡ ᱰᱷᱮᱨ᱾ ᱱᱤᱛᱚᱜ ᱦᱚᱸ ᱠᱤᱱᱛᱩ ᱯᱚᱨᱟᱫᱷᱤᱱ ᱨᱮᱜᱮ ᱢᱮᱱᱟᱜ ᱵᱚᱱᱟ᱾ ᱟᱨ ᱵᱚᱱ ᱢᱮᱱᱟ ᱥᱟᱫᱷᱤᱱ ᱵᱷᱟᱨᱚᱛ ᱪᱮᱫ ᱠᱚᱪᱚᱝ ᱚᱢᱩᱠ ᱛᱚᱥᱩᱠ, ᱱᱤᱛᱚᱜ ᱨᱮᱦᱚᱸ ᱯᱚᱨᱟᱫᱷᱤᱱ᱾ ᱠᱟᱨᱚᱱ ᱥᱚᱵ ᱥᱚᱢᱚᱭ ᱦᱚᱲᱟᱜ ᱫᱳᱥ ᱫᱚ ᱵᱟᱝ ᱧᱮᱞ ᱦᱩᱭᱩᱜᱼᱟ, ᱫᱳᱥ ᱫᱚ ᱱᱤᱡᱮᱨᱟᱜ ᱦᱚᱸ ᱧᱮᱞ ᱦᱩᱭᱩᱜᱼᱟ᱾ ᱱᱤᱡᱮᱨᱟᱜ ᱫᱳᱥ ᱵᱩᱡᱽ ᱦᱩᱭᱩᱜᱼᱟ᱾ ᱛᱤᱦᱤᱧ ᱯᱚᱨᱡᱚᱱᱛᱚ ᱟᱵᱚ ᱥᱟᱱᱛᱟᱲ ᱦᱚᱲᱟᱜ ᱚᱠᱚᱭᱟᱜ ᱠᱟᱜᱚᱡᱽ ᱯᱚᱛᱨᱚ ᱠᱚᱞᱚᱢ ᱴᱷᱤᱠ ᱴᱷᱟᱠ ᱵᱟᱹᱱᱩᱜᱼᱟ᱾ ᱛᱟᱦᱞᱮ ᱪᱤᱠᱟᱹ ᱠᱟᱛᱮ ᱟᱵᱚ ᱵᱚᱱ ᱞᱟᱦᱟᱜᱼᱟ? ᱵᱟᱵᱚᱱ ᱞᱟᱦᱟᱜᱼᱟ᱾ ᱜᱤᱫᱽᱨᱟᱹ ᱯᱟᱲᱦᱟᱣ ᱨᱮ ᱩᱭᱦᱟᱹᱨ ᱫᱷᱟᱨᱟ ᱦᱚᱸ ᱵᱮᱥ ᱠᱟᱛᱮ ᱵᱟᱹᱱᱩᱜ ᱛᱟᱵᱚᱱᱟ᱾ ᱦᱩᱭᱩᱜᱼᱟ? ᱡᱟᱱᱟᱢ ᱫᱤᱥᱚᱢ ᱨᱮ ᱪᱮᱫᱟᱜ ᱟᱹᱫᱤᱵᱟᱹᱥᱤᱢ ᱨᱟᱨᱟᱜ ᱠᱟᱱᱟ? ᱦᱟᱭᱨᱮ ᱥᱟᱱᱛᱟᱲ ᱡᱟᱹᱛᱤᱢ ᱨᱟᱨᱟᱜ ᱠᱟᱱᱟ᱾ ᱨᱟᱜᱽ ᱵᱟᱝᱠᱷᱟᱱ ᱫᱚᱧ ᱪᱤᱠᱟᱹᱭᱟ? ᱦᱟᱭᱨᱮ ᱡᱟᱱᱟᱢ ᱫᱤᱥᱚᱢ ᱪᱤᱠᱟᱹᱭᱟᱧ? ᱛᱟᱦᱟᱨᱤ ᱛᱟᱨᱮ ᱱᱟᱱᱟ ᱨᱮ ᱛᱟᱨᱱᱟ, ᱛᱟᱦᱟᱨᱤ ᱛᱟᱨᱮ ᱱᱟᱱᱟ ᱛᱟᱨᱱᱟ᱾ ᱡᱟᱹᱛᱤ ᱦᱚᱸᱠᱚ ᱞᱤᱞᱚᱢ ᱛᱤᱧ, ᱫᱷᱚᱨᱚᱢ ᱦᱚᱸᱠᱚ ᱥᱤᱵᱚᱲ ᱛᱤᱧ᱾ ᱡᱟᱹᱛᱤ ᱦᱚᱸᱠᱚ ᱞᱤᱞᱚᱢ ᱛᱤᱧ, ᱫᱷᱚᱨᱚᱢ ᱦᱚᱸᱠᱚ ᱥᱤᱵᱚᱲ ᱛᱤᱧ᱾ ᱦᱟᱭᱨᱮ ᱡᱟᱱᱟᱢ ᱫᱤᱥᱚᱢ ᱪᱤᱠᱟᱹᱭᱟᱧ? ᱦᱟᱭᱨᱮ ᱡᱟᱱᱟᱢ ᱫᱤᱥᱚᱢ ᱪᱤᱠᱟᱹᱭᱟᱧ? ᱵᱤᱨ ᱵᱩᱨᱩ ᱦᱚᱸᱠᱚ ᱴᱟᱺᱰᱤ ᱠᱟᱱᱟ, ᱵᱚᱸᱜᱟ ᱵᱩᱨᱩ ᱟᱠᱟᱱᱟ, ᱟᱡᱚᱫᱤᱭᱟᱹ ᱵᱩᱨᱩ ᱦᱚᱸᱠᱚ ᱞᱤᱞᱟᱢ ᱮᱫᱟ, ᱟᱡᱚᱫᱤᱭᱟᱹ ᱵᱩᱨᱩ ᱦᱚᱸᱠᱚ ᱞᱤᱞᱟᱢ ᱮᱫᱟ᱾ ᱡᱟᱱᱟᱢ ᱫᱤᱥᱚᱢ ᱨᱮ ᱪᱮᱫᱟᱜ ᱟᱹᱫᱤᱵᱟᱹᱥᱤ ᱞᱟᱜᱟᱜ ᱠᱟᱱᱟ? ᱟᱭᱨᱮ ᱠᱷᱮᱨᱣᱟᱞ ᱡᱟᱹᱛᱤ ᱞᱟᱜᱟᱜ ᱠᱟᱱᱟ᱾ ᱨᱟᱜ ᱵᱟᱝᱠᱷᱟᱱ ᱫᱚᱧ ᱪᱤᱠᱟᱹᱭᱟ? ᱟᱭᱨᱮ ᱡᱟᱱᱟᱢ ᱫᱤᱥᱚᱢ ᱪᱤᱠᱟᱹᱭᱟᱞᱤᱧ? ᱟᱭᱨᱮ ᱡᱟᱱᱟᱢ ᱫᱤᱥᱚᱢ ᱪᱤᱠᱟᱹᱭᱟᱞᱤᱧ? ᱟᱭᱨᱮ ᱡᱟᱱᱟᱢ ᱫᱤᱥᱚᱢ ᱫᱤᱠᱩ ᱜᱮᱨᱟᱭ᱾ ᱟᱭᱨᱮ ᱡᱟᱱᱟᱢ ᱫᱤᱥᱚᱢ ᱫᱤᱠᱩ ᱜᱮᱨᱟᱭ᱾ ᱧᱮᱞ ᱯᱮ ᱵᱟᱹᱵᱩ, ᱵᱩᱡᱽ ᱦᱩᱭᱩᱜ ᱛᱟᱯᱮᱭᱟ᱾ ᱤᱧ ᱫᱚᱧ ᱢᱮᱛᱟ ᱯᱮ ᱠᱟᱱᱟ ᱜᱚᱜᱚ ᱛᱟᱠᱚ, ᱟᱯᱮ ᱠᱤᱱᱛᱩ ᱵᱮᱥ ᱠᱟᱛᱮ ᱯᱮ ᱵᱩᱡᱟ᱾ ᱟᱯᱮ ᱠᱤᱱᱛᱩ ᱵᱷᱟᱞᱤ ᱦᱚᱲ, ᱱᱟᱯᱟᱭ ᱦᱚᱲ, ᱟᱯᱮ ᱢᱚᱡᱽ ᱢᱮᱱᱟᱜ ᱯᱮᱭᱟ, ᱟᱯᱮ ᱯᱮ ᱫᱟᱲᱮᱭᱟᱜᱼᱟ, ᱟᱯᱮ ᱮᱠᱫᱚᱢ ᱯᱩᱨᱟᱹ ᱯᱮ ᱫᱟᱲᱮᱭᱟᱜᱼᱟ᱾ ᱵᱩᱡᱽ ᱫᱟᱯᱮ? ᱱᱚᱜᱼᱚᱭ ᱡᱮ ᱛᱤᱦᱤᱧ ᱜᱤᱫᱽᱨᱟᱹ ᱱᱤᱭᱟᱹ ᱠᱟᱛᱷᱟᱧ ᱢᱮᱱᱫᱟ, ᱜᱤᱫᱽᱨᱟᱹ ᱠᱟᱱᱟ ᱠᱚ ᱵᱚᱸᱜᱟ᱾ ᱱᱩᱠᱩ ᱜᱤᱫᱽᱨᱟᱹ ᱯᱮ ᱵᱟᱲᱟᱭᱟ ᱪᱮᱫ ᱠᱚ ᱦᱩᱭᱩᱜᱼᱟ? ᱧᱮᱞ ᱯᱮ ᱦᱟᱸᱜ, ᱤᱧ ᱢᱮᱱᱟᱹᱧᱟ ᱦᱟᱸᱜ, ᱫᱤᱥᱚᱢ ᱤᱧ ᱫᱟᱬᱟᱱ ᱠᱟᱱᱟ, ᱧᱮᱞ ᱯᱮ ᱱᱩᱠᱩ ᱜᱤᱫᱽᱨᱟᱹ᱾ ᱱᱚᱣᱟ ᱡᱟᱦᱟᱸᱧ ᱢᱮᱱ ᱦᱚᱴᱚ ᱟᱠᱟᱱᱟ ᱠᱟᱱᱟ, ᱟᱯᱮ ᱯᱮ ᱧᱮᱞ ᱠᱚᱣᱟ, ᱪᱮᱠ ᱠᱚᱣᱟ ᱯᱮ ᱦᱟᱸᱜ᱾ ᱤᱧ ᱵᱟᱲᱟᱭᱟᱹᱧ ᱯᱩᱨᱩᱞᱤᱭᱟᱹ ᱨᱮ, ᱤᱧ ᱡᱟᱦᱟᱸ ᱥᱮᱫ ᱜᱮ ᱯᱩᱨᱩᱞᱤᱭᱟᱹ ᱨᱤᱧ ᱪᱟᱞᱟᱜᱼᱟ, ᱡᱟᱦᱟᱸ ᱥᱠᱩᱞᱤᱧ ᱵᱚᱞᱚᱜᱼᱟ, ᱡᱩᱫᱤ ᱠᱚ ᱧᱮᱞᱤᱧᱟ ᱜᱤᱫᱽᱨᱟᱹ, ᱡᱚᱛᱚ ᱜᱤᱫᱽᱨᱟᱹ ᱠᱚ ᱚᱰᱚᱠᱚᱜᱼᱟ, ᱢᱟᱥᱴᱟᱨ ᱵᱟᱠᱚ ᱮᱥᱮᱫ ᱫᱟᱲᱮᱭᱟᱠᱚᱣᱟ᱾ ᱚᱸᱰᱮ ᱵᱟᱲᱟᱭ ᱢᱤᱫᱴᱟᱝ ᱠᱚ ᱧᱩᱛᱩᱢ ᱠᱚ ᱮᱢ ᱟᱠᱟᱫᱤᱧᱟ ᱚᱸᱰᱮ᱾ ᱚᱱᱟᱛᱤᱧ ᱢᱮᱱᱟᱹᱧ, ᱜᱤᱫᱽᱨᱟᱹ ᱥᱟᱢᱟᱝ ᱨᱮ ᱦᱟᱺᱰᱤ ᱯᱟᱹᱣᱨᱟᱹ ᱧᱩ ᱠᱟᱛᱮ ᱟᱞᱚᱯᱮ ᱠᱟᱛᱷᱟᱭᱟ᱾ ᱜᱤᱫᱽᱨᱟᱹ ᱥᱟᱢᱟᱝ ᱨᱮ ᱦᱟᱺᱰᱤ ᱯᱟᱹᱣᱨᱟᱹ ᱟᱞᱚᱯᱮ ᱧᱩᱭᱟ᱾ ᱜᱤᱫᱽᱨᱟᱹ ᱥᱟᱢᱟᱝ ᱨᱮ ᱟᱠᱩᱵ ᱵᱟᱠᱩᱵ ᱟᱞᱚᱯᱮ ᱵᱚᱠᱟᱜᱼᱟ᱾ ᱜᱤᱫᱽᱨᱟᱹ ᱥᱟᱢᱟᱝ ᱨᱮ ᱵᱮᱥ ᱠᱟᱛᱷᱟ ᱡᱩᱫᱤ ᱵᱟᱯᱮ ᱢᱮᱱ ᱫᱟᱲᱮᱭᱟᱜᱼᱟ, ᱟᱞᱚᱯᱮ ᱢᱮᱱᱟ᱾ ᱵᱷᱩᱞ ᱠᱟᱛᱷᱟ ᱟᱞᱚᱯᱮ ᱢᱮᱱᱟ᱾ ᱠᱟᱨᱚᱱ ᱜᱤᱫᱽᱨᱟᱹ ᱨᱮ ᱢᱮᱢᱳᱨᱤ ᱴᱷᱤᱠ ᱴᱷᱟᱠ ᱢᱮᱱᱟᱜᱼᱟ᱾ ᱩᱱᱠᱩ ᱫᱚᱠᱚ ᱪᱮᱥᱴᱟᱭᱟ ᱡᱮ ᱚᱱᱟ ᱪᱮᱫ, ᱱᱚᱣᱟ ᱪᱮᱫ ᱵᱟᱲᱟᱭ ᱞᱟᱹᱜᱤᱫ ᱠᱚ ᱠᱷᱚᱡᱚᱜᱼᱟ᱾ ᱟᱫᱚ ᱟᱵᱚ ᱫᱚ ᱵᱷᱩᱞ ᱵᱚᱱ ᱵᱩᱡᱷᱟᱹᱣ ᱟᱠᱚᱣᱟ, ᱵᱟᱠᱷᱟᱡ ᱠᱷᱟᱨᱟᱯ ᱠᱟᱛᱷᱟ ᱵᱚᱱ ᱢᱮᱛᱟ ᱠᱚᱣᱟ᱾ ᱱᱚᱜᱼᱚᱭ ᱛᱚ ᱥᱤᱠᱠᱷᱟ, ᱱᱚᱸᱰᱮ ᱠᱷᱚᱡ ᱜᱮᱛᱚ ᱥᱤᱠᱠᱷᱟ ᱦᱩᱭᱩᱜ ᱠᱟᱱᱟ᱾ ᱟᱛᱳ ᱚᱲᱟᱜ ᱨᱮ ᱚᱸᱰᱮ ᱡᱮ ᱦᱟᱺᱰᱤ ᱯᱟᱹᱣᱨᱟᱹ ᱧᱩ ᱠᱟᱛᱮ ᱱᱟᱴᱚᱠ ᱟᱠᱚ, ᱜᱤᱫᱽᱨᱟᱹᱭ ᱪᱮᱫᱟᱭ ᱚᱱᱟ᱾ ᱛᱚ ᱚᱱᱟᱛᱮ ᱢᱤᱫᱴᱮᱡ ᱵᱟᱠᱠᱷᱟᱧ ᱮᱢ ᱟᱠᱟᱫᱟ, ᱧᱮᱞ ᱯᱮ᱾ ᱦᱚᱭᱛᱳ ᱟᱯᱮ ᱱᱚᱰᱮ ᱫᱚ ᱵᱩᱞ ᱦᱚᱲ ᱵᱟᱹᱱᱩᱜ ᱠᱚᱣᱟ, ᱯᱟᱹᱣᱨᱟᱹ ᱵᱟᱠᱚ ᱧᱩᱭᱟ᱾ ᱟᱹᱰᱤ ᱡᱟᱭᱜᱟ ᱫᱤᱥᱚᱢ ᱨᱤᱧ ᱧᱮᱞ ᱟᱠᱟᱫ ᱠᱚᱣᱟ ᱵᱩᱞ ᱢᱟᱛᱟᱞ ᱦᱚᱲᱟᱜ ᱪᱚᱨᱤᱛᱨᱚ᱾ ᱤᱧ ᱚᱱᱟᱛᱤᱧ ᱢᱮᱱ ᱟᱠᱟᱫ ᱠᱚᱣᱟ, ᱱᱩᱠᱩ ᱫᱚ ᱜᱟᱸᱰᱟᱨ ᱛᱤᱡᱩ ᱠᱟᱱᱟ ᱠᱚ ᱥᱚᱢᱟᱡᱽ ᱨᱮᱱ᱾ ᱟᱯᱮ ᱫᱚ ᱵᱟᱹᱧ ᱢᱮᱛᱟ ᱯᱮ ᱠᱟᱱᱟ, ᱵᱟᱠᱷᱟᱡ ᱯᱮ ᱢᱮᱱᱟ ᱟᱞᱮ ᱢᱮᱛᱟ ᱞᱮᱫ ᱠᱟᱱᱟᱭ᱾ ᱟᱯᱮ ᱛᱚ ᱱᱚᱰᱮ ᱟᱭᱢᱟ ᱵᱷᱟᱹᱞᱤ ᱦᱚᱲᱤᱧ ᱧᱮᱞᱮᱫ ᱯᱮ, ᱢᱤᱫᱴᱮᱡ ᱚᱱᱠᱟᱱ ᱦᱚᱲ ᱵᱟᱹᱧ ᱧᱮᱞᱮᱫ ᱯᱮ ᱵᱩᱞ ᱢᱟᱛᱟᱞ ᱦᱚᱲ᱾ ᱢᱟᱹᱱᱢᱤ ᱥᱮ ᱫᱟᱹᱱᱢᱤ ᱠᱟᱱᱟᱢ, ᱢᱟᱛᱟᱞ ᱥᱮ ᱵᱮᱛᱟᱞ ᱠᱟᱱᱟᱢ? ᱢᱟᱹᱱᱢᱤ ᱥᱮ ᱫᱟᱹᱱᱢᱤ ᱠᱟᱱᱟᱢ, ᱢᱟᱛᱟᱞ ᱥᱮ ᱵᱮᱛᱟᱞ ᱠᱟᱱᱟᱢ? ᱯᱷᱩᱨᱜᱟᱹᱞ ᱫᱤᱥᱚᱢ ᱱᱟᱦᱟᱜ ᱨᱮᱦᱚᱸ ᱫᱤᱥᱚᱢ ᱦᱚᱲᱚᱜ ᱟᱢ᱾ ᱯᱷᱩᱨᱜᱟᱹᱞ ᱫᱤᱥᱚᱢ ᱱᱟᱦᱟᱜ ᱨᱮᱦᱚᱸ ᱫᱤᱥᱚᱢ ᱦᱚᱲᱚᱜ ᱟᱢ᱾ ᱯᱚᱨᱤᱵᱮᱥ ᱨᱮᱱ ᱜᱟᱸᱰᱟᱨ ᱛᱤᱡᱩ ᱟᱢᱜᱮᱢ ᱦᱩᱭᱩᱜ ᱠᱟᱱᱟᱢ᱾ ᱤᱧ ᱧᱮᱞ ᱟᱠᱟᱫ ᱠᱚᱣᱟᱧ ᱢᱟᱛᱟᱞ ᱨᱮ ᱵᱤᱛᱛᱟᱱᱛᱚ᱾ ᱳ ᱞᱟᱹᱭᱟᱢ ᱠᱟᱹᱱᱟᱹᱧ, ᱡᱚᱛᱚ ᱠᱤᱪᱷᱩ ᱪᱟᱵᱟᱣ ᱠᱟᱫᱟᱭ᱾ ᱚᱲᱟᱜ ᱨᱮ ᱜᱷᱚᱴᱤ ᱵᱟᱹᱴᱤ ᱵᱚᱱᱫᱷᱚᱠ ᱢᱚᱱᱫᱷᱚᱠ ᱥᱚᱱᱫᱷᱚᱠ ᱠᱟᱛᱮ ᱠᱷᱮᱛ ᱵᱟᱲᱤ ᱡᱚᱢᱤ ᱡᱟᱭᱜᱟ ᱡᱚᱛᱚᱭ ᱪᱟᱵᱟᱣ ᱠᱟᱫᱟᱭ᱾ ᱟᱨ ᱫᱤᱱᱟᱢ ᱚᱥᱟᱱᱛᱤ ᱦᱩᱭᱩᱜ ᱠᱟᱱᱟ ᱩᱱᱤᱭᱟᱜ ᱚᱲᱟᱜ ᱨᱮ᱾ ᱟᱨ ᱩᱱᱤ ᱨᱮᱱ ᱚᱲᱟᱜ ᱫᱩᱣᱟᱨ ᱨᱮᱱ ᱜᱤᱫᱟᱹᱨ ᱯᱤᱫᱟᱹᱨ ᱚᱠᱚᱭ ᱦᱚᱸ ᱚᱞᱚᱜ ᱯᱟᱲᱦᱟᱜ ᱵᱟᱠᱚ ᱫᱟᱲᱮᱭᱟᱜ ᱠᱟᱱᱟ᱾ ᱠᱟᱨᱚᱱ ᱩᱱᱤ ᱜᱮᱛᱚ ᱥᱤᱧ ᱧᱤᱫᱟᱹ ᱵᱚᱠᱚᱜ ᱵᱚᱠᱚᱫᱚᱜ ᱠᱟᱱᱟ᱾ ᱛᱤᱨᱮ ᱜᱤᱫᱽᱨᱟᱹᱭ ᱯᱟᱲᱦᱟᱜ? ᱯᱚᱨᱤᱵᱮᱥ ᱜᱚᱴᱟᱭ ᱱᱚᱥᱴᱚᱭᱮᱫᱟ, ᱜᱚᱴᱟᱭ ᱪᱟᱵᱟᱭᱮᱫᱟ᱾ ᱛᱟᱦᱞᱮ ᱱᱚᱜᱼᱚᱭ ᱱᱟᱝ ᱢᱤᱫᱴᱮᱡ ᱡᱤᱱᱤᱥ ᱧᱮᱞ ᱯᱮ, ᱠᱷᱩᱵ ᱱᱚᱣᱟ ᱢᱤᱫᱴᱮᱡ ᱵᱷᱟᱭᱨᱟᱥ᱾ ᱢᱟᱛᱟᱞ ᱥᱮ ᱵᱮᱛᱟᱞ ᱠᱟᱱᱟᱢ, ᱢᱟᱹᱱᱢᱤ ᱥᱮ ᱫᱟᱹᱱᱢᱤ ᱠᱟᱱᱟᱢ, ᱯᱚᱨᱤᱵᱮᱥ ᱨᱮᱱ ᱜᱟᱸᱰᱟᱨ ᱛᱤᱡᱩ ᱟᱢᱜᱮᱢ ᱦᱩᱭᱩᱜ ᱠᱟᱱᱟᱢ᱾ ᱯᱚᱨᱤᱵᱮᱥ ᱨᱮᱱ ᱜᱟᱸᱰᱟᱨ ᱛᱤᱡᱩ ᱟᱢᱜᱮᱢ ᱦᱩᱭᱩᱜ ᱠᱟᱱᱟᱢ᱾ ᱢᱟᱹᱱᱢᱤ ᱥᱮ ᱫᱟᱹᱱᱢᱤ ᱠᱟᱱᱟᱢ, ᱢᱟᱛᱟᱞ ᱥᱮ ᱵᱮᱛᱟᱞ ᱠᱟᱱᱟᱢ᱾ ᱢᱟᱹᱱᱢᱤ ᱥᱮ ᱫᱟᱹᱱᱢᱤ ᱠᱟᱱᱟᱢ, ᱢᱟᱛᱟᱞ ᱥᱮ ᱵᱮᱛᱟᱞ ᱠᱟᱱᱟᱢ, ᱯᱚᱨᱤᱵᱮᱥ ᱨᱮᱱ ᱜᱟᱸᱰᱟᱨ ᱛᱤᱡᱩ ᱟᱢᱜᱮᱢ ᱦᱩᱭᱩᱜ ᱠᱟᱱᱟᱢ᱾ ᱯᱚᱨᱤᱵᱮᱥ ᱨᱮᱱ ᱜᱟᱸᱰᱟᱨ ᱛᱤᱡᱩ ᱟᱢᱜᱮᱢ ᱦᱩᱭᱩᱜ ᱠᱟᱱᱟᱢ᱾ ᱡᱳᱨ ᱛᱮ, ᱡᱳᱨ ᱛᱮ, ᱡᱳᱨ ᱛᱮ᱾ ᱟᱹᱰᱤ ᱟᱹᱰᱤ ᱥᱟᱨᱦᱟᱣ, ᱢᱟᱨᱟᱝ ᱠᱚ ᱡᱚᱦᱟᱨ᱾ ᱥᱟᱵᱫᱷᱟᱱ, ᱵᱟᱧᱪᱟᱜ ᱟᱵᱚᱱ ᱡᱩᱫᱤ ᱵᱟᱧᱪᱟᱣ ᱵᱚᱱ ᱛᱟᱦᱮᱱᱟ, ᱵᱟᱧᱪᱟᱣ ᱞᱮᱠᱟ ᱛᱚ ᱥᱟᱵᱫᱷᱟᱱ, ᱮᱠᱫᱚᱢ ᱥᱟᱵᱫᱷᱟᱱᱚᱜ ᱯᱮ᱾ ᱵᱟᱹᱵᱩ, ᱵᱩᱡᱽ ᱫᱟᱲᱮᱭᱟᱜ ᱠᱟᱱᱟ ᱯᱮ, ᱢᱟᱹᱭ ᱵᱟᱹᱵᱩ ᱛᱟᱠᱚ, ᱤᱧ ᱟᱨᱚᱧ ᱦᱤᱡᱩᱜᱼᱟ ᱟᱯᱮ ᱴᱷᱮᱱ᱾ ᱟᱯᱮ ᱧᱮᱞᱟ ᱚᱸᱰᱮ ᱛᱤᱱᱟᱹᱜ ᱜᱤᱫᱽᱨᱟᱹ ᱟᱯᱮ ᱞᱮᱠᱟᱱ ᱠᱚ ᱥᱮᱨᱮᱧ ᱮᱫᱟ ᱠᱚ, ᱯᱟᱲᱦᱟᱜ ᱠᱟᱱᱟ ᱠᱚ, ᱴᱷᱤᱠ ᱟᱪᱷᱮ? ᱟᱯᱮ ᱴᱷᱮᱱ ᱟᱨᱚᱧ ᱦᱤᱡᱩᱜᱼᱟ, ᱟᱨᱚ ᱫᱟᱬᱟ ᱫᱟᱬᱟ ᱛᱤᱧ ᱦᱤᱡᱩᱜᱼᱟ᱾ ᱦᱳᱭ, ᱵᱩᱡᱽ ᱟᱯᱮ, ᱠᱟᱛᱷᱟ ᱯᱮ ᱵᱩᱡᱟ, ᱵᱩᱡᱽ ᱫᱟᱲᱮᱭᱟᱜ ᱠᱟᱱᱟ ᱯᱮ? ᱵᱩᱡᱽ ᱛᱮ ᱡᱩᱫᱤ ᱚᱥᱩᱵᱤᱫᱷᱟ ᱦᱩᱭᱩᱜᱼᱟ, ᱯᱮ ᱠᱩᱞᱤᱧ ᱢᱮᱭᱟ᱾ ᱦᱮᱸ? ᱟᱯᱮ ᱜᱮ ᱤᱧ ᱨᱮᱱ ᱟᱥᱚᱞ ᱥᱤᱥᱥᱚ ᱯᱮ ᱦᱩᱭᱩᱜᱼᱟ ᱦᱟᱸᱜ᱾ ᱧᱮᱞ ᱯᱮ ᱦᱟᱸᱜ᱾ ᱚᱠᱚᱭ ᱯᱮ ᱞᱟᱹᱭ ᱛᱩᱛᱩᱞ ᱛᱟᱯᱮ? ᱴᱷᱤᱠ ᱟᱪᱷᱮ, ᱴᱷᱤᱠ ᱟᱪᱷᱮ, ᱛᱟᱦᱮᱸ ᱦᱚᱪᱚ᱾ ᱟᱨ ᱵᱚᱛᱚᱨ ᱟᱞᱚᱯᱮ ᱵᱚᱛᱚᱨᱟ, ᱦᱮᱸ? ᱵᱚᱛᱚᱨ ᱟᱞᱚᱯᱮ, ᱤᱧ ᱯᱮ ᱯᱷᱳᱱᱟᱹᱧᱟ, ᱟᱯᱮ ᱜᱤᱫᱽᱨᱟᱹ ᱜᱤᱫᱽᱨᱟᱹ ᱯᱷᱳᱱᱟᱹᱧᱟ ᱯᱮ, ᱦᱮᱸ? ᱥᱮᱨᱮᱧ ᱫᱟᱫᱟ ᱤᱧᱟᱹᱜ ᱧᱩᱛᱩᱢ ᱟᱨ ᱢᱤᱫᱴᱟᱝ᱾ ᱦᱳᱭ᱾ ᱫᱤᱥᱚᱢ ᱫᱩᱱᱤᱭᱟᱹ ᱦᱚᱲ ᱠᱚ ᱢᱟᱲᱟᱝ ᱤᱱ ᱵᱷᱟᱨᱚᱛ ᱫᱤᱥᱚᱢ ᱯᱷᱩᱨᱜᱟᱹᱞᱮᱱᱟ᱾ ᱫᱤᱥᱚᱢ ᱫᱩᱱᱤᱭᱟᱹ ᱦᱚᱲ ᱠᱚ ᱢᱟᱲᱟᱝ ᱤᱱ ᱵᱷᱟᱨᱚᱛ ᱫᱤᱥᱚᱢ ᱯᱷᱩᱨᱜᱟᱹᱞᱮᱱᱟ᱾ ᱦᱟᱭ ᱨᱮ ᱠᱷᱮᱨᱣᱟᱞ ᱟᱹᱫᱤᱢᱤ ᱡᱟᱹᱛᱤᱢ ᱡᱟᱹᱯᱤᱫ ᱟᱠᱟᱫᱟ᱾ ᱦᱟᱭ ᱨᱮ ᱠᱷᱮᱨᱣᱟᱞ ᱟᱹᱫᱤᱢᱤ ᱡᱟᱹᱛᱤᱢ ᱡᱟᱹᱯᱤᱫ ᱟᱠᱟᱫᱟ᱾ ᱵᱩᱡᱽ ᱫᱟᱯᱮ? ᱡᱚᱛᱚ ᱦᱚᱲ ᱠᱚ ᱢᱟᱲᱟᱝ ᱮᱱᱟ, ᱡᱚᱛᱚ ᱦᱚᱲ ᱠᱚ ᱞᱟᱦᱟᱭᱮᱱᱟ, ᱢᱚᱡᱽ ᱜᱮ ᱯᱷᱤᱴᱤᱝ ᱯᱷᱟᱴᱟᱝ ᱛᱮ᱾ ᱟᱵᱚ ᱫᱚ ᱠᱤᱱᱛᱩ ᱮᱠᱫᱚᱢ ᱛᱚᱯᱟᱜ ᱯᱟᱨᱠᱚᱢ ᱞᱮᱠᱟ ᱜᱟᱵᱟᱨ ᱜᱩᱵᱩᱨ, ᱪᱷᱤᱛᱤᱨ ᱵᱤᱛᱤᱨ, ᱛᱟᱲᱟᱢ ᱨᱮᱭᱟᱜ ᱰᱷᱚᱝ ᱵᱟᱝ, ᱦᱤᱪᱚ ᱦᱚᱪᱚ᱾ ᱤᱧ ᱧᱮᱞ ᱟᱠᱟᱫ ᱠᱚᱣᱟ ᱦᱚᱲ, ᱢᱟ ᱵᱩᱡᱽ ᱢᱮ ᱚᱠᱟ ᱞᱮᱠᱟ᱾ ᱱᱤᱛ ᱨᱮᱦᱚᱸ ᱟᱹᱫᱤᱢ ᱞᱮᱠᱟ ᱜᱮ᱾ ᱦᱮ ᱢᱟᱨᱟᱝ ᱵᱩᱨᱩ, ᱛᱤᱥ ᱟᱫᱚ ᱟᱞᱮ ᱫᱚᱞᱮ ᱵᱩᱫᱽᱫᱷᱤᱜᱼᱟ ᱥᱮ ᱵᱟᱞᱮ ᱵᱩᱫᱽᱫᱷᱤᱜᱼᱟ? ᱫᱤᱥᱚᱢ ᱫᱩᱱᱤᱭᱟᱹ ᱦᱚᱲ ᱠᱚ ᱢᱟᱲᱟᱝ ᱤᱱ ᱵᱷᱟᱨᱚᱛ ᱫᱤᱥᱚᱢ ᱯᱷᱩᱨᱜᱟᱹᱞᱮᱱᱟ᱾ ᱦᱟᱭ ᱨᱮ ᱠᱷᱮᱨᱣᱟᱞ ᱟᱹᱫᱤᱢᱤ ᱡᱟᱹᱛᱤᱢ ᱡᱟᱹᱯᱤᱫ ᱟᱠᱟᱫᱟ᱾ ᱦᱟᱭ ᱨᱮ ᱠᱷᱮᱨᱣᱟᱞ ᱟᱹᱫᱤᱢᱤ ᱡᱟᱹᱛᱤᱢ ᱡᱟᱹᱯᱤᱫ ᱟᱠᱟᱫᱟ᱾ ᱫᱤᱥᱚᱢ ᱫᱩᱱᱤᱭᱟᱹ ᱦᱚᱲ ᱠᱚ ᱢᱟᱲᱟᱝ ᱮᱱ ᱵᱷᱟᱨᱚᱛ ᱵᱟᱨ ᱜᱤᱫᱽᱨᱟᱹ ᱡᱟᱦᱟᱸᱭ ᱨᱮᱱ ᱟᱭᱳ ᱵᱟᱵᱟ ᱵᱟᱝ, ᱪᱤᱞᱤ ᱦᱚᱸ ᱵᱟᱝ, ᱚᱱᱠᱟᱱᱤᱡ ᱡᱩᱫᱤ ᱠᱚ ᱛᱟᱦᱮᱱᱟ, ᱯᱟᱲᱦᱟᱜ ᱨᱮᱭᱟᱜ ᱡᱩᱫᱤ ᱞᱟᱭᱤᱯᱷ ᱛᱟᱦᱮᱱ ᱛᱟᱠᱚᱣᱟ, ᱤᱧ ᱯᱮ ᱯᱷᱳᱱ ᱟᱹᱧᱟ᱾ ᱟᱵᱚ ᱥᱚᱢᱟᱡᱽ ᱨᱮ ᱡᱟᱦᱟᱸᱭ ᱟᱭᱳ ᱛᱮᱠᱚ, ᱢᱟᱹᱭ ᱛᱮᱠᱚ, ᱫᱟᱹᱭ ᱛᱮᱠᱚ ᱰᱟᱹᱱ ᱢᱮᱱᱛᱮ ᱵᱚᱱ ᱠᱩᱴᱟᱹᱢ ᱜᱚᱡᱮᱫ ᱠᱚᱣᱟ, ᱟᱞᱚᱯᱮ ᱜᱚᱡ ᱠᱚᱣᱟ᱾ ᱩᱱᱠᱩ ᱰᱟᱹᱱ ᱮᱨᱟ ᱫᱚ ᱤᱧᱟᱹᱜ ᱢᱤᱥᱚᱱ ᱯᱮ ᱤᱫᱤ ᱦᱚᱴᱚ ᱠᱟᱠᱚᱣᱟ, ᱴᱷᱤᱠ ᱟᱪᱷᱮ? ᱤᱧ ᱡᱚᱢᱟᱜ ᱤᱧ ᱮᱢᱟ ᱠᱚᱣᱟ᱾ ᱜᱚᱴᱟᱧ ᱢᱮᱱᱫᱟ, ᱱᱚᱣᱟ ᱴᱤᱵᱷᱤ ᱪᱮᱱᱮᱞ ᱠᱚᱨᱮᱧ ᱯᱨᱚᱪᱟᱨ ᱟᱠᱟᱫᱟ᱾ ᱟᱨ ᱢᱮᱱᱟᱜ ᱦᱚᱸ ᱢᱮᱱᱟᱜ ᱠᱚ ᱛᱤᱧᱟ ᱰᱟᱹᱱ ᱮᱨᱟ᱾ ᱚᱸᱰᱮ ᱫᱚᱢᱮ ᱜᱤᱫᱽᱨᱟᱹ ᱢᱮᱱᱟᱜ ᱠᱚᱣᱟ ᱟᱨ ᱫᱚᱢᱮ ᱰᱟᱹᱱ ᱮᱨᱟ ᱦᱚᱸ ᱢᱮᱱᱟᱜ ᱠᱚᱣᱟ᱾ ᱢᱟ ᱡᱚᱢ ᱠᱚᱯᱮ ᱜᱤᱫᱽᱨᱟᱹ, ᱴᱷᱤᱠ ᱟᱪᱷᱮ? ᱟᱞᱚᱯᱮ ᱜᱚᱡ ᱠᱚᱣᱟ᱾ ᱟᱨᱚᱧ ᱥᱮᱨᱮᱧᱟ? ᱮ ᱵᱟᱹᱵᱩ᱾ ᱟᱨ ᱢᱤᱫᱴᱟᱝ᱾ ᱟᱞᱮ ᱯᱮ ᱵᱩᱡᱽ ᱫᱟ? ᱧᱮᱞ ᱯᱮ, ᱥᱮᱨᱮᱧ ᱫᱚ ᱠᱤᱱᱛᱩ ᱵᱩᱡᱽ ᱦᱩᱭᱩᱜ ᱛᱟᱯᱮᱭᱟ᱾ ᱟᱯᱮ ᱜᱟᱹᱦᱤᱨ ᱥᱟᱺᱦᱤᱡ ᱯᱮ ᱪᱤᱱᱛᱟᱹᱭᱟ᱾ ᱢᱟᱹᱭ ᱫᱟᱹᱭ ᱜᱚᱜᱚ ᱛᱮᱠᱚᱧ ᱢᱮᱛᱟ ᱯᱮ ᱠᱟᱱᱟ, ᱴᱷᱤᱠ ᱟᱪᱷᱮ? ᱟᱯᱮ ᱵᱮᱥ ᱠᱷᱚᱱ ᱛᱮᱯᱮ ᱪᱤᱱᱛᱟᱹᱭᱟ᱾ ᱟᱨ ᱱᱚᱣᱟ ᱠᱤᱱᱛᱩ ᱠᱟᱡᱮ ᱯᱮ ᱞᱟᱜᱟᱭᱟ, ᱱᱚᱣᱟ ᱪᱤᱱᱛᱟᱹᱭ, ᱩᱭᱦᱟᱹᱨᱟᱯᱮ, ᱵᱷᱟᱵᱽᱱᱟᱭᱟᱯᱮ, ᱠᱤᱱᱛᱩ ᱠᱟᱡᱮ ᱯᱮ ᱞᱟᱜᱟᱭᱟ᱾ ᱠᱟᱹᱴᱤᱡ ᱡᱳᱨ ᱯᱮ ᱥᱟᱵᱟ, ᱴᱷᱤᱠ ᱟᱪᱷᱮ? ᱡᱳᱨ ᱯᱮ ᱥᱟᱵᱟ, ᱫᱷᱳᱨᱡᱚ ᱯᱮ ᱥᱟᱵᱟ, ᱟᱞᱚ ᱯᱮ ᱟᱹᱲᱤᱥᱚᱜᱼᱟ᱾ ᱟᱵᱚ ᱫᱚ ᱛᱩᱨᱟᱛ ᱟᱵᱚ ᱫᱚᱵᱚᱱ ᱟᱹᱲᱤᱥᱚᱜᱼᱟ᱾ ᱟᱵᱚ ᱫᱚ ᱠᱳᱱᱳ ᱡᱤᱱᱤᱥ ᱨᱮ ᱟᱵᱚᱣᱟᱜ ᱢᱤᱫ ᱠᱟᱹᱴᱤᱡ ᱦᱚᱸ ᱢᱤᱫ ᱠᱟᱹᱴᱤᱡ ᱫᱷᱳᱨᱡᱚ ᱵᱟᱹᱱᱩᱜ ᱛᱟᱵᱚᱱᱟ᱾ ᱵᱟᱝ, ᱫᱷᱳᱨᱡᱚ ᱥᱟᱵ ᱦᱩᱭᱩᱜᱼᱟ᱾ ᱫᱷᱳᱨᱡᱚ ᱥᱟᱵ ᱞᱮᱠᱷᱟᱡ ᱜᱮ ᱦᱚᱲᱚᱜ ᱟᱵᱚ᱾ ᱫᱷᱳᱨᱡᱚ ᱥᱟᱵ ᱞᱮᱠᱷᱟᱡ ᱜᱮ ᱡᱚᱛᱚ ᱠᱤᱪᱷᱩ ᱦᱩᱭᱩᱜᱼᱟ᱾ ᱵᱩᱡᱽ ᱫᱟᱯᱮ? ᱵᱟᱨᱥᱤᱧ ᱜᱟᱱᱮᱢ ᱤᱭᱟᱹᱭᱟ ᱟᱨᱮᱢ ᱵᱟᱹᱜᱤᱭᱟ, ᱚᱱᱠᱟ ᱫᱚ ᱵᱟᱭ ᱦᱩᱭᱩᱜᱼᱟ᱾ ᱚᱲᱟᱜ ᱚᱲᱟᱜ ᱚᱥᱟᱱᱛᱤ ᱦᱤᱥᱟ ᱥᱩᱭᱟ ᱦᱩᱭᱩᱜ ᱠᱟᱱ᱾ ᱟᱨ ᱫᱤᱱᱟᱢ ᱫᱤᱱᱟᱢ ᱜᱷᱚᱨ ᱵᱟᱠᱷᱮᱨ ᱞᱟᱹᱲᱦᱟᱹᱭ ᱛᱟᱯᱟᱢ ᱦᱩᱭᱩᱜ ᱠᱟᱱ᱾ ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱵᱩᱡᱽ ᱫᱟᱯᱮ ᱪᱮᱫ ᱠᱟᱛᱷᱟᱧ ᱢᱮᱱᱫᱟ? ᱮᱠᱵᱟᱨ ᱥᱟᱹᱨᱤ ᱠᱟᱛᱷᱟᱢ ᱞᱟᱹᱭ ᱦᱚᱪᱚ ᱠᱟᱫᱟ ᱜᱚᱢᱠᱮ᱾ ᱢᱤᱫᱴᱮᱡ ᱵᱩᱰᱷᱤ ᱜᱚᱜᱚᱧ ᱠᱩᱞᱤᱭᱮ ᱠᱟᱱᱟ, "ᱮᱛᱮ ᱜᱚ, ᱟᱯᱮ ᱥᱮᱫᱟᱭ ᱵᱤᱫᱟᱹᱞ ᱵᱷᱟᱹᱜᱤ ᱥᱮ ᱟᱞᱮ ᱱᱟᱦᱟᱜ ᱵᱤᱫᱟᱹᱞ ᱵᱷᱟᱹᱜᱤ?" ᱩᱱᱤ ᱵᱩᱰᱷᱤ ᱜᱚᱜᱚᱭ ᱢᱮᱱᱫᱟ, "ᱮ ᱵᱮᱴᱟ, ᱟᱯᱮ ᱵᱤᱫᱟᱹᱞ ᱜᱮ ᱵᱷᱟᱹᱜᱤ, ᱟᱯᱮ ᱜᱮ ᱢᱚᱡᱽ ᱜᱮ᱾ ᱱᱮᱛᱟᱨ ᱨᱮᱱ ᱠᱚᱲᱟ ᱠᱩᱲᱤ ᱫᱚᱯᱮ ᱯᱚᱲᱩᱣᱟ ᱯᱚᱱᱰᱤᱛ, ᱚᱞᱚᱜ ᱯᱟᱲᱦᱟᱜ ᱮᱱᱟ ᱯᱮ ᱢᱚᱡᱽ ᱜᱮ, ᱦᱟᱱᱟ ᱱᱚᱣᱟ ᱫᱚᱢᱮ ᱢᱟᱨᱟᱝ ᱢᱟᱨᱟᱝ ᱦᱟᱴᱟᱜ ᱞᱮᱠᱟ ᱯᱷᱳᱱ ᱛᱟᱯᱮ, ᱫᱚᱢᱮ ᱯᱮ ᱯᱷᱳᱱ ᱯᱷᱳᱱ ᱡᱚᱝᱚᱜ ᱠᱟᱱᱟ, ᱞᱩᱛᱩᱨ ᱠᱚᱨᱮ ᱪᱮᱫ ᱪᱚᱯᱮ ᱦᱟᱲᱟᱨ ᱡᱚᱝᱚᱜ ᱠᱟᱱᱟ ᱯᱷᱳᱱ, ᱟᱨ ᱫᱚᱢᱮ ᱯᱮ ᱜᱟᱞᱢᱟᱨᱟᱣ ᱮᱫᱟ, ᱟᱯᱟᱱ ᱟᱹᱯᱤᱱ ᱮᱠᱟᱭ ᱮᱠᱟᱭ ᱜᱮ ᱜᱟᱞᱢᱟᱨᱟᱣ ᱮᱫᱟ ᱯᱮ, ᱞᱟᱸᱫᱟᱭ ᱮᱫᱟ ᱯᱮ, ᱟᱯᱮ ᱵᱤᱫᱟᱹᱞ ᱜᱮ ᱵᱷᱟᱹᱜᱤ᱾" ᱤᱧ ᱫᱩᱧ ᱢᱮᱱᱫᱟ, "ᱮ ᱵᱩᱰᱷᱤ ᱜᱚ, ᱟᱯᱮ ᱵᱤᱫᱟᱹᱞ ᱵᱷᱟᱹᱜᱤ᱾ ᱪᱮᱫᱟᱜ? ᱟᱯᱮ ᱵᱤᱫᱟᱹᱞ ᱫᱚ, ᱟᱯᱮ ᱫᱚ ᱢᱚᱡᱽ ᱜᱮ ᱡᱮ ᱡᱚᱛᱚ ᱠᱚᱯᱮ ᱛᱟᱦᱮᱱᱟ ᱦᱤᱞᱢᱤᱞ, ᱜᱚᱴᱟ ᱟᱹᱛᱩ, ᱵᱟᱦᱟ, ᱥᱚᱦᱨᱟᱭ, ᱵᱟᱯᱞᱟ, ᱵᱷᱟᱸᱰᱟᱱ, ᱪᱷᱟᱹᱴᱭᱟᱹᱨ, ᱢᱚᱡᱽ ᱜᱮ ᱦᱤᱞᱢᱤᱞ, ᱫᱟᱜ ᱞᱩ, ᱰᱟᱹᱰᱤ ᱜᱷᱟᱴ, ᱵᱩᱨᱩ ᱡᱷᱟᱨᱱᱟ, ᱦᱤᱞᱢᱤᱞ, ᱡᱚᱢ ᱧᱩ ᱨᱮ, ᱯᱟᱱᱛᱮ ᱨᱮ, ᱵᱟᱯᱞᱟ ᱵᱤᱦᱟᱹ ᱢᱚᱡᱽ ᱜᱮ᱾ ᱟᱨ ᱟᱞᱮ ᱫᱚ ᱱᱟᱦᱟᱜ ᱵᱤᱫᱟᱹᱞ ᱫᱚ, ᱟᱞᱮ ᱫᱚ ᱚᱠᱚᱭ ᱦᱚᱸ ᱚᱠᱚᱭ ᱥᱚᱸᱜᱮ ᱵᱟᱞᱮ ᱜᱟᱯᱟᱱ ᱠᱟᱱᱟ᱾ ᱚᱠᱚᱭ ᱦᱚᱸ ᱚᱠᱚᱭ ᱥᱚᱸᱜᱮ ᱵᱟᱞᱮ ᱜᱟᱯᱟᱱ ᱠᱟᱱᱟ᱾ ᱩᱱᱤ ᱚᱲᱟᱜ ᱦᱚᱸ ᱩᱱᱤ ᱢᱮᱱᱫᱟ, ᱩᱱᱤ ᱚᱲᱟᱜ ᱟᱞᱚᱢ ᱪᱟᱞᱟᱜ, ᱱᱩᱭ ᱦᱟᱱᱟ ᱠᱟᱭᱟ, ᱱᱩᱭ ᱱᱚᱝᱠᱟᱱ ᱜᱮᱭᱟ, ᱦᱟᱹᱱᱤ ᱰᱟᱹᱱ ᱜᱮᱭᱟ, ᱱᱩᱭ ᱡᱩᱜᱤᱱ ᱜᱮ, ᱚᱠᱚᱭ ᱦᱚᱸ ᱚᱠᱚᱭ ᱵᱟᱞᱮ ᱢᱤᱞᱚᱜ ᱠᱟᱱᱟ᱾ ᱪᱮᱫᱟᱜ? ᱟᱞᱮ ᱥᱤᱠᱠᱷᱤᱛᱚ ᱡᱩᱜᱽ ᱨᱮᱦᱚᱸ, ᱛᱟᱦᱞᱮ ᱟᱯᱮ ᱜᱮ ᱵᱷᱟᱞᱤ ᱯᱮ ᱛᱟᱦᱮᱸ ᱞᱮᱱᱟ᱾ ᱚᱲᱟᱜ ᱚᱲᱟᱜ ᱚᱥᱟᱱᱛᱤ ᱦᱤᱥᱟ ᱥᱩᱭᱟ ᱦᱩᱭᱩᱜ ᱠᱟᱱ, ᱟᱨ ᱫᱤᱱᱟᱢ ᱫᱤᱱᱟᱢ ᱜᱷᱚᱨ ᱵᱟᱠᱮ ᱨᱮ ᱞᱟᱲᱟᱭ ᱛᱟᱯᱟᱢ ᱦᱩᱭᱩᱜ ᱠᱟᱱ, ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ᱾ ᱟᱭᱢᱟ ᱡᱟᱭᱜᱟ ᱨᱤᱧ ᱧᱮᱞ ᱟᱠᱟᱫᱟ, ᱚᱠᱚᱭ ᱦᱚᱸ ᱚᱠᱚᱭ ᱥᱚᱸᱜᱮ ᱵᱟᱠᱚ ᱜᱟᱯᱟᱱᱟ᱾ ᱟᱨ ᱵᱟᱲᱟᱭᱟᱯᱮ, ᱫᱤᱱ ᱵᱷᱳᱨ ᱦᱟᱱᱛᱮ ᱱᱟᱛᱮ ᱠᱚ ᱠᱟᱹᱢᱤᱭᱟ, ᱡᱚᱠᱷᱚᱱ ᱧᱟᱯᱟᱢ ᱡᱟᱣᱨᱟ ᱠᱚᱨᱮ ᱪᱮᱫ ᱠᱚ ᱜᱟᱞᱢᱟᱨᱟᱣ ᱵᱟᱲᱟᱭᱟᱯᱮ? ᱡᱟᱦᱟᱸ ᱴᱷᱮᱡ ᱡᱩᱫᱤ ᱠᱚ ᱡᱟᱣᱨᱟᱭᱮᱱᱟ, ᱢᱟᱹᱭ ᱵᱤᱴᱤ ᱛᱤᱨᱞᱟᱹ ᱛᱟᱠᱚ ᱵᱟᱨ ᱦᱚᱲ ᱠᱚ ᱯᱮ ᱦᱚᱲ, ᱚᱸᱰᱮ ᱵᱟᱲᱟᱭᱟᱯᱮ ᱪᱮᱫ ᱠᱚ ᱜᱟᱞᱢᱟᱨᱟᱜᱼᱟ, ᱪᱮᱫ ᱠᱚ ᱪᱚᱨᱪᱟᱜᱼᱟ? ᱚᱠᱚᱭ ᱨᱮᱱ ᱦᱚᱯᱚᱱ ᱮᱨᱟ ᱡᱟᱶᱟᱭᱚᱜ ᱠᱟᱱᱟᱭ, ᱚᱠᱚᱭ ᱟᱸᱜᱤᱨᱚᱜ ᱠᱟᱱᱟᱭ, ᱚᱠᱚᱭ ᱵᱟᱹᱦᱩᱭ ᱪᱤᱠᱟᱹᱜ ᱠᱟᱱᱟᱭ, ᱚᱠᱚᱭ ᱱᱤᱝᱠᱟᱹᱜ ᱠᱟᱱᱟᱭ, ᱥᱟᱨᱟᱫᱤᱱ ᱦᱤᱥᱟ ᱥᱩᱭᱟᱹ ᱨᱮ ᱜᱟᱞᱢᱟᱨᱟᱣ᱾ ᱛᱤ ᱨᱮᱦᱚᱸ ᱱᱚᱣᱟ ᱢᱚᱪᱟ ᱠᱷᱚᱱ ᱥᱩᱵᱷᱚ ᱠᱟᱛᱷᱟ, ᱱᱟᱯᱟᱭ ᱠᱟᱛᱷᱟ, ᱫᱷᱚᱨᱢᱚ ᱠᱟᱛᱷᱟ, ᱠᱟᱹᱢᱤ ᱩᱫᱚᱢ ᱨᱮᱭᱟᱜ ᱠᱟᱛᱷᱟ ᱵᱟᱵᱚᱱ ᱪᱚᱨᱪᱟᱭᱮᱫᱟ᱾ ᱠᱟᱨᱚᱱ ᱵᱟᱵᱚᱱ ᱪᱚᱨᱪᱟᱭᱮᱫ ᱛᱮ ᱢᱟᱱᱮ ᱦᱤᱝᱥᱟ, ᱦᱤᱥᱟ ᱥᱩᱭᱟᱹ ᱡᱤᱱᱤᱥ ᱵᱟᱹᱲᱛᱤ ᱤᱫᱤᱜ ᱠᱟᱱᱟ, ᱵᱟᱹᱲᱛᱤ ᱤᱫᱤᱜ ᱠᱟᱱᱟ᱾ ᱱᱩᱠᱩ ᱜᱤᱫᱽᱨᱟᱹ ᱦᱚᱸᱠᱚ ᱪᱮᱫ ᱮᱫᱟ ᱚᱱᱟᱜᱮ᱾ ᱛᱟᱦᱞᱮ ᱱᱩᱠᱩ ᱦᱚᱸ ᱚᱱᱟ ᱠᱚ ᱦᱟᱨᱟ ᱵᱩᱨᱩᱭᱟ᱾ ᱱᱚᱜᱼᱚᱭ ᱛᱚ ᱥᱤᱠᱠᱷᱟ᱾ ᱱᱚᱣᱟ ᱠᱷᱚᱡ ᱜᱮ ᱵᱟᱹᱲᱛᱤ ᱤᱫᱤᱜ ᱠᱟᱱᱟ ᱦᱤᱝᱥᱟ ᱥᱩᱭᱟ ᱫᱚ᱾ ᱛᱤᱨᱮᱦᱚᱸ ᱱᱟᱯᱟᱭ ᱠᱟᱛᱷᱟ ᱵᱟᱝ, ᱥᱩᱵᱷᱚ ᱠᱟᱛᱷᱟ ᱜᱟᱞᱢᱟᱨᱟᱣ ᱞᱮᱠᱷᱟᱡ ᱫᱚ ᱛᱚᱵᱮ ᱛᱚᱵᱚᱱ ᱥᱟᱱᱛᱤᱜ ᱜᱮᱭᱟ᱾ ᱚᱲᱟᱜ ᱚᱲᱟᱜ ᱚᱥᱟᱱᱛᱤ ᱦᱤᱝᱥᱟ ᱥᱩᱭᱟ ᱦᱩᱭᱩᱜ ᱠᱟᱱ, ᱫᱤᱱᱟᱢ ᱫᱤᱱᱟᱢ ᱜᱷᱚᱨ ᱵᱟᱠᱮ ᱨᱮ ᱞᱟᱹᱲᱦᱟᱹᱭ ᱛᱟᱯᱟᱢ ᱦᱩᱭᱩᱜ ᱠᱟᱱ, ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ, ᱫᱤᱱ ᱫᱤᱱ ᱛᱮ ᱱᱟᱛᱚᱱ ᱚᱲᱟᱜ ᱵᱟᱹᱲᱤᱡ ᱪᱟᱵᱟᱜ ᱠᱟᱱ, ᱫᱤᱱ ᱫᱤᱱ ᱛᱮ ᱱᱟᱛᱚᱱ ᱚᱲᱟᱜ ᱥᱚᱝᱥᱟᱨ ᱨᱮ ᱥᱟᱱᱛᱤ ᱦᱩᱭᱩᱜ ᱛᱟᱭ, ᱩᱱᱤᱭᱟᱜ ᱜᱮ ᱥᱚᱝᱥᱟᱨ ᱨᱮ